ᱥᱟᱱᱟᱢ ᱠᱚ ᱤᱧ ᱥᱮᱫ ᱠᱷᱚᱱ ᱥᱟᱵᱟᱫ ᱡᱚᱦᱟᱨ᱾ ᱟᱯᱮ ᱥᱟᱱᱟᱢ ᱠᱚ ᱛᱤᱦᱤᱧ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱡᱟᱦᱟᱸ ᱨᱮᱜᱮ ᱡᱤᱥᱩ ᱥᱟᱶᱛᱮᱧ ᱪᱟᱞᱟᱜᱼᱟ, ᱡᱟᱦᱟᱸ ᱨᱮᱜᱮ ᱫᱷᱟᱹᱨᱛᱤ ᱨᱮ ᱤᱫᱤᱧ ᱢᱟ, ᱡᱟᱦᱟᱸ ᱨᱮᱜᱮ ᱩᱱᱤ ᱵᱮᱜᱚᱨ ᱥᱩᱠ ᱟᱫᱚᱜ, ᱡᱟᱦᱟᱸ ᱨᱮᱜᱮ ᱡᱤᱥᱩ ᱥᱟᱶᱛᱮ ᱵᱟᱹᱧ ᱵᱚᱨᱚᱜ᱾ ᱡᱟᱦᱟᱸ ᱨᱮ, ᱡᱟᱦᱟᱸ ᱨᱮ ᱵᱤᱱ ᱵᱚᱛᱚᱨ ᱜᱮᱭᱟ, ᱡᱟᱦᱟᱸ ᱨᱮᱜᱮ ᱡᱤᱥᱩ ᱥᱟᱶ ᱠᱷᱟᱹᱛᱤᱨ ᱜᱮᱭᱟ᱾ ᱡᱟᱦᱟᱸ ᱨᱮᱜᱮ ᱡᱤᱥᱩ ᱥᱟᱶ ᱵᱟᱹᱧ ᱮᱥᱠᱟᱨᱟ, ᱟᱨ ᱜᱟᱛᱮ ᱵᱟᱹᱜᱤᱧ ᱠᱚ ᱵᱟᱭ ᱵᱟᱹᱜᱤᱧᱟ᱾ ᱛᱤ ᱛᱟᱭ ᱟᱹᱭᱩᱨᱤᱧ ᱦᱚᱨ ᱨᱮ ᱵᱚᱨᱚᱱᱟ᱾ ᱡᱟᱦᱟᱸ ᱨᱮᱜᱮ ᱡᱤᱥᱩ ᱥᱟᱶ ᱥᱟᱨᱦᱟᱣ ᱚᱲᱟᱜ᱾ ᱡᱟᱦᱟᱸ ᱨᱮ, ᱡᱟᱦᱟᱸ ᱨᱮ ᱵᱤᱱ ᱵᱚᱛᱚᱨ ᱜᱮᱭᱟ, ᱡᱟᱦᱟᱸ ᱨᱮᱜᱮ ᱡᱤᱥᱩ ᱥᱟᱶ ᱠᱷᱟᱹᱛᱤᱨ ᱜᱮᱭᱟ᱾ ᱡᱟᱦᱟᱸ ᱨᱮᱜᱮ ᱡᱤᱥᱩ ᱥᱟᱶ ᱡᱟᱹᱯᱤᱫ ᱜᱮᱭᱟ, ᱡᱟᱦᱟᱸ ᱛᱤᱱᱟᱹᱜ ᱵᱚᱛᱚᱨ ᱜᱮ ᱧᱩᱛ ᱜᱷᱮᱨᱟᱣᱮ, ᱵᱟᱰᱟᱭᱟᱹᱧ ᱢᱤᱫ ᱫᱤᱱ ᱦᱟᱯᱮ ᱮᱵᱷᱮᱱᱚᱜᱼᱟ᱾ ᱡᱤᱥᱩ ᱥᱟᱶ ᱢᱚᱡᱽ ᱚᱲᱟᱜ ᱩᱱ ᱨᱮᱫᱚᱧ ᱧᱟᱢᱟ᱾ ᱡᱟᱦᱟᱸ ᱨᱮ, ᱡᱟᱦᱟᱸ ᱨᱮ ᱵᱤᱱ ᱵᱚᱛᱚᱨ ᱜᱮᱭᱟ, ᱡᱟᱦᱟᱸ ᱨᱮᱜᱮ ᱡᱤᱥᱩ ᱥᱟᱶ ᱠᱷᱟᱹᱛᱤᱨ ᱜᱮᱭᱟ᱾ ᱫᱮᱞᱟ ᱱᱤᱛ ᱤᱥᱚᱨ ᱴᱷᱮᱱ ᱵᱚᱱ ᱡᱤᱢᱟᱹᱜᱼᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱟᱨ ᱵᱟᱵᱟ, ᱛᱤᱦᱤᱧ ᱟᱞᱮ ᱱᱚᱰᱮ ᱚᱠᱟᱴᱟᱜ ᱥᱟᱵᱟᱛ ᱥᱠᱩᱞ ᱞᱮ ᱪᱮᱫᱟ, ᱚᱱᱟ ᱨᱮ ᱜᱚᱲᱚ ᱞᱮᱢᱮ, ᱵᱷᱳᱨ ᱞᱮᱢᱮ, ᱟᱨ ᱚᱠᱚᱭ ᱠᱚᱠᱚ ᱟᱸᱡᱚᱢᱟ ᱩᱱᱠᱩ ᱥᱟᱶ ᱥᱚᱸᱜᱮ ᱛᱮᱦᱚᱸ ᱛᱟᱦᱮᱱ ᱢᱮ᱾ ᱟᱨ ᱩᱱᱠᱩ ᱦᱚᱸ ᱵᱩᱡᱷᱟᱹᱣ ᱞᱟᱹᱜᱤᱫ ᱫᱟᱲᱮ ᱮᱢᱟᱣᱟᱠᱚ ᱢᱮ, ᱡᱟᱛᱮ ᱚᱱᱟ ᱵᱩᱡᱷᱟᱹᱣ ᱠᱟᱛᱮ ᱚᱱᱠᱟ ᱠᱚ ᱪᱟᱞᱟᱣ ᱫᱟᱲᱮᱭᱟᱜ ᱛᱮ ᱟᱢ ᱜᱮ ᱵᱟᱹᱲᱛᱤ ᱜᱩᱱ ᱢᱟᱱᱟᱣ ᱟᱨ ᱥᱟᱨᱦᱟᱣ ᱠᱚ ᱮᱢᱟᱢᱟ᱾ ᱟᱨ ᱥᱟᱨᱮᱡ ᱠᱟᱱ ᱥᱚᱢᱚᱭ ᱟᱢᱟᱜ ᱛᱤ ᱨᱮ ᱡᱩᱢᱟᱹᱭ ᱛᱩᱞᱩᱡ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟᱧ ᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱮ ᱞᱮᱢ᱾ ᱟᱢᱮᱱ᱾ ᱱᱤᱭᱟᱹ ᱚᱠᱛᱚ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱫᱩᱞᱟᱹᱲ ᱨᱮᱭᱟᱜ ᱵᱷᱮᱠᱥᱤᱱ᱾ ᱟᱨ ᱱᱤᱭᱟᱹ ᱫᱚ ᱦᱮᱡ ᱠᱟᱱ ᱛᱟᱵᱚᱱᱟ ᱫᱚᱠᱠᱷᱤᱱ ᱠᱳᱨᱤᱭᱟ ᱠᱷᱚᱱ᱾ ᱱᱮᱸᱰᱮ ᱫᱚ ᱢᱤᱫᱴᱮᱡ ᱠᱚᱲᱟ ᱦᱚᱲᱟᱜ ᱵᱟᱨᱮ ᱛᱮᱵᱚᱱ ᱪᱮᱫᱟ, ᱚᱠᱚᱭᱟᱜ ᱧᱩᱛᱩᱢ ᱫᱚ ᱠᱟᱱ ᱛᱟᱭᱟ ᱡᱟᱝ ᱰᱚᱝ ᱵᱩᱱ᱾ ᱟᱨ ᱱᱩᱭ ᱫᱚ 65 ᱵᱚᱪᱷᱚᱨ ᱨᱮᱱᱮ ᱦᱩᱭᱩᱜ ᱠᱟᱱᱟ᱾ ᱟᱨ ᱱᱮᱸᱰᱮ ᱛᱤᱱᱨᱮ ᱱᱮᱸᱰᱮ ᱢᱮᱱᱮᱫ ᱠᱟᱱᱟ ᱩᱱᱤ ᱫᱚ ᱡᱮ ᱟᱡ ᱫᱚ ᱵᱟᱨᱮ ᱵᱟᱨ ᱟᱭᱟᱜ ᱯᱷᱳᱱ ᱨᱮ ᱢᱮᱥᱮᱡᱽ ᱦᱮᱡ ᱟᱭ ᱠᱟᱱ ᱛᱟᱦᱮᱱᱟ ᱡᱮ ᱛᱤᱱᱟᱹᱜ ᱚᱱᱟ ᱡᱟᱭᱜᱟ ᱨᱮᱫᱚ ᱠᱳᱨᱳᱱᱟ ᱵᱷᱟᱭᱨᱟᱥ ᱛᱮᱠᱚ ᱠᱟᱱᱟ, ᱚᱱᱟ ᱡᱤᱱᱤᱥ ᱩᱱᱤ ᱫᱚ ᱦᱮᱡ ᱟᱠᱟᱱ ᱠᱟᱭ ᱛᱟᱦᱮᱱᱟ᱾ ᱟᱨ ᱚᱱᱠᱟᱛᱮ ᱛᱤᱱᱨᱮ ᱫᱚᱠᱠᱷᱤᱱ ᱠᱳᱨᱤᱭᱟ ᱨᱮ ᱛᱟᱦᱮᱸ ᱞᱮᱱᱟ, ᱩᱱᱤ ᱫᱚ ᱫᱤᱱ ᱫᱤᱱ ᱟᱭᱢᱟ ᱚᱱᱠᱟᱱᱟᱜ ᱡᱤᱱᱤᱥ ᱦᱮᱡ ᱟᱫᱮᱭᱟ ᱡᱮ ᱟᱭᱢᱟ ᱰᱷᱮᱨ ᱦᱚᱲ ᱠᱳᱵᱷᱤᱰ-19 ᱫᱚ ᱧᱟᱢ ᱠᱮᱫ ᱠᱚᱣᱟ᱾ ᱟᱨ ᱚᱱᱠᱟ ᱞᱮᱠᱟᱛᱮ ᱵᱟᱰᱟᱭ ᱧᱟᱢ ᱮᱱᱟ ᱡᱮ ᱚᱱᱟ ᱚᱠᱟ ᱡᱟᱭᱜᱟ ᱨᱮ ᱩᱱᱤ ᱫᱚᱭ ᱛᱟᱦᱮᱱ ᱠᱟᱱᱟ, ᱚᱸᱰᱮ ᱫᱚ 6000 ᱠᱷᱚᱱᱟᱜ ᱵᱟᱹᱲᱛᱤ᱾ ᱟᱨ ᱚᱱᱟ ᱡᱟᱭᱜᱟ ᱨᱮᱫᱚ ᱟᱭᱢᱟ ᱚᱱᱠᱟ ᱦᱚᱲ ᱠᱚ ᱦᱩᱭᱱᱟ, ᱟᱨ ᱩᱱᱠᱩ ᱫᱚ 6000 ᱠᱷᱚᱱᱟᱜ ᱰᱷᱮᱨ ᱠᱚ ᱦᱩᱭᱮᱱᱟ᱾ ᱟᱨ ᱚᱱᱠᱟ ᱞᱮᱠᱟᱛᱮ ᱩᱱᱤ ᱫᱚ ᱠᱚᱭ ᱡᱚᱝ ᱮ ᱫᱷᱩᱨᱟᱹᱣ ᱠᱮᱫᱟ᱾ ᱟᱨ ᱵᱟᱨ ᱵᱟᱨ ᱩᱱᱤ ᱫᱚᱭ ᱠᱚᱭ ᱡᱚᱝ ᱠᱮᱫᱟ ᱤᱥᱚᱨ ᱴᱷᱮᱡ, ᱟᱨᱮ ᱢᱮᱱ ᱠᱮᱫᱟ ᱡᱮ, "ᱟᱢ ᱜᱮ ᱵᱟᱵᱟ ᱱᱤᱭᱟᱹ ᱫᱚᱢ ᱡᱩᱛ ᱫᱟᱲᱮᱭᱟᱜᱼᱟ, ᱪᱮᱫᱟᱜ ᱡᱮ ᱱᱤᱭᱟᱹ ᱚᱠᱟᱴᱟᱜ ᱫᱚ ᱟᱢᱟᱜ ᱠᱟᱛᱷᱟ ᱠᱚ ᱯᱨᱚᱪᱟᱨᱚᱜ ᱠᱟᱱ, ᱪᱮᱫ ᱚᱱᱟ ᱫᱚ ᱫᱩᱲᱩᱵ ᱛᱟᱦᱮᱱᱟ ᱥᱮ ᱟᱞᱮ ᱫᱚ ᱱᱤᱝᱠᱟ ᱜᱮᱞᱮ ᱛᱟᱦᱮᱱᱟ?" ᱪᱮᱫᱟᱜ ᱡᱮ ᱩᱱᱤ ᱫᱚᱭ ᱪᱤᱱᱛᱟᱹᱭᱮᱫ ᱠᱟᱱ ᱛᱟᱦᱮᱱᱟ ᱡᱮ ᱤᱥᱚᱨᱟᱜ ᱠᱟᱛᱷᱟ ᱯᱚᱯᱚᱲ ᱪᱟᱨᱤᱡ ᱞᱟᱹᱜᱤᱫ ᱫᱚ ᱟᱹᱰᱤ ᱛᱷᱤᱨ ᱟᱠᱟᱱ ᱛᱟᱦᱮᱱᱟ, ᱪᱮᱫᱟᱜ ᱡᱮ ᱚᱱᱟ ᱡᱟᱭᱜᱟ ᱨᱮᱫᱚ ᱥᱮ ᱚᱱᱟ ᱥᱚᱦᱚᱨ ᱨᱮᱫᱚ ᱡᱚᱛᱚ ᱦᱚᱲ, ᱟᱭᱢᱟ ᱞᱮᱠᱟᱱ ᱦᱚᱲ ᱠᱚ ᱛᱟᱦᱮᱸ ᱞᱮᱱᱟ, ᱚᱠᱚᱭ ᱫᱚ ᱠᱳᱵᱷᱤᱰ-19 ᱧᱟᱢ ᱟᱠᱟᱫ ᱠᱚ ᱛᱟᱦᱮᱱᱟ᱾ ᱟᱨ ᱚᱱᱠᱟ ᱞᱮᱠᱟᱛᱮ ᱢᱤᱫ ᱫᱤᱱᱮ ᱧᱮᱞ ᱠᱮᱫᱟ ᱡᱮ ᱟᱭᱢᱟ ᱦᱚᱲ ᱚᱸᱰᱮ ᱫᱚ ᱵᱷᱮᱠᱥᱤᱱ ᱟᱨ ᱟᱭᱢᱟ ᱦᱚᱲ ᱢᱟᱥᱠ ᱞᱟᱹᱜᱤᱫ ᱠᱚ ᱦᱟᱱᱛᱮ ᱱᱟᱛᱮ ᱠᱚ ᱪᱟᱞᱟᱣ ᱵᱟᱲᱟᱭ ᱠᱟᱱᱟ᱾ ᱟᱨ ᱚᱱᱠᱟ ᱞᱮᱠᱟᱛᱮ ᱩᱱᱤ ᱫᱚ ᱟᱡ ᱮ ᱦᱩᱫᱤᱥ ᱠᱮᱫᱟ ᱡᱮ ᱤᱧ ᱦᱚᱧ ᱵᱟᱰᱟᱭ ᱜᱮᱭᱟ ᱚᱠᱟᱴᱟᱜ ᱫᱚ ᱦᱮᱱᱰ ᱥᱮᱱᱤᱴᱟᱭᱡᱟᱨ, ᱚᱠᱟᱴᱟᱜ ᱫᱚ ᱛᱤ ᱨᱮᱭᱟᱜ ᱥᱮᱱᱤᱴᱟᱭᱡᱟᱨ ᱠᱟᱱᱟ, ᱚᱱᱟᱭᱮ ᱵᱮᱱᱟᱣ ᱠᱮᱫᱟ᱾ ᱟᱨ ᱚᱱᱟ ᱵᱮᱱᱟᱣ ᱠᱟᱛᱮ ᱟᱭᱢᱟ ᱰᱷᱮᱨ ᱦᱚᱲ ᱴᱷᱮᱱᱮ ᱟᱹᱠᱷᱨᱤᱧ ᱠᱮᱫᱟ᱾ ᱟᱨ ᱱᱮᱸᱰᱮ ᱢᱮᱱ ᱟᱠᱟᱱᱟ ᱡᱮ 1000 ᱦᱚᱲ ᱞᱮᱠᱟ ᱠᱚ ᱦᱟᱛᱟᱣ ᱠᱮᱫ ᱛᱟᱭᱟ ᱚᱱᱟ ᱥᱮᱱᱤᱴᱟᱭᱡᱟᱨ ᱨᱮᱭᱟᱜ ᱵᱚᱛᱚᱞ ᱫᱚ᱾ ᱟᱨ ᱚᱱᱠᱟ ᱞᱮᱠᱟᱛᱮ ᱡᱚᱠᱷᱚᱱᱮ ᱧᱮᱞᱮᱫ ᱠᱚᱣᱟ ᱡᱮ ᱫᱚᱠᱟᱱ ᱨᱮ ᱟᱭᱢᱟ ᱰᱷᱮᱨ ᱦᱚᱲ ᱢᱮᱱᱟᱜ ᱠᱚᱣᱟ ᱚᱱᱟ ᱠᱚ ᱦᱟᱛᱟᱣ ᱵᱟᱠᱷᱨᱟ, ᱩᱱᱤ ᱫᱚᱭ ᱫᱤᱥᱟᱹ ᱧᱟᱢ ᱠᱮᱫᱟ ᱡᱮ ᱛᱤᱱᱨᱮ ᱩᱱᱤ ᱫᱚ ᱠᱟᱹᱴᱤᱡ ᱨᱮ ᱛᱟᱦᱮᱸ ᱞᱮᱱᱟ, ᱩᱱᱨᱮ ᱩᱱᱤ ᱫᱚ ᱠᱤᱪᱨᱤᱡ ᱥᱤᱞᱟᱹᱭ ᱮ ᱪᱮᱫ ᱟᱠᱟᱫ ᱛᱟᱦᱮᱱᱟ᱾ ᱟᱨ ᱩᱱᱤ ᱫᱚ ᱚᱲᱟᱜ ᱮ ᱪᱟᱞᱟᱣ ᱮᱱᱟ ᱟᱨ ᱚᱸᱰᱮ ᱟᱭᱟᱜ ᱛᱤ ᱛᱮ ᱠᱤᱪᱨᱤᱡ ᱨᱮᱭᱟᱜ ᱢᱟᱥᱠ ᱮ ᱵᱮᱱᱟᱣ ᱠᱮᱫᱟ᱾ ᱟᱨ ᱛᱤᱱᱨᱮ ᱩᱱᱤ ᱫᱚ ᱚᱱᱟ ᱢᱟᱥᱠ ᱮ ᱵᱮᱱᱟᱣᱮᱫ ᱠᱟᱱ ᱛᱟᱦᱮᱱᱟ ᱟᱨ ᱚᱱᱟ ᱜᱤᱨᱡᱟᱹ ᱨᱮᱱ ᱟᱭᱢᱟ ᱦᱚᱲ ᱚᱠᱚᱭ ᱫᱚ ᱯᱚᱯᱚᱲ ᱪᱟᱨᱤᱡ ᱠᱚᱠᱚ ᱛᱟᱦᱮᱸ ᱞᱮᱱᱟ, ᱩᱱᱠᱩ ᱫᱚ ᱩᱱᱤ ᱴᱷᱮᱡ ᱠᱚ ᱦᱮᱡ ᱮᱱᱟ ᱟᱨ ᱠᱚ ᱩᱱᱤ ᱠᱚ ᱜᱚᱲᱚ ᱟᱫᱮᱭᱟ᱾ ᱟᱨ ᱩᱱᱤ ᱫᱚᱭ ᱵᱩᱡᱷᱟᱹᱣ ᱠᱮᱫᱟ ᱡᱮ ᱵᱟᱝ, ᱚᱠᱚᱭᱴᱟᱜ ᱫᱚ ᱵᱟᱨᱦᱮ ᱪᱟᱞᱟᱣ ᱠᱟᱛᱮ ᱤᱥᱚᱨᱟᱜ ᱠᱟᱛᱷᱟ ᱯᱚᱯᱚᱲ ᱪᱟᱨ ᱵᱚᱱᱫᱚ ᱞᱮᱱᱟ, ᱚᱱᱟ ᱫᱚ ᱱᱤᱛᱚᱜ ᱱᱮᱸᱰᱮ ᱦᱮᱡ ᱠᱟᱛᱮ ᱚᱱᱟ ᱤᱥᱚᱨᱟᱜ ᱠᱟᱛᱷᱟ ᱚᱠᱟᱴᱟᱜ ᱫᱚ ᱯᱚᱯᱚᱲ ᱪᱟᱨ ᱵᱟᱠᱷᱨᱟ, ᱚᱱᱟ ᱫᱚ ᱡᱤᱱᱤᱥ ᱪᱮᱫ ᱞᱮᱠᱟᱛᱮ ᱦᱩᱭᱩᱜ ᱠᱟᱱᱟ᱾ ᱟᱨ ᱚᱱᱠᱟ ᱞᱮᱠᱟᱛᱮ ᱩᱱᱠᱩ ᱫᱚ ᱚᱸᱰᱮ ᱠᱚ ᱚᱱᱟ ᱠᱚ ᱵᱮᱱᱟᱣ ᱠᱮᱫᱟ᱾ ᱛᱤᱱᱨᱮ ᱚᱱᱟ ᱠᱚ ᱵᱮᱱᱟᱣ ᱠᱮᱫᱟ, ᱩᱱᱠᱩ ᱫᱚ ᱡᱚᱛᱚ ᱦᱚᱲ ᱚᱱᱟ ᱢᱟᱥᱠ ᱟᱨ ᱥᱮᱱᱤᱴᱟᱭᱡᱟᱨ ᱫᱚᱠᱚ ᱦᱟᱹᱴᱤᱧ ᱟᱫ ᱠᱚᱣᱟ᱾ ᱟᱨ ᱚᱱᱠᱟ ᱞᱮᱠᱟᱛᱮ ᱱᱮᱸᱰᱮᱭ ᱢᱮᱱᱮᱫ ᱠᱟᱱᱟ ᱡᱮ ᱚᱠᱟᱴᱟᱜ ᱫᱚ ᱥᱳᱥᱟᱞ ᱰᱤᱥᱴᱮᱱᱥ ᱠᱟᱱᱟ, ᱚᱱᱟᱛᱮ ᱦᱚᱲ ᱫᱚᱠᱚ ᱯᱷᱟᱨᱟᱠ ᱞᱮᱱᱟ ᱯᱚᱯᱚᱲ ᱪᱟᱨᱤᱡ ᱴᱷᱮᱱ ᱠᱷᱚᱱ᱾ ᱤᱠᱷᱟᱹᱱ ᱚᱠᱟᱴᱟᱜ ᱫᱚ ᱥᱮᱱᱤᱴᱟᱭᱡᱟᱨ ᱟᱨ ᱚᱠᱟᱴᱟᱜ ᱫᱚ ᱢᱟᱥᱠ ᱠᱟᱱᱟ, ᱚᱱᱟᱛᱮ ᱟᱨᱦᱚᱸ ᱦᱚᱲ ᱫᱚ ᱥᱩᱨ ᱛᱮᱠᱚ ᱦᱮᱡ ᱮᱱᱟ᱾ ᱟᱨ ᱱᱮᱸᱰᱮ ᱱᱩᱭ ᱦᱚᱲᱮ ᱢᱮᱱᱮᱫ ᱠᱟᱱᱟ ᱡᱮ ᱥᱟᱹᱨᱤᱜᱮ ᱚᱠᱟᱴᱟᱜ ᱫᱚ ᱜᱤᱨᱡᱟᱹ ᱚᱲᱟᱜ ᱠᱟᱱᱟ, ᱟᱨ ᱚᱸᱰᱮ ᱠᱷᱚᱡ ᱦᱚᱲ ᱠᱚ ᱢᱮᱱᱮᱫ ᱠᱟᱱ ᱛᱟᱦᱮᱱᱟ ᱡᱮ ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ ᱱᱤᱭᱟᱹ ᱠᱚ ᱮᱢᱚᱜ ᱵᱟᱠᱷᱨᱟ? ᱟᱨ ᱯᱨᱚᱛᱷᱚᱢ ᱫᱚ ᱩᱱᱠᱩ ᱫᱚᱠᱚ ᱵᱟᱝ ᱠᱚ ᱞᱟᱹᱭᱮᱫ ᱠᱟᱱ ᱛᱟᱦᱮᱱᱟ ᱡᱮ ᱜᱤᱨᱡᱟᱹ ᱚᱲᱟᱜ ᱠᱷᱚᱱᱟᱜ᱾ ᱤᱠᱷᱟᱹᱱ ᱛᱟᱭᱱᱚᱢ ᱛᱮ ᱩᱱᱠᱩ ᱫᱚᱠᱚ ᱞᱟᱹᱭ ᱠᱮᱫᱟ᱾ ᱱᱤᱛᱚᱜ ᱚᱱᱟ ᱜᱤᱨᱡᱟᱹ ᱚᱲᱟᱜ ᱨᱮᱫᱚ ᱧᱮᱞ ᱞᱮᱠᱷᱟᱡ ᱢᱤᱫᱴᱮᱡ ᱫᱩᱞᱟᱹᱲ ᱨᱮᱭᱟᱜ ᱵᱷᱮᱠᱥᱤᱱ ᱩᱱᱠᱩ ᱫᱚᱠᱚ ᱦᱟᱹᱴᱤᱧᱮᱫ ᱠᱟᱱᱟ ᱟᱨ ᱦᱚᱲ ᱠᱚ ᱮᱢᱟᱣᱟᱠᱚ ᱠᱟᱱᱟ᱾ ᱟᱨ ᱚᱱᱠᱟ ᱞᱮᱠᱟᱛᱮ ᱚᱱᱟ ᱜᱤᱨᱡᱟᱹ ᱚᱲᱟᱜ ᱨᱮᱫᱚ 3000 ᱦᱚᱲ ᱫᱩᱞᱟᱹᱲ ᱨᱮᱭᱟᱜ ᱵᱷᱮᱠᱥᱤᱱ ᱠᱚ ᱦᱟᱹᱴᱤᱧ ᱟᱠᱚ ᱠᱟᱱᱟ᱾ ᱟᱨ ᱱᱮᱸᱰᱮ ᱱᱩᱭᱮ ᱢᱮᱱᱮᱫ ᱠᱟᱱᱟ ᱡᱮ ᱤᱥᱚᱨ ᱫᱚ ᱚᱱᱠᱟᱱᱤᱡ ᱤᱥᱚᱨ ᱠᱟᱱᱟᱭ ᱚᱠᱟᱴᱟᱜ ᱫᱚ ᱵᱟᱹᱲᱤᱡᱟᱜ ᱠᱷᱚᱱᱟᱜ ᱢᱚᱡᱽ ᱮ ᱵᱮᱱᱟᱣ ᱫᱟᱲᱮᱭᱟᱜᱼᱟ᱾ ᱛᱚ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱚᱱᱟ ᱡᱟᱭᱜᱟ ᱨᱮᱜᱮ ᱪᱟᱞᱟᱜ ᱛᱟᱵᱚᱱᱟ ᱟᱨ ᱚᱸᱰᱮ ᱜᱚᱲᱚ ᱦᱩᱭᱩᱜᱼᱟ᱾ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱦᱤᱧ ᱟᱯᱮ ᱛᱤᱱᱟᱹᱜ ᱱᱤᱭᱟᱹ ᱥᱟᱵᱟᱫ ᱯᱟᱴ ᱯᱮ ᱧᱮᱞᱮᱫ ᱠᱟᱱ ᱥᱮ ᱯᱮ ᱟᱸᱡᱚᱢᱮᱫ ᱠᱟᱱ, ᱟᱯᱮ ᱱᱤᱭᱟᱹ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱯᱮ ᱢᱟᱦᱟᱥᱚᱭ ᱠᱚ ᱦᱮᱱᱟᱜ ᱯᱮ, ᱟᱯᱮ ᱦᱚᱸ ᱱᱤᱭᱟᱹ ᱥᱟᱵᱟᱫ ᱯᱟᱴ ᱨᱮᱯᱮ ᱟᱛᱟᱝ ᱫᱟᱨᱟᱢ ᱦᱚᱪᱚᱜ ᱠᱟᱱᱟ᱾ ᱟᱫᱚ ᱫᱮᱞᱟ, ᱱᱚᱣᱟ ᱯᱟᱴ ᱪᱮᱫ ᱞᱟᱦᱟᱨᱮ ᱫᱮᱞᱟ ᱤᱥᱚᱨ ᱴᱷᱮᱡ ᱵᱚᱱ ᱡᱤᱢᱟᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱵᱟᱵᱟ, ᱥᱟᱱᱟᱢ ᱠᱚᱢ ᱥᱤᱨᱡᱟᱹᱣ ᱟᱠᱟᱫ ᱞᱮ, ᱟᱨ ᱛᱤᱦᱤᱧ ᱦᱟᱹᱵᱤᱡ ᱱᱟᱯᱟᱭᱮᱢ ᱫᱚᱦᱚ ᱟᱠᱟᱫ ᱞᱮ, ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱵᱟᱵᱟ, ᱱᱤᱛᱚᱜ ᱱᱤᱭᱟᱹ ᱥᱟᱵᱟᱫ ᱯᱟᱴ ᱞᱮ ᱪᱮᱫ ᱨᱮ ᱟᱞᱮ ᱠᱚ ᱥᱟᱶᱛᱮ ᱦᱩᱭᱩᱜ ᱢᱮ, ᱟᱨ ᱱᱚᱝᱠᱟ ᱜᱮ ᱡᱟᱦᱟᱸᱭ ᱠᱚᱦᱚᱸ ᱟᱢᱟᱜ ᱯᱟᱴ ᱠᱚᱠᱚ ᱪᱮᱫ ᱵᱟᱲᱟᱭᱟ, ᱩᱱᱠᱩ ᱥᱟᱶᱛᱮ ᱦᱚᱸ ᱦᱩᱭᱩᱜ ᱢᱮ ᱵᱟᱵᱟ᱾ ᱩᱱᱠᱩ ᱞᱮ ᱫᱤᱥᱟᱹᱭᱮᱫ ᱠᱚ, ᱫᱩᱠᱷᱤᱞᱤ ᱚᱵᱚᱥᱛᱷᱟ ᱨᱮ ᱦᱮᱱᱟᱜ ᱠᱚ, ᱩᱱᱠᱩ ᱥᱟᱶᱛᱮ ᱦᱩᱭᱩᱜ ᱢᱮ, ᱩᱱᱠᱩ ᱦᱚᱸ ᱵᱩᱜᱤ ᱠᱚᱢ ᱟᱨ ᱚᱬᱦᱮ ᱥᱟᱨᱦᱟᱣ ᱫᱟᱲᱮᱭᱟᱢ᱾ ᱵᱟ ᱛᱮᱦᱮᱧ ᱛᱤᱱᱟᱹᱜ ᱟᱢ ᱧᱩᱛᱩᱢ ᱛᱮᱠᱚ ᱡᱟᱨᱣᱟ ᱟᱠᱟᱱ ᱦᱟᱸᱰᱮ ᱱᱟᱰᱮ, ᱩᱱᱠᱩ ᱥᱟᱶᱛᱮ ᱦᱩᱭᱩᱜ ᱢᱮ᱾ ᱟᱞᱮ ᱯᱟᱴ ᱞᱮ ᱪᱮᱫ ᱨᱮ ᱟᱞᱮ ᱥᱟᱶᱛᱮ ᱦᱩᱭᱩᱜ ᱢᱮ, ᱜᱚᱲᱚ ᱟᱞᱮ ᱢᱮ, ᱥᱚᱱᱚᱛ ᱡᱤᱣᱤ ᱠᱚ ᱫᱟᱱ ᱟᱞᱮ ᱢᱮ, ᱡᱮᱢᱚᱱ ᱱᱚᱣᱟ ᱯᱟᱴ ᱢᱚᱡᱽ ᱛᱮᱞᱮ ᱵᱩᱡᱷᱟᱹᱣ ᱫᱟᱲᱮᱭᱟᱜ ᱟᱨ ᱚᱱᱠᱟ ᱜᱮ ᱮᱴᱟᱜ ᱠᱚᱦᱚᱸ ᱞᱮ ᱵᱩᱡᱷᱟᱹᱣ ᱦᱚᱪᱚ ᱫᱟᱲᱮᱭᱟᱠᱚ᱾ ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱟ, ᱟᱛᱟᱝ ᱟᱨ ᱟᱸᱡᱚᱢ ᱠᱟᱛᱟᱣᱟᱞᱮ ᱢᱮ᱾ ᱟᱢᱮᱱ᱾ ᱱᱤᱭᱟᱹ ᱥᱟᱯᱛᱟ ᱫᱚ ᱜᱟᱨᱚᱣᱟᱜ ᱯᱟᱴ ᱵᱚᱱ ᱪᱮᱫᱟ᱾ ᱟᱨ ᱵᱚᱦᱚᱜ ᱠᱟᱛᱷᱟᱭ ᱢᱮᱱᱮᱫ ᱠᱟᱱᱟ ᱰᱤᱭᱩᱴᱨᱳᱱᱚᱢᱤ ᱛᱟᱭᱚᱢ ᱛᱮ ᱚᱞᱚᱜ ᱠᱚᱨᱮ᱾ ᱟᱨ ᱭᱟᱫ ᱟᱭᱟᱛ ᱧᱟᱢᱚᱜ ᱠᱟᱱᱟ ᱰᱤᱭᱩᱴᱨᱳᱱᱚᱢᱤ 10 ᱨᱮᱭᱟᱜ 15 ᱨᱮ᱾ ᱱᱚᱰᱮᱧ ᱯᱟᱲᱦᱟᱣ ᱛᱟᱵᱚᱱᱟ᱾ ᱱᱚᱰᱮ ᱱᱚᱝᱠᱟᱭ ᱢᱮᱱᱮᱫ ᱠᱟᱱᱟ, ᱮᱱ ᱨᱮᱦᱚᱸ ᱯᱨᱚᱵᱷᱩ ᱫᱚ ᱟᱢ ᱨᱮᱱ ᱦᱟᱯᱲᱟᱢ ᱠᱚ ᱵᱟᱹᱥᱩ ᱛᱮᱫ ᱠᱚᱛᱮᱭᱮ ᱫᱩᱞᱟᱹᱲ ᱟᱠᱟᱫ ᱠᱚᱣᱟ, ᱟᱨ ᱩᱱᱠᱩ ᱛᱟᱭᱚᱢ ᱩᱱᱠᱩ ᱨᱮᱱ ᱵᱚᱸᱥ, ᱢᱮᱛᱟᱜ ᱢᱮ, ᱟᱯᱮ ᱜᱮ, ᱦᱮᱸ, ᱟᱯᱮ ᱜᱮ ᱥᱟᱱᱟᱢ ᱡᱟᱹᱛ ᱠᱚ ᱢᱩᱫᱽ ᱠᱷᱚᱱᱤᱧ ᱵᱟᱪᱷᱟᱣ ᱟᱠᱟᱫ ᱯᱮᱭᱟ, ᱛᱮᱦᱮᱧ ᱧᱮᱞᱚᱜ ᱠᱟᱱ ᱞᱮᱠᱟ᱾ ᱚᱸᱰᱮ ᱵᱚᱱ ᱯᱟᱲᱦᱟᱣ ᱠᱮᱫ᱾ ᱟᱨ ᱫᱮᱞᱟ ᱯᱟᱴ ᱥᱮᱫ ᱵᱚᱱ ᱪᱟᱞᱟᱜᱼᱟ᱾ ᱟᱨ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜᱟᱜ ᱯᱟᱴ ᱛᱮ᱾ ᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱟᱹᱱ ᱨᱮᱭᱟᱜ ᱯᱩᱛᱷᱤ᱾ ᱟᱨ ᱱᱚᱣᱟ ᱵᱚᱱ ᱪᱮᱫᱟ ᱯᱟᱥᱴᱚᱨ ᱠᱤᱥᱠᱩ ᱦᱚᱛᱮ ᱛᱮ᱾ ᱚᱱᱮ ᱵᱚᱱ ᱟᱸᱡᱚᱢ ᱠᱮᱫ, ᱱᱚᱣᱟ ᱦᱟᱯᱛᱟ ᱵᱚᱱ ᱪᱮᱫ ᱮᱫ ᱠᱟᱱ ᱰᱤᱭᱩᱴᱨᱳᱱᱚᱢᱤ ᱛᱟᱭᱚᱢ ᱛᱮ ᱚᱞᱟᱜ ᱠᱚᱨᱮ, ᱢᱮᱛᱟᱜ ᱢᱮ ᱰᱤᱴᱳᱱᱚᱢᱤ ᱛᱟᱭᱚᱢ ᱛᱮ ᱛᱤᱱᱟᱹᱜ ᱯᱩᱛᱷᱤ ᱠᱚ ᱚᱞ ᱟᱠᱟᱱ, ᱚᱱᱟ ᱠᱚᱨᱮ ᱦᱚᱸ ᱵᱚᱱ ᱧᱟᱢᱮᱫ ᱠᱟᱱᱟ ᱰᱤᱴᱳᱱᱚᱢᱤ ᱨᱮ ᱪᱮᱫ ᱚᱞ ᱟᱠᱟᱱᱟ ᱢᱮᱱᱛᱮ᱾ ᱟᱨ ᱵᱚᱱ ᱧᱮᱞ ᱠᱮᱭᱟ ᱱᱚᱰᱮ ᱢᱮᱱᱮᱫ ᱠᱟᱱᱟ ᱥᱮᱨᱮᱧ ᱠᱚ 81 ᱨᱮᱭᱟᱜ 10 ᱨᱮ, ᱩᱱᱤ ᱯᱨᱚᱵᱷᱩ ᱤᱥᱥᱚᱨ ᱜᱮ, ᱚᱱᱮ ᱚᱠᱚᱭ ᱫᱚ ᱟᱯᱮ ᱢᱤᱥᱚᱨ ᱠᱷᱚᱱᱮ ᱩᱰᱩᱠ ᱟᱹᱜᱩ ᱠᱮᱫ ᱯᱮ᱾ ᱱᱚᱰᱮ ᱵᱚᱱ ᱧᱮᱞᱟ ᱰᱤᱴᱳᱱᱚᱢᱤ ᱯᱩᱛᱷᱤ ᱨᱮ ᱵᱤᱥᱮᱥ ᱠᱟᱛᱷᱟ ᱫᱚ ᱱᱚᱣᱟ ᱜᱮ ᱧᱟᱢᱚᱜ ᱠᱟᱱᱟ, ᱤᱥᱥᱚᱨᱟᱜ ᱦᱩᱠᱩᱢ ᱵᱟᱛᱟᱣ ᱵᱟᱵᱚᱫ ᱛᱮ, ᱟᱨ ᱤᱱᱟᱹ ᱠᱟᱛᱮ ᱪᱮᱦᱟᱣᱱᱟ ᱠᱟᱛᱷᱟ ᱧᱟᱢᱚᱜ ᱠᱟᱱᱟ᱾ ᱤᱥᱥᱚᱨ ᱫᱚ ᱦᱩᱠᱩᱢᱮ ᱮᱢ ᱮᱱᱟ, ᱟᱨ ᱱᱚᱣᱟᱭ ᱠᱷᱚᱡᱚᱜ ᱠᱟᱱᱟ ᱤᱥᱥᱚᱨ ᱫᱚ ᱡᱮ ᱩᱱᱤᱭᱟᱜ ᱦᱩᱠᱩᱢ ᱵᱟᱛᱟᱣ, ᱟᱨ ᱵᱟᱝ ᱵᱟᱛᱟᱣ ᱞᱮᱠᱷᱟᱡ ᱪᱮᱫ ᱦᱩᱭ ᱫᱟᱲᱮᱭᱟᱜᱼᱟ, ᱚᱱᱟ ᱦᱚᱸᱭ ᱯᱩᱥᱴᱟᱹᱣᱮᱫ ᱠᱟᱱᱟ᱾ ᱟᱫᱚ ᱰᱤᱴᱳᱱᱚᱢᱤ ᱨᱮᱭᱟᱜ ᱵᱚᱱ ᱧᱮᱞ ᱞᱮᱠᱷᱟᱡ ᱯᱩᱛᱷᱤ ᱨᱮ ᱛᱤᱱᱟᱹᱜ ᱚᱞ ᱟᱠᱟᱱ, ᱚᱱᱟ ᱠᱚ ᱠᱷᱚᱡ ᱜᱮ ᱛᱟᱭᱚᱢ ᱛᱮ ᱚᱱᱮ ᱱᱟᱹᱵᱤ ᱠᱚᱠᱚ ᱚᱞ ᱟᱠᱟᱫ ᱯᱩᱛᱷᱤ ᱠᱚᱨᱮ ᱦᱚᱸ ᱪᱤᱠᱟᱹᱜ ᱠᱟᱱᱟ, ᱧᱟᱢᱚᱜ ᱠᱟᱱᱟ᱾ ᱡᱮᱞᱮᱠᱟ ᱵᱚᱱ ᱢᱮᱱ ᱠᱮᱭᱟ ᱡᱮᱨᱢᱤᱭᱟ ᱨᱮᱦᱚᱸ ᱧᱟᱢᱚᱜ ᱠᱟᱱᱟ, ᱤᱱᱟᱹ ᱠᱟᱛᱮ ᱟᱨ ᱮᱴᱟᱜ ᱯᱩᱛᱷᱤ ᱚᱱᱠᱟ ᱥᱮᱨᱮᱧ ᱠᱚ, ᱚᱱᱟ ᱠᱚᱨᱮ ᱦᱚᱸ ᱧᱟᱢᱚᱜ ᱠᱟᱱᱟ᱾ ᱚᱱᱮ ᱰᱤᱴᱳᱱᱚᱢᱤ ᱠᱷᱚᱡ ᱪᱮᱫ ᱠᱚ ᱚᱞ ᱟᱠᱟᱱ, ᱚᱱᱟ ᱠᱚ ᱠᱷᱚᱡ ᱜᱮ ᱪᱤᱠᱟᱹᱣ ᱠᱟᱱᱟ, ᱦᱟᱛᱟᱣ ᱟᱠᱟᱱᱟ᱾ ᱢᱮᱱᱮᱫ ᱠᱟᱱ ᱱᱚᱰᱮ ᱡᱮᱨᱢᱤᱭᱟ 4 ᱨᱮᱭᱟᱜ 23 ᱨᱮ ᱢᱮᱱᱮᱫ ᱠᱟᱱᱟᱭ, ᱫᱷᱟᱹᱨᱛᱤᱧ ᱧᱮᱞ ᱠᱮᱫᱟ ᱟᱨ ᱚᱱᱟ ᱫᱚ ᱥᱩᱱ ᱜᱮ ᱛᱟᱦᱮᱸ ᱠᱟᱱᱟ, ᱢᱮᱛᱟᱜ ᱢᱮ ᱪᱮᱫ ᱦᱚᱸ ᱵᱟᱝ ᱛᱟᱦᱮᱸ ᱠᱟᱱᱟ᱾ ᱚᱱᱟ ᱠᱟᱛᱷᱟ ᱫᱚ ᱧᱟᱢᱚᱜ ᱠᱟᱱᱟ, ᱡᱮᱱᱮᱥᱤᱥ ᱦᱚᱸ ᱧᱟᱢᱚᱜ ᱠᱟᱱᱟ᱾ ᱤᱱᱟᱹ ᱠᱟᱛᱮ ᱵᱚᱱ ᱧᱮᱞ ᱠᱮᱭᱟ ᱚᱱᱠᱟ ᱜᱮ ᱚᱱᱮ ᱥᱮᱨᱮᱧ ᱠᱚ 81 ᱨᱮᱭᱟᱜ 10 ᱤᱧ ᱯᱟᱲᱦᱟᱣ ᱠᱮᱫ, ᱤᱱᱟᱹ ᱠᱟᱛᱮ ᱡᱮᱱᱮᱥᱤᱥ 1 ᱨᱮᱭᱟᱜ 2 ᱨᱮ ᱚᱱᱮ ᱧᱟᱢᱚᱜ ᱠᱟᱱ, ᱢᱮᱛᱟᱜ ᱢᱮ ᱚᱱᱟ ᱰᱤᱴᱳᱱᱚᱢᱤ ᱨᱮ ᱚᱞᱚᱜ ᱠᱟᱱᱟ᱾ ᱤᱱᱟᱹ ᱠᱟᱛᱮ ᱚᱱᱟ ᱛᱟᱭᱚᱢ ᱛᱮ ᱟᱨᱦᱚᱸ ᱛᱤᱱᱟᱹᱜ ᱢᱮᱱᱟᱜ ᱱᱟᱹᱵᱤ ᱠᱚ ᱚᱞ ᱠᱟᱜ, ᱚᱱᱟ ᱨᱮᱦᱚᱸ ᱪᱤᱠᱟᱹᱜ ᱠᱟᱱᱟ, ᱰᱤᱴᱳᱱᱚᱢᱤ ᱨᱮᱭᱟᱜ ᱠᱟᱛᱷᱟ ᱠᱚ ᱦᱟᱛᱟᱣᱮᱫ ᱠᱟᱱᱟ᱾ ᱟᱫᱚ ᱵᱚᱱ ᱢᱮᱱ ᱠᱮᱭᱟ ᱵᱤᱥᱮᱥ ᱠᱟᱭᱛᱮ ᱱᱚᱣᱟ ᱰᱤᱴᱳᱱᱚᱢᱤ ᱨᱮᱭᱟᱜ ᱠᱟᱛᱷᱟ ᱪᱮᱫᱟᱜ ᱦᱟᱛᱟᱜ ᱠᱟᱱᱟ? ᱚᱱᱟ ᱤᱥᱚᱨᱟᱜ ᱦᱩᱠᱩᱢ ᱧᱟᱢᱚᱜ ᱠᱟᱱᱟ, ᱟᱨ ᱤᱥᱚᱨᱟᱜ ᱦᱩᱠᱩᱢ ᱫᱤᱥᱟᱹ ᱚᱪᱚ ᱵᱚᱱ ᱞᱟᱹᱜᱤᱫ ᱚᱱᱟ ᱫᱚ ᱟᱨᱦᱚᱸ ᱪᱤᱠᱟᱹᱜ ᱠᱟᱱᱟ, ᱚᱞ ᱟᱹᱨᱩᱜ ᱠᱟᱱᱟ᱾ ᱟᱨ ᱤᱱᱟᱹ ᱢᱚᱛᱚ ᱫᱚ ᱵᱟᱝ, ᱵᱤᱪᱠᱚᱢ ᱚᱠᱚᱭ ᱚᱱᱟ ᱦᱩᱠᱩᱢᱮ ᱵᱮᱵᱟᱛᱟᱣᱮᱫ ᱠᱟᱱ, ᱚᱱᱟ ᱪᱮᱫ ᱦᱩᱭᱩᱜ ᱛᱟᱭᱟ, ᱚᱱᱟ ᱦᱚᱸ ᱪᱤᱠᱟᱹᱜ ᱠᱟᱱᱟ, ᱧᱟᱢᱚᱜ ᱠᱟᱱᱟ᱾ ᱟᱫᱚ ᱫᱮᱞᱟ ᱵᱚᱱ ᱨᱚᱵ ᱦᱤᱞᱳᱜ ᱯᱟᱴ ᱨᱮᱵᱚᱱ ᱪᱟᱞᱟᱜᱼᱟ᱾ ᱨᱚᱵ ᱦᱤᱞᱳᱜ ᱯᱟᱴ ᱨᱮ ᱢᱮᱱᱮᱫ ᱠᱟᱱᱟ ᱟᱹᱱ ᱨᱮᱭᱟᱜ ᱯᱩᱛᱷᱤ᱾ ᱟᱨ ᱱᱚᱜᱼᱚᱭ ᱰᱤᱴᱳᱱᱚᱢᱤ ᱚᱠᱟᱴᱟᱜ ᱵᱚᱱ ᱯᱟᱲᱦᱟᱜ ᱠᱟᱱ ᱯᱩᱨᱟᱹ 3 ᱢᱟᱹᱦᱱᱟᱹ, ᱱᱚᱣᱟ ᱨᱮᱫᱚ ᱵᱤᱥᱮᱥ ᱠᱟᱭᱛᱮ ᱚᱱᱮ ᱟᱹᱱ, ᱦᱩᱠᱩᱢ, ᱟᱹᱨᱤᱪᱟᱹᱞᱤ ᱠᱚ ᱚᱞ ᱟᱠᱟᱱ, ᱚᱱᱮ ᱚᱱᱟ ᱵᱟᱛᱟᱣ ᱛᱮ ᱤᱥᱥᱚᱨ ᱥᱟᱶᱛᱮ ᱟᱵᱚᱣᱟᱜ ᱡᱚᱱᱚᱲᱟᱣ ᱢᱚᱡᱽ ᱛᱟᱦᱮᱸ ᱫᱟᱲᱮᱭᱟᱜ᱾ ᱟᱨ ᱵᱚᱱ ᱧᱮᱞ ᱠᱮᱭᱟ ᱥᱮ ᱰᱤᱴᱳᱱᱚᱢᱤ ᱯᱩᱛᱷᱤ ᱨᱮ ᱚᱱᱮ ᱤᱥᱨᱟᱭᱮᱞᱤ ᱠᱚ ᱛᱤᱱᱨᱮ ᱦᱩᱠᱩᱢ ᱠᱚᱠᱚ ᱵᱮᱵᱟᱛᱟᱣᱮᱫ ᱠᱟᱱ, ᱩᱱᱠᱩᱣᱟᱜ ᱫᱚ ᱪᱮᱫ ᱠᱩᱲᱟᱹᱭ ᱦᱩᱭᱩᱜ ᱠᱟᱱᱟ, ᱚᱱᱟ ᱨᱮᱭᱟᱜ ᱠᱩᱲᱟᱹᱭ ᱠᱚ ᱧᱟᱢᱮᱫ ᱠᱟᱱᱟ᱾ ᱱᱚᱰᱮ ᱵᱚᱱ ᱧᱮᱞ ᱠᱮᱭᱟ ᱱᱚᱣᱟ ᱟᱹᱱ ᱨᱮᱭᱟᱜ ᱯᱩᱛᱷᱤ ᱵᱟᱵᱚᱛ ᱨᱮ ᱱᱚᱰᱮ ᱧᱟᱢᱚᱜ ᱠᱟᱱᱟ ᱫᱚᱥᱟᱨ ᱨᱟᱡᱟ 22 ᱨᱮᱵᱚᱱ ᱧᱮᱞ ᱞᱮᱠᱷᱟᱡ, ᱢᱤᱫᱴᱮᱱ ᱨᱟᱡᱟ ᱚᱠᱚᱭᱮ ᱛᱟᱦᱮᱸ ᱠᱟᱱ, ᱩᱱᱤᱭᱟᱜ ᱧᱩᱛᱩᱢ ᱫᱚ ᱡᱳᱥᱟᱭᱟ ᱛᱟᱦᱮᱸ ᱠᱟᱱ᱾ ᱩᱱᱤ ᱯᱨᱚᱵᱷᱩ ᱱᱚᱡᱚᱨ ᱨᱮ ᱴᱷᱤᱠᱟᱜ ᱮ ᱠᱟᱹᱢᱤ ᱠᱮᱫᱟ, ᱮᱛᱚᱢ ᱥᱮ ᱠᱚᱸᱭᱮ ᱵᱟᱭ ᱜᱷᱟᱸᱡᱮᱨ ᱞᱮᱫᱟ᱾ ᱧᱮᱞ ᱫᱟᱵᱚᱱ ᱱᱚᱰᱮ ᱰᱤᱴᱳᱱᱚᱢᱤ ᱨᱮᱦᱚᱸ ᱚᱱᱟᱜᱮ ᱧᱟᱢᱚᱜ ᱠᱟᱱᱟ, ᱤᱥᱚᱨᱟᱜ ᱦᱩᱠᱩᱢ ᱵᱚᱱ ᱵᱟᱛᱟᱣ, ᱥᱮ ᱤᱥᱚᱨᱟᱜ ᱦᱩᱠᱩᱢ ᱵᱟᱛᱟᱣ, ᱥᱮ ᱚᱱᱟ ᱠᱚ ᱮᱛᱚᱢ ᱠᱚ ᱟᱞᱚᱢ ᱜᱷᱟᱸᱡᱮᱲᱚᱜ, ᱛᱚᱵᱮ ᱫᱚ ᱟᱵᱚᱣᱟᱜ ᱡᱤᱭᱚᱱ ᱨᱮ ᱵᱷᱟᱹᱞᱟᱹᱭ ᱟᱨ ᱵᱩᱜᱤ ᱦᱩᱭᱩᱜᱼᱟ᱾ ᱟᱨ ᱱᱚᱰᱮ ᱵᱚᱱ ᱧᱮᱞᱮ ᱠᱟᱱᱟ ᱡᱳᱥᱟᱭᱟ ᱨᱟᱡᱟ, ᱚᱠᱚᱭ ᱫᱚ ᱟᱹᱰᱤ ᱠᱚᱢ ᱩᱢᱮᱨ ᱨᱮ ᱨᱟᱡᱟᱭ ᱦᱩᱭᱮᱱ, ᱟᱨ ᱩᱱᱤ ᱫᱚ ᱱᱚᱣᱟ ᱨᱟᱡᱽ ᱮ ᱪᱟᱞᱟᱣ ᱠᱮᱫᱟ 31 ᱵᱚᱪᱷᱚᱨ ᱫᱷᱟᱹᱵᱤᱡ, ᱢᱮᱛᱟᱜ ᱢᱮ 640 ᱠᱷᱚᱱᱟᱜ 609 ᱵᱚᱱ ᱧᱮᱞᱮᱫ ᱠᱟᱱ ᱱᱚᱰᱮ ᱡᱤᱥᱩ ᱢᱟᱹᱥᱤᱭᱟᱜ ᱡᱚᱱᱚᱢᱚᱜ ᱞᱟᱦᱟ ᱨᱮᱭᱟᱜ᱾ ᱟᱨ ᱩᱱᱤ ᱫᱚ ᱟᱭᱢᱟ ᱞᱟᱹᱲᱦᱟᱹᱭ ᱴᱷᱟᱹᱭ ᱨᱮᱦᱚᱸᱭ ᱪᱟᱞᱟᱣᱱᱟ, ᱢᱮᱱᱠᱷᱟᱱ ᱤᱥᱚᱨ ᱩᱱᱤ ᱥᱟᱶᱛᱮ ᱛᱟᱦᱮᱸ ᱠᱟᱛᱮ ᱞᱟᱹᱲᱦᱟᱹᱭ ᱦᱚᱸ ᱪᱤᱠᱟᱹᱭᱮᱱᱟ, ᱩᱱᱤ ᱫᱚ ᱡᱤᱛᱟᱹᱣ ᱮᱱᱟᱭ᱾ ᱤᱱᱟᱹ ᱢᱚᱛᱚ ᱫᱚ ᱵᱟᱝ, ᱵᱤᱪᱠᱚᱢ ᱟᱹᱰᱤ ᱵᱤᱥᱮᱥᱟᱜ ᱵᱚᱱ ᱧᱮᱞᱮᱫ ᱠᱟᱱᱟ, ᱩᱱᱤ ᱫᱚ ᱢᱤᱫᱴᱮᱱ ᱵᱚᱫᱚᱞ ᱮ ᱟᱹᱜᱩ ᱠᱮᱫᱟ ᱟᱭᱟᱜ ᱨᱟᱡᱽ ᱨᱮ᱾ ᱵᱚᱫᱚᱞ ᱢᱟᱱᱮ ᱪᱮᱫ ᱞᱮᱠᱟᱱᱟᱜ ᱵᱚᱫᱚᱞ? ᱩᱱᱤ ᱠᱷᱚᱱ ᱞᱟᱦᱟᱨᱮ ᱛᱤᱱᱟᱹᱜ ᱨᱟᱡᱟ ᱠᱚ ᱛᱟᱦᱮᱸ ᱠᱟᱱᱟ, ᱩᱱᱠᱩ ᱫᱚ ᱮᱴᱟᱜ ᱫᱮᱵᱤ ᱫᱮᱵᱛᱟ ᱥᱮᱫ ᱠᱚ ᱜᱷᱟᱸᱡᱮᱲ ᱥᱮᱠᱚ ᱞᱟᱣᱮᱨ ᱞᱮᱱᱟ, ᱢᱮᱱᱠᱷᱟᱱ ᱩᱱᱤᱭᱟᱜ ᱨᱟᱡᱽ ᱨᱮᱫᱚ ᱥᱟᱱᱟᱢ ᱩᱱᱠᱩ ᱫᱚ ᱪᱤᱠᱟᱹᱭᱮᱫ ᱠᱚᱣᱟ, ᱟᱭᱟᱜ ᱫᱤᱥᱚᱢ ᱨᱮᱱ ᱫᱚᱭ ᱟᱹᱜᱩ ᱨᱩᱣᱟᱹᱲᱮᱫ ᱠᱚᱣᱟ᱾ ᱦᱚᱸᱜᱼᱚ ᱱᱚᱣᱟ ᱠᱟᱱᱟ ᱟᱹᱰᱤ ᱵᱤᱥᱮᱥᱟᱜ ᱠᱟᱛᱷᱟ᱾ ᱟᱫᱚ ᱱᱚᱰᱮ ᱵᱟᱭᱵᱮᱞ ᱯᱟᱲᱦᱟᱣ ᱤᱧ ᱢᱮᱱᱮᱫ ᱠᱟᱱᱟ, ᱫᱚᱥᱟᱨ ᱨᱟᱡᱟ 22 ᱵᱚᱱ ᱧᱮᱞ ᱞᱮᱠᱷᱟᱡ, ᱚᱸᱰᱮ ᱢᱤᱫ ᱵᱟᱨ ᱠᱟᱛᱷᱟ ᱯᱟᱲᱦᱟᱣ ᱤᱧ ᱢᱮᱱᱮᱫ ᱠᱟᱱ, ᱟᱨ ᱚᱱᱟ ᱫᱚ ᱱᱚᱝᱠᱟᱭ ᱢᱮᱱᱮᱫ ᱠᱟᱱᱟ, ᱫᱚᱥᱟᱨ ᱨᱟᱡᱟ 22 ᱨᱮᱭᱟᱜ, ᱫᱚᱥᱟᱨ ᱨᱟᱡᱟ 22, ᱱᱚᱰᱮ ᱢᱮᱱᱫᱟ ᱱᱚᱝᱠᱟ, ᱵᱚᱱ ᱧᱮᱞ ᱫᱟᱲᱮᱭᱟᱜᱼᱟ, ᱨᱟᱡᱽ ᱨᱮᱱ ᱡᱳᱥᱟᱭᱟ ᱫᱚ 8 ᱥᱮᱨᱢᱟ ᱩᱢᱮᱨ ᱨᱮ ᱛᱟᱦᱮᱸ ᱠᱟᱱᱟ ᱟᱨ ᱡᱮᱨᱩᱥᱟᱞᱮᱢ ᱨᱮ 31 ᱥᱮᱨᱢᱟ ᱨᱟᱡᱽ ᱮ ᱪᱟᱞᱟᱣ ᱠᱮᱫᱟ᱾ ᱚᱱᱮᱧ ᱨᱚᱲ ᱠᱮᱫ ᱢᱤᱫ ᱜᱷᱟᱹᱲᱤ ᱞᱟᱦᱟ, ᱢᱮᱱᱮᱫ ᱠᱟᱱᱟᱭ ᱤᱱᱟᱹ ᱠᱟᱛᱮ 2 ᱨᱮ, ᱡᱳᱥᱟᱭᱟ ᱫᱚ ᱯᱨᱚᱵᱷᱩ ᱱᱚᱡᱚᱨ ᱨᱮ ᱴᱷᱤᱠᱟᱜ ᱜᱮ ᱠᱟᱹᱢᱤ ᱠᱮᱫ ᱟᱨ ᱟᱡ ᱟᱯᱟᱛ ᱫᱟᱣᱩᱫ ᱮ ᱛᱟᱲᱟᱢ ᱞᱮᱫ ᱥᱟᱱᱟᱢ ᱦᱚᱨ ᱠᱚᱨᱮ ᱜᱮ ᱛᱟᱲᱟᱢᱮᱫ ᱠᱟᱱ ᱛᱟᱦᱮᱸ ᱠᱟᱱᱟ᱾ ᱟᱨ ᱮᱛᱚᱢ ᱥᱮ ᱠᱚᱧᱮ ᱫᱚ ᱵᱟᱭ ᱪᱤᱠᱟ ᱞᱮᱱᱟ, ᱜᱷᱟᱸᱡᱮ ᱞᱮᱱᱟ᱾ ᱱᱚᱜᱼᱚ ᱱᱚᱣᱟ ᱟᱹᱰᱤ ᱵᱤᱥᱮᱥ ᱠᱟᱛᱷᱟ ᱠᱟᱱᱟ᱾ ᱱᱚᱣᱟ ᱮᱠᱮᱱ ᱤᱥᱨᱟᱭᱮᱞᱤ ᱠᱚ ᱚᱠᱛᱮ ᱞᱟᱹᱜᱤᱫ ᱫᱚ ᱵᱟᱝ ᱨᱚᱲᱚᱜᱚᱜ ᱠᱟᱱᱟ, ᱵᱤᱪᱠᱚᱢ ᱟᱵᱚ ᱱᱤᱛ ᱱᱚᱣᱟ ᱫᱷᱟᱹᱨᱛᱤ ᱨᱮ ᱢᱮᱱᱟᱜ ᱵᱚᱱ, ᱟᱵᱚᱣᱟᱜ ᱯᱤᱲᱦᱤ ᱨᱮ ᱞᱟᱹᱜᱤᱫ ᱦᱚᱸ ᱠᱟᱱᱟ ᱱᱚᱣᱟ ᱠᱟᱛᱷᱟ ᱫᱚ᱾ ᱢᱮᱱᱮᱫ ᱠᱟᱱᱟᱭ, ᱮᱛᱚᱢ ᱥᱮ ᱠᱚᱧᱮ ᱫᱚ ᱩᱱᱤ ᱵᱟᱭ ᱜᱷᱟᱸᱡᱮ ᱞᱮᱱᱟ᱾ ᱟᱨ ᱛᱤᱦᱤᱧ ᱤᱥᱚᱨᱟᱜ ᱦᱩᱠᱩᱢ ᱠᱚᱫᱚ ᱟᱵᱚ ᱥᱟᱢᱟᱝ ᱨᱮᱦᱚᱸ ᱫᱚᱦᱚ ᱟᱠᱟᱱᱟ᱾ ᱟᱨ ᱚᱱᱟᱛᱮ ᱟᱵᱚ ᱦᱚᱸ ᱡᱮᱢᱚᱱ ᱚᱱᱟ ᱮᱛᱚᱢ ᱠᱚᱧᱮ ᱫᱚ ᱟᱞᱚᱵᱚᱱ ᱪᱤᱠᱟᱹᱜ, ᱜᱷᱟᱸᱡᱮᱲᱚᱜ, ᱩᱱᱤᱭᱟᱜ ᱦᱩᱠᱩᱢ ᱵᱟᱛᱟᱨ ᱨᱮᱜᱮ ᱵᱚᱱ ᱛᱟᱦᱮᱱ, ᱚᱱᱟ ᱵᱚᱱ ᱧᱮᱞ ᱠᱮᱫ᱾ ᱤᱱᱟᱹ ᱠᱟᱛᱮ ᱮ ᱢᱮᱱᱮᱫ ᱠᱟᱱᱟ, ᱚᱸᱰᱮ ᱜᱮ 22:8 ᱨᱮ ᱱᱚᱝᱠᱟᱭ ᱢᱮᱱᱮᱫ ᱠᱟᱱᱟ, ᱟᱨ ᱦᱤᱞᱠᱤᱭᱟᱹ ᱢᱟᱨᱟᱝ ᱱᱟᱭᱠᱮ ᱫᱚ ᱚᱞᱚᱜ ᱤᱡ ᱥᱟᱯᱷᱟᱱᱮ ᱢᱮᱛᱟ ᱫᱮᱭᱟ, ᱤᱧ ᱫᱚ ᱯᱨᱚᱵᱷᱩ ᱨᱮᱭᱟᱜ ᱚᱲᱟᱜ ᱨᱮ ᱟᱹᱱ ᱨᱮᱭᱟᱜ ᱯᱩᱛᱷᱤᱧ ᱧᱟᱢ ᱟᱠᱟᱫᱟ᱾ ᱦᱚᱸᱜᱼᱚ ᱱᱚᱣᱟ ᱜᱮᱵᱚᱱ ᱜᱟᱞᱢᱟᱨᱟᱜ ᱠᱟᱱ, ᱟᱹᱱ ᱨᱮᱭᱟᱜ ᱯᱩᱛᱷᱤ, ᱚᱱᱮ ᱨᱚᱵᱤᱵᱟᱨ ᱦᱤᱞᱳᱜ ᱯᱟᱴ ᱨᱮ ᱢᱮᱱᱮᱫ ᱠᱟᱱ ᱵᱚᱦᱚᱜ ᱠᱟᱛᱷᱟ, ᱟᱹᱱ ᱨᱮᱭᱟᱜ ᱯᱩᱛᱷᱤ᱾ ᱦᱚᱸᱜᱼᱚ ᱱᱚᱣᱟ ᱜᱮ ᱢᱮᱱᱮᱫ ᱠᱟᱱ ᱰᱤᱴᱳᱱᱚᱢᱤ ᱨᱮ ᱚᱠᱟ ᱚᱞ ᱟᱠᱟᱱ, ᱚᱱᱮ ᱚᱱᱟ ᱠᱚ ᱧᱟᱢᱮᱫ ᱠᱟᱱᱟ ᱚᱸᱰᱮ᱾ ᱱᱚᱰᱮ ᱢᱮᱱᱮᱫ ᱠᱟᱱ ᱞᱮᱠᱟ, ᱟᱹᱱ ᱨᱮᱭᱟᱜ ᱯᱩᱛᱷᱤᱧ ᱪᱤᱠᱟ ᱠᱮᱫᱟ? ᱧᱟᱢ ᱟᱠᱟᱫᱟ᱾ ᱦᱚᱸᱜᱼᱚ ᱱᱚᱣᱟ ᱚᱞᱟᱜ ᱚᱠᱟ ᱰᱤᱴᱳᱱᱚᱢᱤ ᱨᱮ ᱚᱞ ᱟᱠᱟᱱ, ᱚᱱᱟ ᱠᱚ ᱪᱤᱠᱟᱹᱜ ᱠᱟᱱᱟ? ᱧᱟᱢᱮᱫ ᱠᱟᱱᱟ᱾ ᱟᱨ ᱱᱚᱜᱼᱚ ᱱᱚᱣᱟ ᱜᱮ ᱢᱮᱱᱮᱫ ᱠᱟᱱ ᱟᱹᱱ ᱨᱮᱭᱟᱜ ᱯᱩᱛᱷᱤ ᱫᱚ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱞᱮᱠᱷᱟᱡ ᱰᱤᱴᱳᱱᱚᱢᱤ 30 ᱨᱮᱭᱟᱜ 19 ᱨᱮ ᱱᱚᱝᱠᱟᱭ ᱢᱮᱱᱫᱟ᱾ ᱰᱤᱴᱳᱱᱚᱢᱤ 30 ᱨᱮᱭᱟᱜ 19 ᱫᱚ ᱱᱚᱝᱠᱟᱭ ᱢᱮᱱᱮᱫ ᱠᱟᱱᱟ, ᱛᱤᱦᱤᱧ ᱫᱚ ᱥᱮᱨᱢᱟ ᱟᱨ ᱚᱛ ᱜᱮ ᱟᱯᱮ ᱩᱯᱚᱨ ᱛᱮᱧ ᱜᱚᱦᱟ ᱦᱚᱪᱚᱭᱮᱫᱟ, ᱵᱟᱝᱢᱟ ᱤᱧ ᱫᱚ ᱡᱤᱭᱚᱱ ᱟᱨ ᱢᱚᱨᱚᱱ, ᱵᱷᱚᱨ ᱟᱨ ᱥᱟᱨᱟᱯ ᱜᱮ ᱟᱯᱮ ᱥᱟᱢᱟᱝ ᱨᱮᱧ ᱫᱚᱦᱚ ᱟᱠᱟᱫᱟ᱾ ᱚᱱᱟᱛᱮ ᱡᱤᱭᱚᱱ ᱵᱟᱲᱮ ᱵᱟᱪᱷᱟᱣ ᱡᱚᱝ ᱯᱮ, ᱡᱮᱢᱚᱱ ᱟᱯᱮ ᱟᱨ ᱟᱯᱮ ᱨᱮᱱ ᱵᱚᱸᱥ ᱠᱚ ᱡᱤᱣᱮᱫ ᱯᱮ ᱛᱟᱦᱮᱸ ᱫᱟᱲᱮᱭᱟᱜ᱾ ᱦᱚᱸᱜᱼᱚ ᱱᱚᱣᱟ ᱵᱚᱱ ᱧᱮᱞ ᱠᱟᱱ ᱡᱚᱛᱚ ᱠᱷᱚᱡ ᱥᱚᱨᱚᱥ ᱠᱟᱛᱷᱟ᱾ ᱮᱠᱮᱱ ᱤᱥᱨᱟᱭᱮᱞᱤ ᱠᱚᱣᱟᱜ ᱡᱤᱭᱚᱱ ᱨᱮᱫᱚ ᱵᱟᱝ, ᱵᱤᱪᱠᱚᱢ ᱵᱚᱱ ᱧᱮᱞ ᱠᱮᱫᱟ ᱛᱮᱦᱮᱧᱟᱜ ᱥᱚᱢᱟᱡᱽ ᱨᱮᱦᱚᱸ, ᱥᱮ ᱵᱚᱱ ᱢᱮᱱ ᱠᱮᱭᱟ ᱢᱟᱱᱰᱮᱨ ᱨᱮᱦᱚᱸ, ᱥᱮ ᱜᱷᱟᱨᱚᱸᱡᱽ ᱨᱮ, ᱱᱚᱜᱼᱚ ᱱᱚᱣᱟ ᱦᱩᱠᱩᱢ ᱡᱩᱫᱤ ᱵᱟᱝ ᱛᱟᱦᱮᱱ ᱠᱷᱟᱡ, ᱛᱚᱵᱮ ᱪᱮᱫ ᱞᱮᱠᱟ ᱵᱚᱱ ᱧᱮᱞ ᱠᱮᱭᱟ ᱥᱚᱢᱟᱡᱽ, ᱢᱟᱱᱰᱮᱨ, ᱟᱛᱳ, ᱜᱷᱟᱨᱚᱸᱡᱽ ᱠᱚ? ᱦᱩᱠᱩᱢ ᱵᱟᱝ ᱛᱟᱦᱮᱱ ᱠᱷᱟᱡ ᱪᱮᱫ ᱞᱮᱠᱟ ᱦᱩᱭ ᱠᱚᱜᱼᱟ? ᱵᱚᱞᱮ ᱵᱟᱵᱚᱱ ᱧᱮᱞ ᱧᱟᱢ ᱫᱟᱲᱮ ᱠᱮᱭᱟ ᱪᱮᱫ ᱵᱟᱹᱲᱤᱡ ᱦᱩᱭᱩᱜ ᱠᱟᱱᱟ ᱥᱮ ᱪᱮᱫ ᱪᱤᱠᱟᱹᱜ ᱠᱟᱱᱟ ᱢᱮᱱᱛᱮ᱾ ᱢᱮᱱᱠᱷᱟᱱ ᱛᱤᱱᱟᱹᱜ ᱦᱩᱠᱩᱢ ᱢᱮᱱᱟᱜ, ᱚᱱᱟ ᱞᱮᱠᱟ ᱵᱚᱱ ᱛᱟᱲᱟᱢᱮᱫ ᱠᱟᱱ ᱠᱷᱟᱡ ᱛᱮᱵᱚᱱ ᱧᱮᱞᱮᱫ ᱠᱟᱱᱟ ᱢᱤᱫᱴᱮᱱ ᱵᱷᱟᱹᱜᱤ ᱥᱟᱺᱦᱤᱡ ᱛᱮᱵᱚᱱ ᱪᱮᱫ ᱵᱚᱱ ᱛᱟᱲᱟᱢᱮᱫ ᱠᱟᱱᱟ᱾ ᱟᱨ ᱚᱱᱟᱛᱮ ᱱᱚᱰᱮ ᱢᱮᱱᱮᱫ ᱠᱟᱱᱟ, ᱛᱮᱦᱮᱧ ᱫᱚ ᱥᱮᱨᱢᱟ ᱟᱨ ᱚᱛ ᱟᱯᱮ ᱩᱯᱚᱨ ᱛᱮᱧ ᱪᱤᱠᱟᱹᱭᱮᱫ ᱠᱟᱱᱟ, ᱜᱚᱦᱟ ᱦᱚᱪᱚᱭᱮᱫᱟ᱾ ᱵᱟᱝᱢᱟ ᱤᱧ ᱫᱚ ᱡᱤᱭᱚᱱ ᱟᱨ ᱢᱚᱨᱚᱱ, ᱵᱷᱚᱨ ᱟᱨ ᱥᱟᱨᱟᱯ ᱜᱮ ᱟᱯᱮ ᱥᱟᱢᱟᱝ ᱨᱮᱧ ᱫᱚᱦᱚ ᱟᱠᱟᱫᱟ᱾ ᱚᱱᱟᱛᱮ ᱡᱤᱭᱚᱱ ᱵᱟᱲᱮ ᱪᱤᱠᱟ ᱡᱚᱝ ᱯᱮ, ᱵᱟᱪᱷᱟᱣ ᱡᱚᱝ ᱯᱮ᱾ ᱤᱥᱥᱚᱨ ᱫᱚᱭ ᱠᱷᱚᱡᱚᱜ ᱠᱟᱱᱟ ᱢᱤᱢᱤᱫ ᱢᱟᱱᱣᱟ ᱚᱱᱟ ᱡᱤᱭᱚᱱ ᱠᱚ ᱪᱤᱠᱟᱹᱭ, ᱵᱟᱪᱷᱟᱣ᱾ ᱚᱱᱟ ᱡᱤᱭᱚᱱ ᱵᱟᱪᱷᱟᱣ ᱫᱚ ᱪᱮᱫ ᱞᱮᱠᱟ ᱠᱟᱱᱟ? ᱤᱥᱥᱚᱨᱟᱜ ᱦᱩᱠᱩᱢ ᱵᱟᱛᱟᱣ ᱛᱮ᱾ ᱩᱱᱤᱭᱟᱜ ᱦᱩᱠᱩᱢ ᱵᱚᱱ ᱵᱟᱛᱟᱣ ᱞᱮᱠᱷᱟᱱ ᱟᱵᱚ ᱫᱚ ᱡᱤᱣᱮᱫ ᱵᱚᱱ ᱛᱟᱦᱮᱱᱟ᱾ ᱮᱱᱛᱮ ᱱᱚᱣᱟ ᱦᱩᱠᱩᱢ ᱫᱚ ᱪᱮᱫ ᱠᱟᱱᱟ? ᱢᱤᱢᱤᱫ ᱢᱟᱱᱣᱟ ᱨᱩᱠᱷᱤᱭᱟᱹ ᱞᱟᱹᱜᱤᱫ ᱢᱤᱫᱴᱮᱱ ᱢᱮᱱ ᱯᱟᱹᱪᱨᱤ ᱠᱟᱱᱟ᱾ ᱵᱟᱹᱲᱤᱡᱟᱜ ᱨᱮ ᱟᱞᱚᱵᱚᱱ ᱪᱤᱠᱟᱹᱜ, ᱥᱮᱴᱮᱨᱚᱜ, ᱵᱤᱪᱠᱚᱢ ᱚᱱᱟ ᱠᱚᱵᱚᱱ ᱥᱟᱦᱟᱲᱚᱜ, ᱚᱱᱟ ᱞᱟᱹᱜᱤᱫ ᱠᱟᱱᱟ ᱱᱚᱣᱟ ᱦᱩᱠᱩᱢ ᱠᱚᱫᱚ᱾ ᱟᱨ ᱱᱚᱣᱟ ᱦᱩᱠᱩᱢ ᱵᱚᱱ ᱧᱮᱞ ᱞᱮᱠᱷᱟᱱ ᱮᱛᱚᱦᱚᱵ ᱠᱷᱚᱡ ᱜᱮ ᱛᱤᱱᱟᱹᱜ ᱮᱫᱮᱱ ᱵᱟᱜᱽᱣᱟᱱ ᱨᱮᱦᱚᱸ ᱤᱥᱥᱚᱨ ᱫᱚ ᱦᱩᱠᱩᱢᱮ ᱮᱢ ᱞᱮᱱ, ᱢᱟᱱᱣᱟ ᱡᱮᱢᱚᱱ ᱡᱟᱭᱡᱩᱜᱽ ᱡᱤᱭᱚᱱ ᱠᱤᱱ ᱧᱟᱢ ᱥᱮ ᱡᱤᱣᱮᱫ ᱠᱤᱱ ᱛᱟᱦᱮᱱ, ᱚᱱᱟ ᱞᱟᱹᱜᱤᱫ᱾ ᱢᱮᱱᱠᱷᱟᱱ ᱢᱟᱱᱣᱟ ᱪᱤᱠᱟ ᱠᱮᱫᱟ? ᱩᱱᱤ ᱫᱚ ᱦᱩᱠᱩᱢᱮ ᱵᱮᱵᱟᱛᱟᱣ ᱠᱮᱫᱟ ᱟᱨ ᱟᱭᱟᱜ ᱜᱩᱡᱩᱜ ᱜᱮ ᱪᱤᱠᱟᱹᱱᱟ, ᱟᱭᱟᱜ ᱡᱤᱭᱚᱱᱮ ᱟᱹᱜᱩ ᱟᱱᱟ᱾ ᱟᱨ ᱛᱮᱦᱮᱧ ᱦᱚᱸ ᱚᱱᱟ ᱦᱩᱠᱩᱢ ᱩᱱᱟᱹᱜ ᱜᱮ ᱵᱤᱥᱮᱥᱟ ᱡᱮ ᱚᱱᱟ ᱦᱩᱠᱩᱢ ᱵᱚᱱ ᱫᱚᱦᱚ ᱞᱮᱠᱷᱟᱡ ᱟᱵᱚ ᱫᱚ ᱡᱤᱭᱚᱱ ᱵᱚᱱ ᱧᱟᱢ ᱫᱟᱲᱮᱭᱟᱜᱼᱟ᱾ ᱤᱥᱥᱚᱨ ᱫᱚᱭ ᱠᱷᱚᱡᱚᱜ ᱠᱟᱱᱟ ᱦᱩᱠᱩᱢ ᱵᱚᱱ ᱵᱟᱛᱟᱣ ᱟᱨ ᱡᱤᱭᱚᱱ ᱵᱟᱲᱮ ᱵᱚᱱ ᱵᱟᱪᱷᱟᱣ ᱡᱚᱝ᱾ ᱚᱱᱟ ᱤᱭᱟᱹᱛᱮ ᱢᱟᱱᱚᱛᱟᱱ ᱠᱚ, ᱥᱟᱹᱨᱤᱜᱮ ᱱᱚᱰᱮ ᱟᱹᱰᱤ ᱢᱚᱡᱽ ᱯᱟᱴ ᱵᱚᱱ ᱧᱮᱞᱮᱫ ᱠᱟᱱ, ᱛᱤᱱᱟᱹᱜ ᱥᱚᱨᱚᱥᱟᱜ ᱠᱟᱱᱟ ᱡᱮ ᱟᱵᱚᱣᱟᱜ ᱡᱤᱭᱚᱱ ᱨᱮ ᱱᱚᱣᱟ ᱦᱩᱠᱩᱢ ᱵᱟᱛᱟᱣ ᱠᱚᱫᱚ᱾ ᱱᱚᱰᱮ ᱢᱮᱱᱮᱫ ᱠᱟᱱᱟ ᱰᱤᱴᱳᱱᱚᱢᱤ 4 ᱨᱮᱭᱟᱜ 29 ᱨᱮ ᱱᱚᱝᱠᱟᱭ ᱢᱮᱱᱮᱫ ᱠᱟᱱ, ᱚᱱᱟ ᱦᱚᱸ ᱯᱟᱲᱦᱟᱣ ᱤᱧ ᱢᱮᱱᱮᱫ ᱠᱟᱱ, ᱰᱤᱴᱳᱱᱚᱢᱤ 4 ᱨᱮᱭᱟᱜ 29 ᱨᱮ ᱱᱚᱣᱟᱭ ᱢᱮᱱᱮᱫ ᱠᱟᱱᱟ, ᱢᱮᱱᱫᱟᱭ ᱱᱚᱰᱮ 4 ᱨᱮᱭᱟᱜ 29 ᱢᱮᱱᱫᱟ, ᱟᱫᱚ ᱚᱸᱰᱮ ᱠᱷᱚᱱ ᱯᱨᱚᱵᱷᱩ ᱟᱯᱮ ᱨᱮᱱ ᱤᱥᱥᱚᱨ ᱧᱟᱢ ᱵᱟᱲᱟᱭᱮ ᱠᱷᱟᱱ ᱫᱚᱯᱮ ᱧᱟᱢᱮ ᱜᱮᱭᱟ᱾ ᱠᱟᱡᱩᱠ ᱟᱯᱮᱭᱟᱜ ᱜᱚᱴᱟ ᱢᱚᱱ ᱛᱮ ᱟᱨ ᱟᱯᱮᱭᱟᱜ ᱜᱚᱴᱟ ᱡᱤᱣᱤ ᱛᱮ ᱩᱱᱤ ᱯᱮ ᱧᱟᱢ ᱵᱟᱲᱟᱭ᱾ ᱧᱮᱞ ᱫᱚ ᱛᱤᱱᱟᱹᱜ ᱵᱷᱟᱹᱜᱤ ᱠᱟᱛᱷᱟ, ᱤᱥᱥᱚᱨ ᱵᱚᱱ ᱧᱟᱢ ᱫᱟᱲᱮᱭᱟᱜᱼᱟ ᱟᱵᱚᱣᱟᱜ ᱜᱚᱴᱟ ᱢᱚᱱᱮᱛᱮ, ᱜᱚᱴᱟ ᱡᱤᱣᱤᱛᱮ, ᱛᱚᱵᱮ ᱜᱮ ᱤᱥᱥᱚᱨ ᱵᱚᱱ ᱪᱤᱠᱟᱹᱭᱟᱵᱚᱱ, ᱧᱟᱢ ᱫᱟᱲᱮᱣᱟᱭᱟ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚᱭ ᱟᱹᱰᱤ ᱵᱤᱥᱮᱥ ᱠᱟᱛᱷᱟ ᱠᱚᱵᱚᱱ ᱪᱮᱪᱮᱫ ᱠᱟᱱ, ᱟᱨ ᱱᱚᱜᱼᱚᱭ ᱱᱚᱣᱟ ᱟᱹᱱ ᱨᱮᱭᱟᱜ ᱯᱩᱛᱷᱤ ᱵᱟᱵᱚᱫ ᱛᱮ ᱰᱤᱴᱳᱱᱚᱢᱤ ᱨᱮᱵᱚᱱ ᱧᱮᱞ ᱠᱮᱫ, ᱱᱚᱣᱟ ᱟᱹᱱ ᱫᱚ ᱢᱟᱱᱣᱟ ᱨᱩᱠᱷᱤᱭᱟᱹ, ᱵᱟᱹᱲᱤᱡ ᱠᱷᱚᱱ ᱥᱟᱦᱟᱲ ᱛᱟᱦᱮᱱ ᱞᱟᱹᱜᱤᱫ ᱢᱤᱫᱴᱮᱡ ᱪᱮᱫ ᱠᱟᱱᱟ? ᱱᱚᱣᱟ ᱫᱚ ᱢᱤᱫᱴᱮᱡ ᱯᱟᱹᱪᱨᱤ ᱠᱟᱱᱟ᱾ ᱮᱠᱮᱱ ᱟᱵᱚᱣᱟᱜ ᱯᱤᱲᱦᱤ ᱞᱟᱹᱜᱤᱫ ᱫᱚ ᱵᱟᱝ, ᱮᱛᱚᱦᱚᱵ ᱠᱷᱚᱱ ᱤᱥᱥᱚᱨ ᱫᱚ ᱪᱤᱠᱟᱹᱣ ᱟᱠᱟᱫ, ᱱᱚᱣᱟ ᱫᱚ ᱮᱢ ᱟᱠᱟᱱᱟ᱾ ᱟᱫᱟᱢ ᱦᱟᱣᱟ ᱠᱷᱚᱱ ᱵᱚᱱ ᱧᱮᱞ ᱠᱷᱟᱱ, ᱤᱱᱟᱹ ᱠᱟᱛᱮ ᱛᱤᱱᱟᱹᱜ ᱤᱥᱥᱚᱨ ᱨᱮᱱ ᱦᱚᱲ ᱠᱚ ᱛᱟᱦᱮᱸ ᱠᱟᱱᱟ, ᱩᱱᱠᱩ ᱞᱟᱹᱜᱤᱫ ᱦᱚᱸ ᱛᱟᱦᱮᱸ ᱠᱟᱱᱟ, ᱤᱥᱨᱟᱭᱮᱞ ᱠᱚ ᱞᱟᱹᱜᱤᱫ ᱛᱟᱦᱮᱸ ᱠᱟᱱᱟ᱾ ᱱᱤᱛᱚᱜ ᱟᱢ ᱟᱨ ᱤᱧ, ᱟᱵᱚ ᱞᱟᱹᱜᱤᱫ ᱦᱚᱸ ᱢᱮᱱᱟᱜ ᱱᱚᱣᱟ ᱫᱚ, ᱡᱮᱢᱚᱱ ᱱᱤᱭᱟᱹ ᱦᱩᱠᱩᱢ ᱵᱚᱱ ᱵᱟᱛᱟᱣ ᱟᱨ ᱚᱱᱟ ᱡᱤᱭᱚᱱ ᱵᱚᱱ ᱧᱟᱢ ᱡᱚᱝ᱾ ᱤᱥᱥᱚᱨ ᱫᱚᱭ ᱠᱷᱚᱡᱚᱜ ᱠᱟᱱᱟ ᱢᱤᱢᱤᱫ ᱢᱟᱱᱣᱟ ᱠᱚ ᱪᱤᱠᱟ ᱡᱤᱣᱮᱫ ᱠᱚ ᱛᱟᱦᱮᱱ ᱩᱱᱤᱭᱟᱜ ᱦᱩᱠᱩᱢ ᱵᱟᱛᱟᱣ ᱛᱮ᱾ ᱤᱱᱟᱹ ᱢᱚᱛᱚ ᱫᱚ ᱵᱟᱝ, ᱵᱤᱪᱠᱚᱢ ᱩᱱᱤ ᱥᱟᱶᱛᱮ ᱟᱵᱚᱣᱟᱜ ᱥᱚᱢᱵᱚᱱᱫᱷ ᱪᱤᱠᱟ ᱛᱟᱦᱮᱱᱟ, ᱠᱟᱡᱟᱠ ᱛᱟᱦᱮᱱᱟ, ᱡᱮᱢᱚᱱ ᱩᱱᱤ ᱥᱟᱶ ᱛᱮᱵᱚᱱ ᱛᱟᱲᱟᱢ ᱫᱟᱲᱮᱭᱟᱜ᱾ ᱟᱫᱚ ᱢᱟᱱᱚᱛᱟᱱ ᱠᱚ, ᱱᱚᱜᱼᱚᱭ ᱵᱚᱱ ᱧᱮᱞ ᱠᱮᱫ ᱟᱹᱰᱤ ᱥᱚᱨᱚᱥ ᱟᱨ ᱟᱹᱰᱤ ᱵᱤᱥᱮᱥᱟᱜ ᱠᱟᱛᱷᱟ ᱠᱚᱜᱮ᱾ ᱟᱫᱚ ᱵᱚᱱ ᱠᱩᱨᱩᱢᱩᱴᱩᱭᱟ ᱟᱵᱚᱣᱟᱜ ᱡᱤᱭᱚᱱ ᱨᱮ ᱡᱮᱢᱚᱱ ᱤᱥᱥᱚᱨᱟᱜ ᱦᱩᱠᱩᱢ ᱨᱮᱵᱚᱱ ᱛᱟᱦᱮᱱ, ᱡᱮᱢᱚᱱ ᱟᱵᱚ ᱫᱚ ᱡᱤᱣᱮᱫ ᱵᱚᱱ ᱛᱟᱦᱮᱱ ᱟᱨ ᱟᱵᱚᱣᱟᱜ ᱵᱷᱟᱹᱜᱤ ᱟᱨ ᱵᱷᱟᱹᱞᱟᱹᱭ ᱦᱩᱭᱩᱜ᱾ ᱱᱤᱛᱚᱜ ᱫᱚ ᱥᱚᱢ ᱦᱤᱞᱳᱜ ᱯᱟᱴ ᱵᱚᱱ ᱪᱮᱫᱟ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱥᱮᱨᱢᱟ ᱠᱚ ᱨᱮᱭᱟᱜ ᱥᱮᱨᱢᱟ᱾ ᱟᱫᱚ ᱱᱚᱸᱰᱮ ᱢᱮᱱᱟᱭ ᱥᱤᱝᱨᱟᱹᱭ ᱢᱟᱦᱟᱥᱚᱭ, ᱥᱚᱢᱚᱭ ᱮᱢᱟᱭ ᱠᱟᱱᱟ, ᱱᱚᱣᱟᱭ ᱞᱟᱹᱭ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱫᱚ ᱫᱮᱞᱟ ᱱᱤᱛ ᱵᱚᱱ ᱧᱮᱞᱟ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ, ᱥᱮᱨᱢᱟ ᱠᱚ ᱨᱮᱭᱟᱜ ᱥᱮᱨᱢᱟ᱾ ᱥᱮᱨᱢᱟ ᱠᱚ ᱨᱮᱭᱟᱜ ᱥᱮᱨᱢᱟ ᱫᱚ ᱟᱵᱚᱨᱮᱱ ᱯᱨᱚᱵᱷᱩ ᱤᱥᱥᱚᱨ ᱜᱮ ᱟᱵᱚ ᱵᱚᱱ ᱧᱮᱞ ᱫᱟᱲᱮᱣᱟᱭᱟ, ᱟᱨ ᱚᱠᱟ ᱫᱚ ᱡᱟᱞᱟᱯᱩᱨᱤ ᱟᱨ ᱱᱤᱭᱟᱹ ᱫᱷᱟᱹᱨᱛᱤ ᱵᱮᱱᱟᱣ ᱟᱠᱟᱫ᱾ ᱟᱨ ᱫᱮᱞᱟ ᱟᱯᱮ ᱠᱚᱴᱷᱮᱱ ᱵᱟᱭᱵᱮᱞ ᱢᱮᱱᱟᱜ ᱠᱷᱟᱡ ᱯᱟᱲᱦᱟᱣ ᱥᱟᱱᱟᱭᱮᱫᱤᱧᱟ ᱰᱮᱴᱳᱨᱚᱢᱤ 12 ᱠᱷᱚᱡ 15 ᱦᱟᱹᱵᱤᱡ᱾ ᱱᱚᱝᱠᱟ ᱞᱮᱠᱟᱭ ᱢᱮᱱᱫᱟ, ᱯᱨᱚᱵᱷᱩ ᱟᱢᱨᱮᱱ ᱤᱥᱥᱚᱨ ᱵᱚᱛᱚᱨᱟᱭ ᱢᱮ, ᱩᱱᱤᱭᱟᱜ ᱥᱟᱱᱟᱢ ᱦᱚᱨ ᱠᱚᱨᱮ ᱛᱟᱲᱟᱢ ᱢᱮ, ᱩᱱᱤ ᱫᱩᱞᱟᱹᱲᱮᱢ᱾ ᱯᱨᱚᱵᱷᱩ ᱟᱢᱨᱮᱱ ᱤᱥᱥᱚᱨ ᱵᱟᱨᱮ ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱡᱤᱣᱤ ᱛᱮ ᱥᱮᱵᱟᱣᱟᱭ ᱢᱮ, ᱟᱨ ᱯᱨᱚᱵᱷᱩᱣᱟᱜ ᱦᱩᱠᱩᱢ ᱠᱚ ᱟᱨ ᱟᱹᱨᱤ ᱠᱚ ᱫᱚᱦᱚᱭ ᱢᱮ, ᱚᱱᱮ ᱚᱱᱟ ᱠᱚ ᱛᱤᱦᱤᱧ ᱤᱧ ᱦᱩᱠᱩᱢᱟᱢ ᱠᱟᱱ ᱵᱩᱜᱤ ᱦᱩᱭᱩᱜ ᱛᱟᱢ ᱞᱟᱹᱜᱤᱫ᱾ ᱟᱨ ᱱᱚᱰᱮ ᱟᱵᱚ ᱵᱚᱱ ᱧᱮᱞ ᱠᱮᱫᱟ ᱡᱮ ᱯᱨᱚᱵᱷᱩ ᱤᱥᱥᱚᱨ ᱫᱚ ᱤᱥᱨᱟᱭᱮᱞ ᱴᱷᱮᱡ ᱠᱷᱚᱡ ᱱᱤᱭᱟᱹ ᱜᱮ ᱠᱷᱚᱡᱚᱜ ᱠᱟᱱ ᱛᱟᱦᱮᱱᱟ, ᱜᱚᱴᱟ ᱢᱚᱱ ᱚᱱᱛᱚᱨ ᱟᱨ ᱡᱤᱣᱤ ᱛᱮ ᱡᱮᱢᱚᱱ ᱟᱯᱮ ᱯᱮ ᱥᱮᱵᱟᱣᱟᱹᱧ ᱟᱨ ᱚᱠᱟᱴᱟᱜ ᱤᱧᱟᱹᱜ ᱦᱩᱠᱩᱢ ᱥᱮ ᱟᱹᱨᱤ ᱤᱧᱤᱧ ᱮᱢ ᱠᱟᱜ ᱯᱮ᱾ ᱟᱨ ᱫᱮᱞᱟ ᱟᱨ ᱢᱤᱫᱴᱮᱡ ᱵᱟᱭᱵᱮᱞ ᱠᱷᱚᱡ ᱵᱚᱱ ᱧᱮᱞᱟ, ᱰᱤᱴᱳᱨᱚᱢᱤ 7 ᱨᱮᱱᱟᱜ 6᱾ ᱮᱱᱛᱮ ᱟᱯᱮ ᱫᱚ ᱯᱨᱚᱵᱷᱩ ᱟᱯᱮ ᱨᱮᱱ ᱤᱥᱥᱚᱨ ᱧᱩᱛᱩᱢ ᱛᱮ ᱢᱤᱫᱴᱮᱱ ᱥᱚᱱᱚᱛ ᱡᱟᱹᱛ ᱠᱟᱱᱟ ᱯᱮ᱾ ᱯᱨᱚᱵᱷᱩ ᱟᱯᱮ ᱨᱮᱱ ᱤᱥᱥᱚᱨ ᱫᱚ ᱜᱚᱴᱟ ᱯᱨᱤᱛᱷᱤᱵᱤ ᱨᱮ ᱢᱮᱱᱟᱜ ᱠᱚ ᱡᱟᱹᱛ ᱡᱟᱹᱛ ᱨᱮᱱ ᱠᱚ ᱢᱩᱫᱽ ᱠᱷᱚᱱ ᱟᱯᱮ ᱫᱚᱭ ᱵᱟᱪᱷᱟᱣ ᱟᱠᱟᱫ ᱯᱮᱭᱟ, ᱟᱡ ᱨᱮᱱ ᱯᱚᱨᱡᱟ ᱯᱮ ᱦᱩᱭᱩᱜ ᱞᱟᱹᱜᱤᱫ᱾ ᱟᱨ ᱱᱚᱰᱮ ᱟᱵᱚ ᱵᱚᱱ ᱧᱮᱞ ᱠᱮᱫᱟ, ᱟᱨ ᱥᱮᱨᱢᱟ ᱠᱚ ᱨᱮᱭᱟᱜ ᱥᱮᱨᱢᱟ ᱫᱚ ᱯᱨᱚᱵᱷᱩ ᱤᱥᱥᱚᱨ, ᱟᱨ ᱥᱟᱹᱨᱤᱜᱮ ᱱᱚᱰᱮ ᱟᱵᱚ ᱵᱚᱱ ᱧᱮᱞ ᱠᱮᱫᱟ ᱡᱮ ᱤᱥᱨᱟᱭᱮᱞ ᱦᱚᱯᱚᱱ ᱟᱨ ᱩᱱᱠᱩ ᱫᱚ ᱪᱤᱞᱤ ᱢᱤᱫᱴᱮᱱ ᱵᱟᱪᱷᱟᱣ ᱡᱟᱹᱛ ᱠᱚ ᱛᱟᱦᱮᱸ ᱠᱟᱱᱟ, ᱟᱨ ᱱᱤᱭᱟᱹ ᱫᱷᱟᱹᱨᱛᱤ ᱨᱮᱱ ᱦᱚᱲ ᱠᱷᱚᱱ ᱩᱱᱠᱩ ᱫᱚ ᱢᱟᱱᱮ ᱠᱷᱟᱥ ᱡᱟᱹᱛ ᱠᱚ ᱛᱟᱦᱮᱸ ᱠᱟᱱᱟ ᱢᱮᱱᱛᱮ᱾ ᱟᱨ ᱚᱱᱟ ᱱᱤᱭᱟᱹᱛᱮ ᱡᱩᱫᱤ ᱟᱵᱚ ᱵᱚᱱ ᱧᱮᱞ ᱞᱮᱠᱷᱟᱡ ᱱᱚᱰᱮ, ᱟᱨ ᱛᱤᱨᱮ ᱯᱨᱚᱵᱷᱩ ᱤᱥᱥᱚᱨ ᱫᱚ ᱤᱥᱨᱟᱭᱮᱞ ᱦᱚᱲ ᱥᱟᱶᱛᱮ ᱛᱤᱨᱮ ᱡᱚᱯᱲᱟᱣ ᱛᱟᱦᱮᱸ ᱠᱟᱱᱟ ᱥᱮ ᱩᱱᱠᱩ ᱥᱟᱶᱛᱮ ᱜᱟᱛᱮᱭ ᱛᱟᱦᱮᱸ ᱠᱟᱱᱟ, ᱟᱨ ᱩᱱᱠᱩ ᱮᱢᱟᱜ ᱠᱚ ᱛᱟᱦᱮᱱᱟ ᱟᱹᱱ ᱟᱨ ᱦᱩᱠᱩᱢᱮ ᱮᱢᱟᱜ ᱠᱚ ᱛᱟᱦᱮᱱᱟ, ᱟᱨ ᱩᱱᱠᱩ ᱪᱮᱫ ᱛᱟᱦᱮᱸ ᱠᱟᱱ ᱡᱟᱹᱨᱩᱲ ᱛᱟᱦᱮᱸ ᱠᱟᱱᱟ᱾ ᱟᱫᱚ ᱥᱟᱹᱨᱤᱜᱮ ᱤᱥᱨᱟᱭᱮᱞ ᱦᱚᱲ ᱚᱱᱟ ᱚᱠᱛᱮ ᱨᱮ ᱥᱟᱹᱨᱤᱜᱮ ᱥᱮᱨᱢᱟ ᱥᱮᱨᱢᱟ ᱠᱚ ᱦᱩᱫᱤᱥᱮᱫ ᱠᱟᱱ ᱛᱟᱦᱮᱱᱟ, ᱟᱨ ᱥᱮᱨᱢᱟ ᱵᱟᱵᱚᱫ ᱛᱮᱠᱚ ᱦᱩᱫᱤᱥᱮᱫ ᱠᱟᱱ ᱛᱟᱦᱮᱱᱟ᱾ ᱥᱮ ᱟᱵᱚ ᱦᱚᱸ ᱟᱫᱚᱢ ᱜᱷᱟᱹᱲᱤᱡ ᱵᱚᱱ ᱦᱩᱫᱤᱥᱟ, ᱢᱮᱱᱠᱷᱟᱱ ᱟᱵᱚ ᱦᱚᱸ ᱥᱮᱨᱢᱟ ᱱᱤᱭᱟᱹᱛᱮ ᱤᱱᱟᱹᱜ ᱵᱟᱵᱚᱱ ᱵᱟᱰᱟᱭᱟ᱾ ᱟᱫᱚ ᱯᱨᱚᱵᱷᱩ ᱤᱥᱥᱚᱨ ᱤᱥᱨᱟᱭᱮᱞ ᱦᱚᱯᱚᱱ ᱥᱮ ᱯᱨᱚᱵᱷᱩ ᱤᱥᱥᱚᱨ ᱢᱚᱥᱮᱭ ᱢᱮᱛᱟᱣ ᱫᱮᱭᱟ, ᱟᱨ ᱢᱚᱥᱮ ᱫᱚ ᱤᱥᱨᱟᱭᱮᱞ ᱦᱚᱯᱚᱱᱮ ᱱᱚᱰᱮ ᱵᱩᱡᱷᱟᱹᱣ ᱠᱚ ᱠᱟᱱ ᱛᱟᱦᱮᱸ ᱠᱟᱱᱟ ᱡᱮ ᱟᱯᱮ ᱨᱮᱱ ᱯᱨᱚᱵᱷᱩ ᱤᱥᱥᱚᱨ ᱫᱚ ᱛᱤᱱᱟᱹᱜ ᱮ ᱢᱟᱨᱟᱝᱟ ᱥᱮ ᱛᱤᱱᱟᱹᱜ ᱫᱟᱲᱮᱣᱟᱱᱤᱡ ᱤᱥᱥᱚᱨ ᱠᱟᱱᱟᱭ ᱢᱮᱱᱛᱮ, ᱟᱨ ᱚᱠᱟ ᱫᱚ ᱱᱤᱭᱟᱹ ᱫᱷᱟᱹᱨᱛᱤ ᱨᱮ ᱛᱤᱱᱟᱹᱜ ᱢᱮᱱᱟᱜ ᱩᱱᱤᱭᱟᱜ ᱟᱹᱫᱷᱤᱱ ᱨᱮ ᱢᱮᱱᱟᱜ᱾ ᱟᱨ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱱᱮᱦᱮᱢᱤᱭᱟ 9 ᱠᱷᱚᱡ, 9 ᱨᱮᱱᱟᱜ 6, ᱟᱨ ᱱᱚᱰᱮ ᱦᱚᱸ ᱱᱮᱦᱮᱢᱤᱭᱟᱭ ᱢᱮᱱᱫᱟ ᱡᱮ ᱟᱢ ᱠᱟᱱ ᱜᱮᱭᱟᱢ ᱯᱨᱚᱵᱷᱩ ᱤᱥᱥᱚᱨ, ᱡᱮ ᱱᱤᱭᱟᱹ ᱫᱷᱟᱹᱨᱛᱤ ᱨᱮᱱ ᱵᱮᱱᱟᱣᱤᱡ, ᱱᱤᱭᱟᱹ ᱫᱷᱟᱹᱨᱛᱤ ᱨᱮᱱ ᱛᱤᱱᱟᱹᱜ ᱦᱚᱲ ᱢᱮᱱᱟᱜ ᱠᱚᱣᱟ, ᱟᱢ ᱠᱚ ᱰᱚᱵᱚᱜ ᱟᱢ ᱠᱟᱱ ᱟᱨ ᱠᱚ ᱥᱮᱵᱟᱣᱟᱢ ᱠᱟᱱ, ᱟᱨ ᱱᱤᱭᱟᱹ ᱟᱨ ᱥᱮᱨᱢᱟ ᱨᱮ ᱟᱨ ᱛᱤᱱᱟᱹᱜ ᱢᱮᱱᱟᱜ ᱠᱚ, ᱟᱨ ᱩᱱᱠᱩ ᱦᱚᱸ ᱟᱢ ᱠᱚ ᱵᱚᱛᱚᱨᱟᱢ ᱠᱟᱱ ᱟᱨ ᱟᱢ ᱠᱚ ᱰᱚᱵᱚᱜ ᱟᱢ ᱠᱟᱱ᱾ ᱟᱨ ᱯᱨᱚᱵᱷᱩ ᱤᱥᱥᱚᱨ ᱠᱟᱱ ᱜᱮᱭᱟ ᱟᱵᱚᱨᱮᱱ ᱥᱟᱱᱟᱢ ᱫᱟᱲᱮᱭᱟᱱ ᱤᱥᱥᱚᱨ, ᱟᱨ ᱥᱮᱨᱢᱟ ᱠᱚ ᱨᱮᱭᱟᱜ ᱥᱮᱨᱢᱟ ᱫᱚ ᱩᱱᱤ ᱜᱮ ᱟᱵᱚ ᱵᱚᱱ ᱧᱮᱞ ᱫᱟᱲᱮᱣᱟᱭᱟ᱾ ᱥᱚᱢ ᱦᱤᱞᱳᱜ ᱯᱟᱴ ᱟᱹᱰᱤ ᱢᱚᱡᱽ ᱵᱚᱱ ᱪᱮᱫ ᱠᱮᱫ᱾ ᱫᱮᱞᱟ ᱵᱚᱱ ᱞᱟᱦᱟ ᱥᱮᱫ ᱢᱚᱝᱜᱚᱞ ᱵᱟᱨ ᱦᱤᱞᱳᱜ ᱯᱟᱴ ᱛᱮ᱾ ᱟᱨ ᱵᱚᱦᱚᱜ ᱠᱟᱛᱷᱟᱭ ᱢᱮᱱᱮᱫ ᱠᱟᱱᱟ ᱰᱤᱭᱩᱴᱮᱨᱳᱱᱚᱢᱤ ᱡᱮᱨᱮᱢᱤᱭᱟ ᱨᱮ᱾ ᱢᱟᱦᱟᱥᱚᱭ ᱦᱮᱱᱟᱭ ᱱᱚᱰᱮ, ᱨᱩᱵᱤᱱ ᱦᱟᱸᱥᱫᱟ, ᱱᱚᱣᱟ ᱵᱤᱥᱚᱭ ᱛᱮ ᱪᱮᱫ ᱟᱵᱚᱱᱟ᱾ ᱫᱮᱞᱟ ᱵᱚᱱ ᱢᱚᱝᱜᱚᱞ ᱵᱟᱨ ᱦᱤᱞᱳᱜ ᱯᱟᱴ ᱨᱮ, ᱟᱨ ᱱᱚᱰᱮ ᱵᱚᱱ ᱧᱮᱞᱮᱫ ᱠᱟᱱᱟ ᱰᱤᱭᱩᱴᱮᱨᱳᱱᱚᱢᱤ ᱨᱮ ᱵᱚᱱ ᱯᱟᱲᱦᱟᱣ ᱟᱸᱡᱚᱢᱮᱫ ᱠᱟᱱᱟ, ᱟᱨ ᱱᱚᱰᱮ ᱵᱚᱱ ᱵᱚᱦᱚᱜ ᱠᱟᱛᱷᱟᱭ ᱢᱮᱛᱟ ᱵᱚᱱ ᱠᱟᱱᱟ ᱰᱤᱭᱩᱴᱮᱨᱳᱱᱚᱢᱤ ᱡᱮᱨᱢᱟᱭᱟ ᱨᱮ᱾ ᱪᱮᱫ ᱞᱮᱠᱟᱛᱮ ᱰᱤᱴᱨᱳᱱᱚᱢᱤ ᱛᱟᱭᱚᱢ ᱛᱮ ᱡᱮᱨᱢᱟᱭᱟ ᱨᱮᱦᱚᱸ ᱵᱚᱱ ᱧᱮᱞᱮᱫ ᱠᱟᱱᱟ, ᱚᱠᱟ ᱠᱚ ᱰᱤᱴᱨᱳᱱᱚᱢᱤ ᱨᱮ ᱢᱚᱥᱮ ᱚᱞ ᱵᱟᱲᱟᱣ ᱟᱠᱟᱫ ᱠᱟᱛᱷᱟ ᱠᱚ ᱡᱮᱨᱢᱟᱭᱟ ᱯᱩᱛᱷᱤ ᱨᱮ ᱥᱮ ᱠᱤᱛᱟᱹᱵ ᱨᱮᱵᱚᱱ ᱪᱤᱠᱟᱹᱭᱮᱫ ᱠᱟᱱᱟ ᱵᱚᱱ ᱟᱨ ᱵᱚᱱ ᱧᱟᱢ ᱫᱟᱲᱮᱭᱟᱜ ᱠᱟᱱᱟ᱾ ᱛᱚ ᱱᱚᱰᱮ ᱢᱤᱫᱴᱮᱡ ᱠᱚᱲᱟᱣᱟᱜ ᱵᱤᱥᱚᱭ ᱛᱮ ᱚᱞ ᱟᱠᱟᱱᱟ ᱟᱨ ᱱᱚᱰᱮ ᱢᱮᱱᱮᱫ ᱠᱟᱱᱟ ᱠᱤ ᱵᱚᱪᱷᱚᱨ ᱫᱤᱱ ᱞᱟᱦᱟ ᱱᱩᱭ ᱢᱤᱫᱴᱮᱡ ᱡᱩᱣᱟᱹᱱ ᱠᱚᱲᱟ ᱫᱚ ᱟᱹᱰᱤ ᱜᱮ ᱩᱱᱤᱭᱟᱜ ᱫᱚ ᱥᱟᱱᱟ ᱛᱟᱦᱮᱸ ᱞᱮᱱ ᱛᱟᱭᱟ ᱟᱨ ᱵᱟᱰᱟᱭ ᱩᱱᱤ ᱫᱚᱭ ᱠᱷᱚᱡᱽ ᱠᱟᱱ ᱛᱟᱦᱮᱱ ᱤᱭᱟᱹᱛᱮ ᱩᱱᱤ ᱫᱚ ᱚᱱᱟ ᱥᱟᱹᱨᱤᱱᱟᱜ ᱥᱮᱸᱫᱽᱨᱟ ᱞᱟᱹᱜᱤᱫ ᱩᱱᱤ ᱫᱚᱭ ᱪᱤᱠᱟᱹᱜ ᱠᱟᱱ ᱛᱟᱦᱮᱱᱟ, ᱩᱱᱤ ᱫᱚᱭ ᱠᱷᱚᱡᱽ ᱠᱟᱱ ᱛᱟᱦᱮᱱᱟ᱾ ᱟᱨ ᱚᱱᱠᱟ ᱦᱚᱛᱮ ᱛᱮᱜᱮ ᱩᱱᱤ ᱫᱚᱭ ᱪᱤᱠᱟᱹᱭᱮᱫ ᱠᱟᱱᱟ, ᱱᱚᱣᱟ ᱥᱟᱹᱨᱤᱭᱟᱜ ᱵᱟᱰᱟᱭ ᱡᱤᱱᱤᱥ ᱠᱟᱛᱷᱟ ᱞᱟᱹᱜᱤᱫ ᱜᱮ ᱩᱱᱤ ᱫᱚ ᱟᱹᱭᱩᱨ ᱤᱫᱤᱭᱮ ᱠᱟᱱᱟᱭ᱾ ᱟᱨ ᱛᱤᱱ ᱥᱚᱢᱚᱭ ᱩᱱᱤ ᱫᱚᱭ ᱪᱤᱠᱟᱹᱜ ᱠᱟᱱᱟ, ᱥᱟᱹᱨᱤᱭᱟᱜ ᱧᱟᱢᱮᱫ ᱠᱷᱟᱱ ᱫᱚ ᱩᱱᱤ ᱫᱚᱭ ᱪᱤᱠᱟᱹᱜ ᱠᱟᱱᱟ, ᱯᱟᱹᱛᱭᱟᱹᱜ ᱠᱟᱱᱟᱭ ᱤᱥᱥᱚᱨ ᱵᱟᱵᱟ ᱴᱷᱮᱱ ᱟᱨ ᱥᱟᱶᱛᱮ ᱡᱤᱥᱩ ᱢᱟᱹᱥᱤ ᱴᱷᱮᱱ᱾ ᱟᱨ ᱱᱚᱣᱟ ᱠᱟᱨᱚᱱ ᱠᱟᱱ ᱜᱮᱭᱟ ᱠᱤ ᱩᱱᱤ ᱛᱟᱭᱚᱢ ᱫᱟᱨᱟᱢ ᱛᱮ ᱩᱱᱤ ᱫᱚ ᱥᱮᱵᱷᱮᱱ ᱰᱮ ᱮᱰᱵᱷᱮᱱᱴᱤᱥᱴ ᱣᱟᱜ ᱥᱟᱸᱫᱮᱥ ᱦᱚᱸ ᱩᱱᱤ ᱫᱚᱭ ᱪᱤᱠᱟᱹᱭᱮᱫ ᱠᱟᱱᱟᱭ, ᱟᱸᱜᱚᱪᱮᱫ ᱠᱟᱱᱟᱭ᱾ ᱟᱨ ᱩᱱᱤ ᱞᱟᱦᱟ ᱯᱟᱲᱦᱟᱣ ᱤᱫᱤᱜ ᱠᱟᱱᱟᱭ ᱟᱹᱰᱤ ᱢᱚᱡᱽ, ᱩᱱᱤ ᱫᱚ ᱵᱟᱭᱵᱮᱞ ᱯᱩᱛᱷᱤ ᱟᱨ ᱥᱮᱸᱫᱽᱨᱟ ᱡᱚᱝ ᱠᱟᱱᱟᱭ ᱚᱱᱟ ᱥᱟᱹᱨᱤᱭᱟᱱᱟᱜ᱾ ᱟᱨ ᱚᱱᱠᱟ ᱚᱱᱠᱟ ᱛᱮᱜᱮ ᱩᱱᱤ ᱫᱚ ᱡᱮᱨᱢᱟᱭᱟ 29 ᱨᱮᱭᱟᱜ 13 ᱩᱱᱤ ᱫᱚᱭ ᱯᱟᱲᱦᱟᱣ ᱧᱟᱢ ᱠᱮᱫᱟ᱾ ᱟᱨ ᱩᱱᱤ ᱫᱚ ᱟᱹᱰᱤ ᱱᱚᱣᱟ ᱫᱚᱭ ᱯᱟᱹᱛᱭᱟᱹᱣ ᱫᱟ᱾ ᱟᱨ ᱩᱱᱤ ᱞᱟᱹᱜᱤᱫ ᱫᱚ ᱱᱚᱣᱟ ᱫᱚ ᱟᱹᱰᱤ ᱜᱮ ᱢᱚᱡᱽ ᱟᱱᱟᱜ ᱵᱟᱭᱵᱮᱞ ᱵᱷᱟᱨᱥ ᱦᱩᱭᱩᱜ ᱠᱟᱱ ᱛᱟᱭᱟ᱾ ᱟᱨ ᱱᱚᱣᱟ ᱵᱚᱱ ᱰᱤᱴᱳᱱᱚᱢᱤ 4 ᱨᱮᱭᱟᱜ 26 ᱨᱮᱵᱚᱱ ᱧᱟᱢ ᱫᱟᱲᱮᱭᱟᱜ ᱠᱟᱱᱟ᱾ ᱱᱚᱰᱮ ᱢᱮᱱᱮᱫ ᱠᱟᱱᱟᱭ ᱱᱚᱝᱠᱟ, "ᱟᱯᱮ ᱫᱚᱯᱮ ᱧᱟᱢ ᱵᱟᱲᱟᱧᱟ ᱟᱨ ᱯᱮ ᱧᱟᱢᱮᱧ ᱜᱮᱭᱟ, ᱜᱚᱴᱟ ᱚᱱᱛᱚᱨ ᱛᱮᱯᱮ ᱧᱟᱢ ᱵᱟᱲᱟᱭᱤᱧ ᱨᱮ᱾" ᱟᱨ ᱥᱟᱹᱨᱤᱜᱮ ᱱᱩᱭ ᱠᱚᱲᱟ ᱫᱚ ᱤᱥᱥᱚᱨ ᱫᱚ ᱟᱭᱟᱜ ᱢᱚᱱ ᱛᱮᱜᱮ ᱥᱮᱸᱫᱽᱨᱟ ᱠᱮᱫᱮ ᱛᱮᱜᱮ ᱤᱥᱥᱚᱨ ᱫᱚᱭ ᱧᱟᱢ ᱠᱮᱫᱮᱭᱟ ᱟᱨ ᱥᱟᱹᱨᱤᱭᱟᱜ ᱮ ᱧᱟᱢ ᱠᱮᱫ ᱜᱮᱭᱟ᱾ ᱚᱱᱮ ᱚᱱᱠᱟ ᱠᱟᱱ ᱜᱮᱭᱟ ᱠᱤ ᱟᱵᱚ ᱤᱥᱥᱚᱨ ᱫᱚᱭ ᱪᱤᱠᱟᱹᱭᱮᱫ ᱵᱚᱱᱟ, ᱟᱹᱭᱩᱨ ᱵᱚᱱ ᱠᱟᱱᱟ᱾ ᱟᱨ ᱚᱱᱮ ᱵᱚᱱ ᱧᱟᱢ ᱫᱟᱲᱮᱭᱟᱜ ᱠᱟᱱ ᱚᱱᱠᱟ ᱰᱤᱴᱳᱱᱚᱢᱤ ᱚᱞ ᱟᱠᱟᱫ ᱢᱚᱥᱮ, ᱚᱱᱟᱜᱮ ᱡᱮᱨᱢᱟᱭᱟ ᱱᱟᱵᱤ ᱦᱚᱸᱭ ᱥᱚᱫᱚᱨᱮᱫ ᱠᱟᱱᱟ᱾ ᱟᱨ ᱰᱤᱴᱳᱱᱚᱢᱤ 4 ᱨᱮᱭᱟᱜ 23 ᱠᱷᱚᱱ 29 ᱵᱚᱱ ᱯᱟᱲᱦᱟᱣ ᱞᱮᱱᱠᱷᱟᱱ ᱚᱸᱰᱮ ᱫᱚ ᱪᱮᱫ ᱞᱮᱠᱟ ᱢᱮᱛᱟ ᱠᱚ ᱠᱟᱱᱟ ᱢᱚᱥᱮ ᱠᱤ ᱢᱩᱨᱩᱫ ᱥᱮᱣᱟ ᱯᱚᱨᱛᱮ ᱪᱮᱦᱟᱣᱱᱟ ᱮᱢᱟ ᱠᱚ ᱠᱟᱱᱟ᱾ ᱮᱱᱛᱮ ᱩᱱᱠᱩ ᱫᱚ ᱵᱟᱨ ᱵᱟᱨ ᱤᱥᱥᱚᱨ ᱫᱚᱠᱚ ᱪᱤᱠᱟᱹᱭᱮ ᱠᱟᱱᱟ ᱠᱚ, ᱦᱤᱲᱤᱧ ᱤᱫᱤ ᱠᱟᱱᱟ ᱠᱚ ᱟᱨ ᱢᱩᱨᱩᱫ ᱥᱮᱣᱟ ᱥᱮᱫ ᱠᱚ ᱞᱟᱦᱟ ᱤᱫᱤᱜ ᱠᱟᱱᱟ᱾ ᱚᱱᱟ ᱞᱟᱹᱜᱤᱫ ᱩᱱᱠᱩ ᱫᱚ ᱪᱮᱦᱟᱣᱱᱟ ᱮᱢᱟ ᱠᱚ ᱠᱟᱱᱟ᱾ ᱟᱨ ᱚᱱᱮ ᱚᱱᱟ ᱠᱚ ᱱᱚᱰᱮ ᱟᱨᱦᱚᱸᱭ ᱢᱮᱛᱟ ᱵᱚᱱ ᱠᱟᱱᱟ, ᱱᱚᱣᱟ ᱰᱤᱴᱳᱱᱚᱢᱤ ᱯᱩᱛᱷᱤ ᱫᱚ ᱪᱤᱠᱟᱹᱭᱮᱫ ᱠᱟᱱᱟ, ᱟᱨᱦᱚᱸ ᱱᱚᱣᱟᱛᱮ ᱱᱟᱣᱟᱛᱮ ᱥᱮᱸᱫᱽᱨᱟ ᱟᱹᱨᱩᱭᱮᱫᱟᱭ᱾ ᱟᱨ ᱱᱚᱰᱮ ᱵᱚᱱ ᱧᱟᱢᱮ ᱠᱟᱱᱟ ᱱᱩᱭ ᱨᱟᱡᱟ ᱡᱳᱥᱟᱭᱟ, ᱚᱠᱚᱭ ᱫᱚ 8 ᱵᱚᱪᱷᱚᱨ ᱨᱮᱜᱮ ᱨᱟᱡᱟᱨ ᱵᱮᱱᱟᱜ ᱠᱟᱱ᱾ ᱟᱨ ᱩᱱ ᱥᱚᱢᱚᱭ ᱨᱮᱜᱮ ᱵᱚᱱ ᱧᱮᱞᱮ ᱠᱟᱱᱟ, ᱱᱩᱭ ᱡᱮᱨᱢᱟᱭᱟ ᱱᱟᱵᱤ ᱫᱚ ᱟᱭᱟᱜ ᱱᱟᱵᱤ ᱠᱟᱹᱢᱤ ᱮ ᱮᱦᱚᱵᱮᱫ ᱠᱟᱱᱟ, ᱤᱥᱚᱨᱟᱜ ᱠᱟᱹᱢᱤ ᱮᱦᱚᱵᱮᱫ ᱠᱟᱱᱟ᱾ ᱟᱨ ᱩᱱ ᱥᱚᱢᱚᱭ ᱱᱚᱣᱟ ᱰᱤᱴᱳᱱᱚᱢᱤ ᱯᱩᱛᱷᱤ ᱩᱱᱤ ᱯᱟᱲᱦᱟᱣ ᱠᱟᱛᱮ ᱟᱹᱰᱤ ᱜᱮ ᱪᱤᱠᱟ ᱞᱮᱱᱟ, ᱩᱱᱤ ᱫᱚᱭ ᱢᱚᱡᱽ ᱮ ᱵᱩᱡᱷᱟᱹᱣ ᱞᱮᱫ ᱛᱮ ᱟᱨ ᱚᱱᱟᱭ ᱵᱟᱰᱟᱭ ᱤᱭᱟᱹᱣ ᱠᱟᱫ ᱛᱮ ᱛᱟᱦᱮᱱ ᱨᱮᱜᱮ ᱩᱱᱤ ᱫᱚ ᱟᱨᱦᱚᱸᱭ ᱪᱤᱠᱟᱹᱭᱮᱫ ᱠᱟᱱᱟ, ᱱᱚᱣᱟ ᱫᱚ ᱟᱨᱦᱚᱸᱭ ᱚᱞ ᱨᱩᱣᱟᱹᱲᱮᱫ ᱠᱟᱱᱟ᱾ ᱟᱨ ᱚᱱᱮ ᱡᱮᱨᱢᱟᱭᱟ 7 ᱨᱮᱭᱟᱜ 1 ᱠᱷᱚᱱ 7 ᱵᱚᱱ ᱯᱟᱲᱦᱟᱣ ᱞᱮᱱᱠᱷᱟᱱ, ᱡᱮᱨᱢᱟᱭᱟ ᱫᱚ ᱪᱤᱠᱟᱹᱭᱮᱫ ᱠᱟᱱᱟ, ᱢᱚᱱᱫᱤᱨ ᱨᱮ ᱯᱨᱚᱪᱟᱨ ᱮᱫᱟᱭ᱾ ᱮᱱᱛᱮ ᱪᱤᱠᱟᱹᱭᱮᱫ ᱠᱟᱱᱟ ᱠᱚ, ᱱᱩᱠᱩ ᱤᱥᱨᱟᱭᱮᱞ ᱠᱚᱫᱚ ᱨᱮᱸᱜᱮᱡ ᱠᱚᱣᱟᱜ ᱪᱤᱠᱟᱹᱭᱮᱫ ᱠᱟᱱᱟ ᱠᱚ, ᱵᱤᱪᱟᱹᱨ ᱠᱚ ᱵᱷᱤᱸᱜᱲᱟᱹᱣᱮᱫ ᱠᱟᱱᱟ ᱠᱚ, ᱟᱨ ᱩᱱᱠᱩ ᱫᱚᱠᱚ ᱪᱤᱠᱟᱹᱭᱟ, ᱦᱮᱞᱥᱟᱭᱮᱫ ᱠᱚᱣᱟ ᱠᱚ, ᱠᱚᱞᱥᱟᱭᱮᱫ ᱠᱚᱣᱟ ᱠᱚ, ᱟᱨ ᱩᱱᱠᱩᱣᱟᱜ ᱡᱮ ᱢᱮᱱᱟᱜ ᱛᱟᱠᱚ ᱵᱷᱟᱜᱽ ᱦᱤᱥᱥᱟᱹ, ᱚᱱᱟ ᱠᱚ ᱪᱤᱠᱟᱹᱭᱮᱫ ᱛᱟᱠᱚᱣᱟ ᱠᱚ, ᱩᱱᱠᱩ ᱫᱚᱠᱚ ᱵᱟᱠᱚ ᱮᱢᱟᱣᱟᱠᱚ ᱠᱟᱱᱟ᱾ ᱟᱨ ᱚᱱᱠᱟ ᱦᱚᱛᱮ ᱛᱮ ᱪᱤᱠᱟᱹᱭᱮᱫ ᱠᱟᱱᱟ ᱠᱚ, ᱱᱚᱰᱮ ᱫᱚ ᱢᱮᱱᱮᱫ ᱠᱟᱱ ᱞᱮᱠᱟ, ᱚᱠᱚᱭ ᱤᱥᱥᱚᱨ ᱵᱟᱵᱟ ᱤᱥᱨᱟᱭᱮᱞᱤ ᱠᱚᱭ ᱚᱱᱮ ᱩᱰᱩᱠ ᱟᱹᱜᱩ ᱠᱮᱫ ᱠᱚ ᱢᱤᱥᱨ ᱫᱤᱥᱚᱢ ᱠᱷᱚᱱ, ᱚᱱᱟ ᱠᱟᱱᱟᱱ ᱫᱤᱥᱚᱢ ᱤᱫᱤ ᱞᱟᱹᱜᱤᱫ᱾ ᱢᱮᱱᱠᱷᱟᱱ ᱱᱚᱰᱮ ᱫᱚᱭ ᱢᱮᱱᱮᱫ ᱠᱟᱱᱟ ᱠᱤ ᱩᱱᱠᱩ ᱫᱚᱠᱚ ᱪᱤᱠᱟᱹᱜ ᱠᱟᱱᱟ, ᱚᱸᱰᱮ ᱵᱟᱠᱚ ᱥᱮᱱ ᱫᱟᱲᱮᱭᱟᱜ ᱠᱟᱱᱟ᱾ ᱮᱱᱛᱮ ᱩᱱᱠᱩ ᱫᱚᱠᱚ ᱵᱮᱵᱟᱛᱟᱣ ᱠᱚ ᱠᱟᱹᱢᱤᱭᱮᱫ ᱠᱟᱱᱛᱮ, ᱵᱮᱵᱟᱛᱟᱣ ᱫᱮᱭᱟ ᱠᱚ ᱤᱥᱥᱚᱨ, ᱟᱨ ᱦᱩᱠᱩᱢ ᱵᱟᱠᱚ ᱵᱟᱛᱟᱣᱮᱫ ᱠᱟᱨᱚᱱ ᱛᱮᱜᱮ ᱩᱱᱠᱩ ᱫᱚᱠᱚ ᱪᱤᱠᱟᱹᱜ ᱠᱟᱱᱟ, ᱚᱸᱰᱮ ᱵᱟᱠᱚ ᱥᱮᱴᱮᱨ ᱫᱟᱲᱮᱭᱟᱜ ᱠᱟᱱᱟ᱾ ᱟᱨ ᱱᱚᱰᱮ ᱫᱚᱵᱚᱱ ᱧᱮᱞ ᱫᱟᱲᱮᱭᱟᱜ ᱠᱟᱱᱟ, ᱤᱥᱥᱚᱨ ᱚᱠᱟᱭ ᱯᱚᱱᱛᱷᱟᱣ ᱟᱠᱟᱫ ᱵᱚᱱ, ᱚᱱᱟ ᱞᱟᱹᱜᱤᱫ ᱩᱱᱤ ᱫᱚᱭ ᱪᱤᱠᱟᱹ ᱫᱚᱦᱚ ᱠᱟᱜᱼᱟ, ᱢᱤᱫᱴᱮᱡ ᱯᱚᱱᱛᱷᱟᱭ ᱫᱚᱦᱚ ᱠᱟᱜᱼᱟ, ᱥᱮ ᱩᱱᱤᱭᱟᱜ ᱢᱤᱫᱴᱮᱡ ᱥᱟᱱᱟ ᱢᱮᱱᱟᱜᱼᱟ᱾ ᱟᱨ ᱚᱱᱟ ᱥᱟᱱᱟ ᱫᱚ ᱱᱚᱣᱟ ᱜᱮ, ᱡᱮᱢᱚᱱ ᱩᱱᱤᱭᱟᱜ ᱦᱩᱠᱩᱢ ᱵᱚᱱ ᱵᱟᱛᱟᱣ ᱟᱨ ᱩᱱᱤᱭᱟᱜ ᱟᱹᱨᱤᱪᱟᱹᱞᱤ ᱨᱮᱵᱚᱱ ᱪᱟᱞᱟᱜ, ᱩᱱᱤᱭᱟᱜ ᱥᱟᱱᱟ ᱵᱚᱱ ᱯᱩᱨᱟᱹᱣ, ᱛᱚᱵᱮ ᱟᱱᱟᱜ ᱠᱷᱟᱱ ᱜᱮ ᱫᱚ ᱚᱱᱟ ᱚᱠᱟ ᱫᱤᱥᱚᱢ ᱟᱵᱚ ᱞᱟᱹᱜᱤᱫ ᱪᱤᱠᱟᱹᱣ ᱟᱠᱟᱫ, ᱵᱟᱪᱷᱟᱣ ᱟᱠᱟᱫ ᱥᱮ ᱵᱮᱱᱟᱣ ᱟᱠᱟᱫ, ᱚᱸᱰᱮ ᱵᱚᱱ ᱟᱹᱭᱫᱟᱹᱨᱤ ᱡᱚᱝᱟ᱾ ᱟᱨ ᱱᱚᱰᱮ ᱫᱚᱭ ᱢᱮᱱᱮᱫ ᱠᱟᱱᱟ ᱠᱤ ᱤᱥᱥᱚᱨ ᱨᱮᱱ ᱟᱵᱚ ᱠᱚ ᱵᱟᱪᱷᱟᱣᱱᱤᱡ ᱦᱚᱲ ᱠᱚ ᱠᱟᱱᱟ ᱵᱚᱱ, ᱟᱨ ᱩᱱ ᱥᱚᱢᱚᱭ ᱤᱥᱨᱟᱭᱮᱞᱤ ᱦᱚᱸ ᱤᱥᱥᱚᱨ ᱨᱮᱱ ᱵᱟᱪᱷᱟᱣᱱᱤᱡ ᱦᱚᱲ ᱜᱮᱠᱚ ᱛᱟᱦᱮᱸ ᱞᱮᱱᱟ᱾ ᱚᱱᱟ ᱞᱟᱹᱜᱤᱫ ᱩᱱᱠᱩ ᱫᱚ ᱠᱟᱱᱟᱱ ᱫᱤᱥᱚᱢ ᱛᱮ ᱤᱫᱤ ᱠᱷᱚᱡᱽ ᱠᱟᱱ ᱛᱟᱦᱮᱱᱟ, ᱚᱠᱟ ᱨᱮᱫᱚ ᱥᱩᱞᱩᱠ ᱡᱤᱭᱚᱱ ᱩᱱᱠᱩᱭ ᱮᱢ ᱠᱷᱚᱡᱚᱜ ᱠᱟᱱ ᱛᱟᱦᱮᱸᱫ᱾ ᱮᱱᱦᱚᱸ ᱤᱥᱥᱚᱨ ᱫᱚᱭ ᱠᱷᱚᱡᱽ ᱠᱟᱱ ᱠᱤ ᱡᱟᱭ ᱡᱩᱜᱽ ᱫᱷᱟᱹᱵᱤᱡ ᱟᱡ ᱨᱮᱱ ᱦᱚᱲ ᱠᱚ ᱡᱮᱢᱚᱱ ᱨᱟᱹᱥᱠᱟᱹ ᱟᱨ ᱥᱩᱞᱩᱠ ᱠᱚ ᱧᱟᱢ᱾ ᱵᱤᱪᱠᱚᱢ ᱚᱱᱮ ᱵᱚᱱ ᱟᱸᱡᱚᱢ ᱠᱮᱫ ᱠᱤ ᱩᱱᱠᱩ ᱫᱚᱠᱚ ᱪᱤᱠᱟᱹᱜ ᱠᱟᱱᱟ ᱠᱚ, ᱠᱟᱨᱟᱡ ᱠᱩᱨᱩᱡᱚᱜ ᱠᱟᱱᱟ ᱠᱚ, ᱤᱥᱥᱚᱨᱟᱜ ᱠᱟᱛᱷᱟ ᱠᱷᱚᱱ ᱠᱚ ᱜᱷᱟᱸᱡᱮᱲᱚᱜ ᱠᱟᱱᱟ ᱟᱨ ᱦᱩᱠᱩᱢ ᱵᱟᱠᱚ ᱵᱟᱛᱟᱣᱮᱫ ᱠᱟᱨᱚᱱ ᱛᱮᱜᱮ ᱩᱱᱠᱩ ᱫᱚᱠᱚ ᱪᱤᱠᱟᱹᱜ ᱠᱟᱱᱟ, ᱩᱱᱠᱩ ᱫᱚᱠᱚ ᱮᱴᱟᱜ ᱥᱮᱫ ᱠᱚ ᱪᱤᱠᱟᱹᱜ ᱠᱟᱱᱟ, ᱢᱩᱨᱩᱫ ᱥᱮᱵᱟ ᱥᱮᱫ ᱠᱚ ᱞᱟᱦᱟᱜ ᱠᱟᱱᱟ᱾ ᱟᱨ ᱵᱚᱱ ᱧᱮᱞ ᱠᱟᱱᱟ ᱤᱥᱚᱨ ᱠᱚ ᱦᱤᱲᱤᱧ ᱤᱫᱤ ᱠᱟᱱᱛᱮ ᱩᱱᱠᱩ ᱫᱚᱠᱚ ᱪᱤᱠᱟᱹᱜ ᱠᱟᱱᱟ, ᱟᱹᱰᱤ ᱥᱟᱺᱜᱤᱧ ᱤᱫᱤᱜ ᱠᱟᱱᱟ ᱠᱚ ᱤᱥᱚᱨ ᱥᱮᱫ ᱠᱷᱚᱱ᱾ ᱟᱨ ᱱᱚᱰᱮ ᱚᱱᱟᱜᱮ ᱪᱮᱦᱟᱣᱱᱟ ᱮᱢ ᱠᱷᱚᱡᱚᱜ ᱠᱟᱱᱟ, ᱚᱱᱟᱜᱮ ᱰᱤᱴᱳᱱᱚᱢᱤ ᱨᱮ ᱚᱠᱟ ᱚᱞ ᱟᱠᱟᱱ ᱡᱮᱨᱢᱟᱭᱟ ᱦᱚᱛᱮ ᱛᱮᱫᱚ ᱱᱚᱣᱟ ᱜᱮ ᱥᱚᱫᱚᱨᱮᱫ ᱠᱟᱱᱟ ᱠᱤ ᱫᱮ ᱟᱨᱦᱚᱸ ᱤᱥᱨᱟᱭᱮᱞᱤ ᱠᱚ ᱢᱟ ᱠᱚ ᱪᱤᱠᱟᱹᱜ ᱠᱚ, ᱢᱚᱱᱮ ᱠᱚ ᱯᱷᱮᱨᱟᱣ ᱛᱟᱠᱚ, ᱟᱠᱚᱣᱟᱜ ᱢᱚᱱ ᱠᱚ ᱟᱹᱪᱩᱨ ᱛᱟᱠᱚ ᱟᱨ ᱤᱥᱚᱨ ᱥᱮᱫ ᱠᱚ ᱨᱩᱣᱟᱹᱲ ᱦᱤᱡᱩᱜ᱾ ᱟᱨ ᱚᱱᱮ ᱚᱱᱟ ᱜᱮᱵᱚᱱ ᱱᱚᱰᱮ ᱵᱚᱱ ᱯᱟᱲᱦᱟᱣ ᱞᱮᱱᱠᱷᱟᱡ ᱠᱤ ᱪᱮᱫ ᱞᱮᱠᱟ ᱩᱱᱠᱩᱣᱟᱜ ᱵᱤᱪᱟᱹᱨ ᱡᱮ ᱡᱟᱹᱨᱩᱲ ᱠᱟᱱ ᱛᱟᱠᱚᱣᱟ ᱤᱥᱚᱨ ᱨᱮᱱ ᱜᱤᱫᱽᱨᱟᱹ ᱠᱚᱣᱟᱜ, ᱵᱤᱥᱮᱥ ᱠᱟᱭᱛᱮ ᱱᱩᱠᱩ ᱨᱮᱸᱜᱮᱡ ᱴᱩᱣᱟᱹᱨ ᱟᱨ ᱨᱟᱺᱰᱤ ᱢᱟᱹᱭᱡᱩ ᱠᱚ ᱠᱚᱣᱟᱜ, ᱩᱱᱠᱩᱣᱟᱜ ᱪᱮᱫ ᱵᱤᱪᱟᱹᱨ ᱠᱚᱠᱚ, ᱩᱱᱠᱩ ᱫᱚᱠᱚ ᱪᱮᱫ ᱠᱟᱱᱟ, ᱤᱥᱚᱨᱟᱜ ᱦᱩᱠᱩᱢ ᱞᱮᱠᱟ ᱛᱮᱫᱚ ᱵᱟᱝ ᱵᱤᱪᱟᱹᱨ, ᱟᱠᱚ ᱞᱮᱠᱟ ᱛᱮᱠᱚ ᱵᱤᱪᱟᱹᱨᱮᱫ ᱛᱟᱦᱮᱱᱟ, ᱩᱱᱠᱩ ᱵᱤᱪᱟᱹᱨ ᱠᱚ ᱪᱤᱠᱟᱹᱭᱮᱫ ᱛᱟᱦᱮᱱᱟ, ᱵᱷᱤᱸᱜᱲᱟᱹᱣᱮᱫ ᱠᱟᱱ ᱛᱟᱦᱮᱱ ᱛᱮᱠᱚ ᱩᱱᱤ ᱫᱚ ᱵᱚᱱ ᱧᱮᱞ ᱫᱟᱲᱮᱭᱟᱜ ᱠᱟᱱᱟ᱾ ᱚᱱᱟ ᱞᱟᱹᱜᱤᱫ ᱡᱮᱨᱢᱟᱭᱟ ᱫᱚᱭ ᱪᱤᱠᱟᱹᱭᱮᱫ ᱠᱟᱱᱟ, ᱚᱸᱰᱮ ᱪᱮᱦᱟᱣᱱᱟᱭ ᱮᱢᱟᱣᱟᱠᱚ ᱠᱟᱱᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱟᱥᱚᱞ ᱫᱚ ᱠᱟᱱᱟ ᱤᱥᱚᱨᱟᱜ ᱦᱩᱠᱩᱢ ᱵᱟᱛᱟᱣ, ᱟᱨ ᱚᱱᱟ ᱨᱮᱵᱚᱱ ᱪᱟᱞᱟᱣ ᱞᱮᱱᱠᱷᱟᱱ ᱤᱥᱚᱨ ᱞᱮᱠᱟᱛᱮ ᱟᱵᱚᱣᱟᱜ ᱵᱤᱪᱟᱹᱨ ᱦᱚᱸ ᱤᱥᱚᱨ ᱞᱮᱠᱟ ᱜᱮ ᱦᱩᱭᱩᱜ ᱛᱟᱵᱚᱱᱟ᱾ ᱡᱮᱢᱚᱱ ᱤᱥᱚᱨᱟᱜ ᱢᱟᱱ ᱟᱨ ᱢᱚᱦᱤᱢᱟ ᱟᱨ ᱩᱱᱤ ᱵᱚᱱ ᱪᱤᱠᱟ ᱫᱟᱲᱮᱣᱟᱭᱟ, ᱚᱱᱟ ᱛᱮᱦᱚᱸ ᱩᱱᱤ ᱵᱚᱱ ᱥᱟᱨᱦᱟᱣ ᱫᱟᱲᱮᱣᱟᱭ᱾ ᱱᱚᱣᱟ ᱜᱮ ᱱᱚᱰᱮ ᱢᱮᱱ ᱠᱟᱛᱮ ᱤᱧ ᱢᱩᱪᱟᱹᱫᱮᱫ ᱠᱟᱱᱟ᱾ ᱟᱹᱰᱤ ᱢᱚᱡᱽ ᱵᱚᱱ ᱪᱮᱫ ᱠᱮᱫᱟ᱾ ᱱᱤᱛᱚᱜ ᱵᱩᱫᱷᱵᱟᱨ ᱦᱤᱞᱳᱜ ᱯᱟᱴ ᱥᱮᱫ ᱵᱚᱱ ᱪᱟᱞᱟᱜᱼᱟ᱾ ᱚᱸᱰᱮ ᱵᱩᱫᱷᱵᱟᱨ ᱦᱤᱞᱳᱜ ᱯᱟᱴ ᱨᱮᱭᱟᱜ ᱵᱚᱦᱚᱜ ᱠᱟᱛᱷᱟᱭ ᱢᱮᱱᱮᱫ ᱠᱟᱱᱟ, ᱯᱨᱚᱵᱷᱩ ᱫᱚ ᱪᱮᱫ ᱮ ᱠᱷᱚᱡᱽ ᱠᱟᱱᱟ? ᱟᱫᱚ ᱢᱟᱦᱟᱥᱚᱭ ᱥᱤᱝ ᱨᱮ ᱱᱚᱣᱟ ᱵᱤᱥᱚᱭ ᱛᱮ ᱪᱮᱫ ᱟᱵᱚᱱᱟ᱾ ᱫᱮᱞᱟ ᱱᱤᱛᱚᱜ ᱵᱩᱫᱷᱵᱟᱨ ᱨᱮᱵᱚᱱ ᱪᱟᱞᱟᱜᱼᱟ ᱟᱨ ᱵᱩᱫᱷᱵᱟᱨ ᱨᱮᱱᱟᱜ ᱵᱚᱦᱚᱜ ᱠᱟᱛᱷᱟ ᱫᱚ ᱠᱟᱱᱟ, ᱯᱨᱚᱵᱷᱩ ᱫᱚ ᱪᱮᱫ ᱮ ᱠᱷᱚᱡᱽ ᱠᱟᱱᱟ? ᱯᱨᱚᱵᱷᱩ ᱫᱚ ᱟᱵᱚ ᱴᱷᱮᱡ ᱠᱷᱚᱡ ᱱᱤᱭᱟᱹ ᱜᱮᱭ ᱠᱷᱚᱡᱽ ᱠᱟᱱᱟ ᱡᱮ ᱦᱚᱠ ᱮᱢ ᱠᱟᱹᱢᱤ ᱟᱨ ᱫᱟᱭᱟᱢ ᱫᱩᱞᱟᱹᱲ ᱟᱨ ᱱᱤᱫᱷᱟᱹᱱ ᱛᱮ ᱩᱱᱤᱭᱟᱜ ᱰᱟᱦᱟᱨ ᱨᱮ ᱛᱟᱲᱟᱢ ᱢᱮ, ᱯᱩᱨᱟᱹ ᱢᱚᱱ ᱟᱨ ᱚᱱᱛᱚᱨ ᱛᱮ᱾ ᱟᱨ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱛᱤᱨᱮ ᱯᱨᱚᱵᱷᱩ ᱤᱥᱥᱚᱨ ᱱᱚᱰᱮ ᱦᱚᱸ ᱤᱥᱨᱟᱭᱮᱞ ᱠᱚ ᱦᱩᱠᱩᱢ ᱥᱮ ᱟᱹᱱ ᱮ ᱮᱢᱟᱜ ᱠᱚ ᱛᱟᱦᱮᱱᱟ, ᱢᱮᱱᱠᱷᱟᱱ ᱚᱱᱟ ᱟᱹᱱ ᱟᱨ ᱦᱩᱠᱩᱢ ᱫᱚ ᱩᱱᱠᱩ ᱫᱚᱠᱚ ᱪᱤᱠᱟ ᱠᱮᱫᱟ? ᱵᱟᱠᱚ ᱟᱸᱡᱚᱢ ᱞᱮᱫᱟ᱾ ᱟᱨ ᱚᱱᱟ ᱱᱤᱭᱟᱹᱛᱮ ᱯᱨᱚᱵᱷᱩ ᱤᱥᱥᱚᱨ ᱫᱚ ᱤᱥᱨᱟᱭᱮᱞ ᱦᱚᱯᱚᱱ ᱵᱤᱪᱟᱹᱨ ᱰᱟᱦᱟᱨ ᱨᱮ ᱩᱱᱠᱩᱭ ᱟᱹᱜᱩ ᱠᱮᱫ ᱠᱚᱣᱟ᱾ ᱚᱱᱟ ᱱᱤᱭᱟᱹᱛᱮ ᱫᱤᱥᱟᱹ ᱦᱚᱪᱚᱭᱮᱫ ᱠᱚ ᱛᱟᱦᱮᱱᱟ᱾ ᱟᱨ ᱟᱵᱚ ᱵᱚᱱ ᱧᱮᱞ ᱫᱟᱲᱮᱭᱟᱜᱼᱟ ᱵᱟᱭᱵᱮᱞ ᱠᱷᱚᱡ, ᱢᱤᱠᱟ 6 ᱨᱮᱱᱟᱜ 1 ᱠᱷᱚᱡ 8 ᱵᱟᱹᱧ ᱯᱟᱲᱦᱟᱣ ᱮᱫᱟ᱾ ᱱᱚᱰᱮ ᱢᱮᱱᱫᱟ ᱡᱮ ᱯᱨᱚᱵᱷᱩ ᱤᱥᱥᱚᱨ ᱫᱚ ᱤᱥᱨᱟᱭᱮᱞ ᱦᱚᱯᱚᱱᱮ ᱫᱤᱥᱟᱹ ᱦᱚᱪᱚᱭᱮᱫ ᱠᱚ ᱛᱟᱦᱮᱱᱟ, ᱥᱤᱛᱤᱢ ᱠᱷᱚᱡ᱾ ᱠᱷᱚᱡ ᱜᱤᱞᱜᱟᱞ ᱦᱟᱹᱵᱤᱡ ᱪᱮᱫ ᱠᱚ ᱩᱱᱠᱩᱣᱟᱜ ᱡᱤᱭᱚᱱ ᱨᱮ ᱜᱷᱚᱴᱚᱱᱟ ᱦᱩᱭ ᱞᱮᱱ ᱥᱮ ᱪᱮᱫ ᱩᱱᱠᱩ ᱜᱚᱲᱚᱣᱟᱜ ᱠᱚ ᱛᱟᱦᱮᱱ, ᱚᱠᱟ ᱫᱚ ᱦᱟᱦᱟᱲᱟ ᱦᱟᱦᱟᱲᱟ ᱠᱟᱹᱢᱤ ᱩᱱᱠᱩᱭ ᱩᱫᱩᱜ ᱟᱜ ᱠᱚ ᱛᱟᱦᱮᱱ᱾ ᱟᱨ ᱟᱵᱚ ᱵᱚᱱ ᱧᱮᱞ ᱫᱟᱲᱮᱭᱟᱜᱼᱟ ᱛᱤᱨᱮ ᱢᱤᱥᱚᱨ ᱫᱮᱥ ᱨᱮ ᱯᱨᱚᱵᱷᱩ ᱤᱥᱥᱚᱨ ᱫᱚ ᱢᱚᱥᱮᱭ ᱠᱩᱞ ᱠᱮᱫᱮᱭᱟ ᱟᱨ ᱚᱸᱰᱮ, ᱟᱨ ᱚᱠᱚᱭ ᱫᱚ ᱚᱸᱰᱮ ᱠᱚ ᱛᱟᱦᱮᱸ ᱠᱟᱱ ᱜᱩᱞᱟᱹᱢᱤ, ᱟᱨ ᱚᱸᱰᱮ ᱠᱷᱚᱡ ᱩᱱᱤ ᱪᱷᱟᱰᱟᱣ ᱟᱹᱜᱩ ᱠᱮᱫ ᱠᱚᱣᱟ᱾ ᱟᱨ ᱟᱵᱚ ᱫᱚᱥᱟᱨᱟᱜ ᱨᱮᱦᱚᱸ ᱟᱵᱚ ᱵᱚᱱ ᱧᱮᱞ ᱫᱟᱲᱮᱭᱟᱜᱼᱟ ᱡᱮ ᱚᱠᱟ ᱫᱚ ᱥᱤᱛᱤᱢ ᱨᱮ ᱤᱥᱨᱟᱭᱮᱞ ᱦᱚᱯᱚᱱ ᱠᱟᱹᱭ ᱨᱮᱠᱚ ᱩᱱᱩᱢ ᱞᱮᱱ, ᱟᱨ ᱚᱠᱟ ᱫᱚ ᱵᱟᱞᱯᱤᱭᱚᱨ ᱥᱚᱸᱜᱮ ᱩᱱᱠᱩ ᱠᱚ ᱡᱚᱯᱲᱟᱣ ᱠᱚ ᱛᱟᱦᱮᱸ ᱠᱟᱱ, ᱟᱨ ᱵᱟᱞᱯᱤᱭᱚᱨ ᱫᱮᱵᱤ ᱫᱮᱣᱛᱟ ᱠᱚ ᱯᱩᱡᱟᱹᱭᱮᱫ ᱠᱚ ᱛᱟᱦᱮᱱ, ᱟᱨ ᱮᱲᱮ ᱫᱮᱵᱤ ᱫᱮᱣᱛᱟ, ᱟᱨ ᱚᱱᱟ ᱦᱚᱸ ᱟᱵᱚ ᱵᱚᱱ ᱧᱮᱞ ᱫᱟᱲᱮᱭᱟᱜ ᱠᱟᱱᱟ᱾ ᱟᱫᱚ ᱚᱱᱟ ᱱᱤᱭᱟᱹᱛᱮ ᱯᱨᱚᱵᱷᱩ ᱤᱥᱥᱚᱨ ᱫᱚᱭ ᱢᱮᱱᱫᱟ ᱡᱮ ᱟᱯᱮ ᱜᱚᱴᱟ ᱢᱚᱱ ᱚᱱᱛᱚᱨ ᱛᱮ ᱟᱨ ᱟᱯᱮ ᱫᱩᱞᱟᱹᱲᱤᱧ ᱯᱮ, ᱟᱨ ᱚᱠᱟ ᱫᱚ ᱤᱧ ᱟᱯᱮ ᱦᱩᱠᱩᱢᱤᱧ ᱮᱢ ᱠᱟᱜ, ᱟᱨ ᱚᱱᱟ ᱠᱚ ᱟᱯᱮ ᱯᱟᱞᱚᱱ ᱛᱤᱧ ᱯᱮ᱾ ᱟᱨ ᱱᱚᱰᱮ ᱟᱵᱚ ᱚᱠᱟ ᱞᱮᱠᱟ ᱵᱚᱱ ᱟᱵᱚ ᱤᱥᱥᱚᱨ ᱵᱚᱱ ᱥᱟᱨᱦᱟᱣ ᱫᱟᱲᱮᱣᱟᱭᱟ? ᱟᱨ ᱤᱥᱥᱚᱨ ᱱᱚᱰᱮ ᱟᱵᱚ ᱤᱥᱨᱟᱭᱮᱞ ᱦᱚᱯᱚᱱᱮ ᱢᱮᱛᱟᱣ ᱠᱚ ᱠᱟᱱᱟ ᱡᱮ ᱟᱯᱮ ᱠᱚ ᱢᱩᱫᱽᱨᱮ ᱥᱮ ᱟᱯᱮ ᱴᱷᱮᱡ ᱡᱩᱫᱤ ᱨᱮᱸᱜᱮᱡ ᱦᱚᱲ ᱠᱚ ᱦᱮᱡ ᱞᱮᱱ ᱠᱷᱟᱡ, ᱩᱱᱠᱩ ᱯᱮ ᱟᱯᱮ ᱯᱮ ᱫᱩᱠ ᱦᱚᱪᱚ ᱠᱚᱣᱟ ᱥᱮ ᱟᱯᱮ ᱯᱮ ᱮᱲᱮ ᱠᱚᱣᱟ, ᱚᱱᱠᱟ ᱛᱮᱯᱮ ᱥᱟᱨᱦᱟᱣ ᱠᱚᱣᱟ? ᱵᱟᱝ, ᱚᱱᱠᱟ ᱛᱮᱫᱚ ᱵᱟᱝ᱾ ᱪᱮᱫᱟᱜ ᱡᱮ ᱟᱯᱮ ᱫᱚ ᱢᱤᱫᱴᱮᱡ ᱱᱤᱭᱟᱹ ᱫᱷᱟᱹᱨᱛᱤ ᱨᱮᱱ ᱢᱤᱫᱴᱮᱡ ᱠᱷᱟᱥ ᱡᱟᱹᱛ ᱠᱟᱱᱟ ᱯᱮ, ᱥᱮ ᱟᱯᱮ ᱫᱚ ᱢᱤᱫᱴᱮᱡ ᱟᱹᱰᱤ ᱢᱟᱨᱟᱝ ᱡᱟᱹᱛ ᱠᱟᱱᱟ ᱯᱮ᱾ ᱟᱨ ᱚᱱᱟ ᱱᱤᱭᱟᱹᱛᱮ ᱱᱤᱭᱟᱹ ᱫᱷᱟᱹᱨᱛᱤ ᱨᱮᱱ ᱠᱚ ᱠᱷᱚᱡ ᱟᱨ ᱟᱯᱮ ᱫᱚ ᱟᱹᱰᱤ ᱢᱟᱨᱟᱝ ᱩᱛᱟᱹᱨ ᱡᱟᱹᱛ ᱠᱟᱱᱟ ᱯᱮ᱾ ᱟᱨ ᱩᱱᱠᱩ ᱮᱴᱟᱜ ᱠᱚ ᱡᱟᱹᱛ ᱧᱮᱞᱛᱮ ᱟᱨ ᱟᱯᱮ ᱫᱚ ᱡᱮᱢᱚᱱ ᱫᱟᱭᱟ ᱫᱩᱞᱟᱹᱲ ᱟᱯᱮ ᱯᱮ ᱩᱫᱩᱜ ᱫᱟᱲᱮᱭᱟᱠᱚ, ᱡᱮ ᱡᱮᱢᱚᱱ ᱩᱱᱠᱩ ᱦᱚᱸᱠᱚ ᱢᱮᱱ ᱡᱮ ᱥᱟᱹᱨᱤᱜᱮ ᱟᱞᱮᱨᱮᱱ ᱤᱥᱥᱚᱨ ᱫᱚ ᱟᱹᱰᱤ ᱫᱟᱲᱮᱣᱟᱱᱤᱡ ᱤᱥᱥᱚᱨ ᱠᱟᱱᱟᱭ ᱢᱮᱱᱛᱮ᱾ ᱟᱨ ᱤᱥᱥᱚᱨ ᱱᱤᱭᱟᱹ ᱜᱮ ᱠᱷᱚᱡᱽ ᱠᱟᱱᱟ ᱟᱵᱚ ᱴᱷᱮᱡ ᱠᱷᱚᱡ ᱥᱮ ᱤᱥᱨᱟᱭᱮᱞ ᱴᱷᱮᱡ ᱠᱷᱚᱡ, ᱦᱟᱹᱠᱟᱜ ᱯᱮ ᱠᱟᱹᱢᱤ ᱟᱨ ᱫᱟᱭᱟᱢ ᱫᱩᱞᱟᱹᱲ ᱟᱨ ᱱᱤᱫᱷᱟᱹᱱ ᱛᱮᱢ ᱛᱟᱲᱟᱢ ᱜᱚᱴᱟ ᱢᱚᱱ ᱚᱱᱛᱚᱨ ᱛᱮ, ᱟᱨ ᱩᱱᱤ ᱜᱮ ᱟᱵᱚ ᱵᱚᱱ ᱥᱮᱵᱟᱣᱟᱭᱟ ᱢᱮᱱᱛᱮ᱾ ᱫᱮᱞᱟ ᱵᱚᱱ ᱞᱟᱦᱟ ᱥᱮᱫ ᱞᱩᱠᱷᱤᱵᱟᱨ ᱦᱤᱞᱳᱜ ᱯᱟᱴ ᱛᱮ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱫᱟᱱᱤᱭᱮᱞᱟᱜ ᱠᱚᱭ ᱡᱚᱝ᱾ ᱱᱤᱛᱚᱜ ᱨᱚᱵᱤᱱ ᱢᱟᱦᱟᱥᱚᱭ ᱥᱚᱢᱚᱭ ᱮᱢᱟᱭ ᱠᱟᱱᱟ, ᱱᱚᱣᱟᱭ ᱪᱮᱫ ᱟᱵᱚᱱᱟ᱾ ᱞᱩᱠᱷᱤᱵᱟᱨ ᱦᱤᱞᱳᱜ ᱯᱟᱴ ᱵᱚᱱ ᱯᱟᱲᱦᱟᱣᱟ ᱟᱨ ᱱᱚᱸᱰᱮᱱᱟᱜ ᱵᱚᱦᱚᱜ ᱠᱟᱛᱷᱟᱭ ᱢᱮᱛᱟ ᱵᱚᱱ ᱠᱟᱱᱟ ᱫᱟᱱᱤᱭᱮᱞᱟᱜ ᱠᱚᱭ ᱡᱚᱝ᱾ ᱱᱚᱣᱟ ᱢᱟᱨᱮ ᱱᱤᱭᱚᱢ ᱨᱮᱫᱚ ᱵᱚᱱ ᱧᱟᱢ ᱫᱟᱲᱮᱭᱟᱜ ᱠᱟᱱᱟ ᱫᱟᱱᱤᱭᱮᱞ 9 ᱫᱚ ᱟᱹᱰᱤ ᱢᱚᱡᱽ ᱠᱚᱭ ᱡᱚᱝ ᱛᱮ ᱥᱚᱫᱚᱨ ᱟᱠᱟᱱᱟ ᱢᱟᱨᱮ ᱱᱤᱭᱚᱢ ᱨᱮ᱾ ᱟᱨ ᱱᱚᱣᱟ ᱫᱟᱱᱤᱭᱮᱞ 9 ᱵᱚᱱ ᱯᱟᱲᱦᱟᱣ ᱞᱮᱱᱠᱷᱟᱱ ᱟᱹᱰᱤ ᱢᱚᱡᱽ ᱫᱟᱱᱤᱭᱮᱞ ᱫᱚᱭ ᱠᱚᱭ ᱡᱚᱝ ᱠᱟᱜᱼᱟ ᱤᱥᱥᱚᱨ ᱴᱷᱮᱱ᱾ ᱪᱮᱫ ᱞᱮᱠᱟ ᱩᱱᱤ ᱫᱚ ᱤᱥᱥᱚᱨ ᱥᱩᱨ ᱥᱟᱢᱟᱝ ᱨᱮ ᱦᱤᱡᱩᱜ ᱠᱟᱱᱟ ᱟᱨ ᱩᱱᱤ ᱫᱚᱭ ᱪᱤᱠᱟᱹᱜ ᱠᱟᱱᱟ, ᱟᱡ ᱮ ᱪᱤᱠᱟᱹᱜ ᱠᱟᱱᱟ, ᱩᱱᱤ ᱫᱚᱭ ᱞᱟᱛᱟᱨᱚᱜ ᱠᱟᱱᱟ ᱟᱨ ᱤᱥᱥᱚᱨ ᱴᱷᱮᱱ ᱨᱟᱜ ᱡᱚᱝ ᱠᱟᱛᱮ ᱩᱱᱤ ᱫᱚ ᱪᱤᱠᱟᱹᱜ ᱠᱟᱱᱟ, ᱤᱥᱥᱚᱨ ᱴᱷᱮᱱ ᱱᱮᱦᱚᱨ ᱡᱚᱝ ᱠᱟᱱᱟᱭ᱾ ᱟᱨ ᱩᱱᱤ ᱫᱚ ᱪᱤᱠᱟᱹᱜ ᱠᱟᱱᱟ, ᱤᱥᱥᱚᱨ ᱴᱷᱮᱱ ᱦᱮᱡ ᱠᱟᱛᱮ ᱱᱚᱣᱟ ᱞᱟᱹᱜᱤᱫ ᱠᱚᱭ ᱡᱚᱝ ᱠᱟᱱᱟ, ᱟᱡ ᱢᱚᱛᱚ ᱞᱟᱹᱜᱤᱫ ᱫᱚ ᱵᱟᱝ, ᱵᱤᱪᱠᱚᱢ ᱟᱡ ᱨᱮᱱ ᱥᱟᱱᱟᱢ ᱦᱚᱲ ᱠᱚ ᱞᱟᱹᱜᱤᱫ ᱩᱱᱤ ᱪᱤᱠᱟᱹᱭ ᱠᱟᱱᱟ, ᱠᱚᱭ ᱡᱚᱝ ᱠᱟᱱᱟ ᱟᱨ ᱠᱟᱹᱭᱮ ᱪᱤᱠᱟᱹᱭᱮᱫ ᱠᱟᱱᱟ, ᱟᱸᱜᱚᱪᱮᱫ ᱠᱟᱱᱟ ᱤᱥᱥᱚᱨ ᱴᱷᱮᱱ᱾ ᱟᱨ ᱱᱚᱣᱟ ᱵᱚᱱ ᱯᱟᱲᱦᱟᱣ ᱫᱟᱲᱮᱭᱟᱜ ᱠᱟᱱᱟ, ᱪᱮᱫᱟᱜ ᱩᱱᱤ, ᱠᱟᱨᱚᱱ ᱫᱚ ᱱᱚᱣᱟ ᱜᱮ, ᱮᱱᱛᱮ ᱩᱱᱠᱩ ᱫᱚ 70 ᱵᱚᱪᱷᱚᱨ ᱮᱢ ᱞᱮᱫ ᱠᱚᱣᱟ ᱤᱥᱥᱚᱨ, ᱠᱤ ᱪᱤᱠᱟᱹᱭᱟᱠᱚ ᱩᱱᱠᱩ ᱫᱚ ᱚᱱᱟ ᱥᱚᱢᱚᱭ ᱨᱮᱜᱮ ᱠᱚ ᱪᱤᱠᱟᱹᱭᱟ, ᱡᱮᱢᱚᱱ ᱟᱠᱚᱣᱟᱜ ᱢᱚᱱ ᱠᱚ ᱟᱹᱪᱩᱨ᱾ ᱵᱤᱪᱠᱚᱢ ᱱᱩᱠᱩ ᱟᱨ ᱠᱚ ᱚᱸᱰᱮ ᱵᱟᱲᱟᱭᱚᱜ ᱠᱟᱱᱟ, ᱰᱤᱴᱳᱱᱚᱢᱤ ᱨᱮ ᱚᱱᱮ ᱢᱮᱱ ᱠᱮᱫ ᱞᱮᱠᱟᱜᱮ, ᱡᱩᱫᱤ ᱤᱥᱥᱚᱨ ᱵᱟᱝ ᱦᱩᱠᱩᱢ ᱵᱟᱛᱟᱣ ᱞᱮᱫᱮ ᱠᱷᱟᱱ ᱫᱚ ᱟᱨ ᱢᱤᱫᱴᱮᱱ ᱪᱮᱫ ᱢᱮᱱᱟᱜᱼᱟ, ᱩᱱᱠᱩ ᱫᱚ ᱜᱩᱞᱟᱹᱢᱤ ᱢᱮᱱᱟᱜᱼᱟ᱾ ᱟᱨ ᱫᱟᱱᱤᱭᱮᱞᱮ ᱧᱟᱢ ᱠᱮᱫᱟ ᱠᱤ ᱚᱱᱟ ᱜᱩᱞᱟᱹᱢᱤ ᱫᱚ ᱟᱭᱟᱜ ᱥᱚᱢᱚᱭ ᱠᱟᱱ ᱨᱮᱜᱮ ᱠᱚ ᱩᱱᱠᱩ ᱫᱚᱠᱚ ᱪᱤᱠᱟᱹᱜ ᱠᱟᱱᱟ, ᱛᱟᱦᱮᱱ ᱠᱟᱱᱟ ᱠᱚ᱾ ᱟᱨ ᱱᱚᱣᱟ ᱫᱚᱵᱚᱱ ᱧᱮᱞ ᱫᱟᱲᱮᱭᱟᱜ ᱠᱟᱱᱟ, ᱛᱤ ᱛᱮ ᱫᱟᱱᱤᱭᱮᱞ ᱫᱚ ᱢᱚᱱ ᱠᱷᱟᱸᱫᱽᱨᱤᱝ ᱠᱷᱚᱱ ᱩᱱᱤ ᱫᱚ ᱢᱮᱱᱫᱟᱭ, ᱨᱟᱜ, ᱢᱮᱫ ᱱᱟᱦᱟ ᱥᱮ ᱢᱮᱫ ᱫᱟᱜ ᱡᱚᱨᱚ ᱠᱟᱛᱮ ᱤᱥᱥᱚᱨ ᱴᱷᱮᱱ ᱱᱮᱦᱚᱨ ᱡᱚᱝ ᱠᱟᱱᱟᱭ ᱠᱟᱹᱭ ᱟᱸᱜᱚᱪ ᱞᱟᱹᱜᱤᱫ, ᱠᱤ ᱥᱟᱹᱨᱤᱜᱮ ᱩᱱᱠᱩ ᱫᱚᱠᱚ ᱪᱤᱠᱟᱹᱣ ᱠᱟᱜᱼᱟ ᱢᱮᱱᱛᱮ, ᱠᱟᱹᱭ ᱠᱟᱜ ᱠᱚ ᱢᱮᱱᱛᱮ᱾ ᱟᱨ ᱛᱤᱱᱟᱹᱜ ᱢᱟᱱᱣᱟ ᱠᱚ ᱢᱮᱱᱟᱜ ᱠᱚ, ᱩᱱᱠᱩ ᱞᱟᱹᱜᱤᱫ ᱡᱮᱢᱚᱱ ᱤᱥᱥᱚᱨ ᱫᱚᱭ ᱪᱤᱠᱟᱹᱭ, ᱩᱱᱠᱩᱣᱟᱜ ᱵᱤᱪᱟᱹᱨ ᱛᱟᱠᱚ ᱢᱚᱡᱽ ᱞᱮᱠᱟᱛᱮ᱾ ᱮᱱᱛᱮ ᱩᱱᱠᱩ ᱫᱚᱠᱚ ᱪᱤᱠᱟᱹᱣ ᱠᱟᱱᱟ ᱠᱚ, ᱟᱨ ᱠᱚ ᱟᱠᱚᱣᱟᱜ ᱵᱟᱹᱲᱤᱡ ᱪᱚᱞᱚᱱ ᱛᱮᱠᱚ ᱧᱩᱨ ᱟᱠᱟᱱᱟ ᱠᱚ, ᱟᱨ ᱩᱱᱠᱩ ᱫᱚ ᱤᱥᱥᱚᱨ ᱴᱷᱮᱱ ᱠᱚ ᱥᱟᱺᱜᱤᱧ ᱠᱟᱱᱟ᱾ ᱫᱟᱱᱤᱭᱮᱞ 9 ᱨᱮᱭᱟᱜ 1 ᱠᱷᱚᱱ 19 ᱵᱚᱱ ᱯᱟᱲᱦᱟᱣ ᱞᱮᱱᱠᱷᱟᱱ, ᱚᱸᱰᱮ ᱟᱹᱰᱤ ᱢᱚᱡᱽ ᱩᱱᱤ ᱫᱚᱭ ᱪᱤᱠᱟᱹᱜ ᱠᱟᱱᱟ, ᱤᱥᱥᱚᱨ ᱴᱷᱮᱱ ᱠᱚᱭ ᱡᱚᱝᱮ ᱥᱚᱫᱚᱨᱮᱫ ᱠᱟᱱᱟ᱾ ᱟᱨ ᱱᱚᱸᱰᱮ ᱵᱚᱱ ᱧᱮᱞ ᱫᱟᱲᱮᱭᱟᱜ ᱠᱟᱱᱟ, ᱫᱟᱱᱤᱭᱮᱞ ᱚᱠᱚᱭ ᱠᱚᱭ ᱡᱚᱝ ᱠᱟᱱ, ᱚᱱᱟᱜᱮ ᱰᱤᱴᱳᱱᱚᱢᱤ ᱨᱮᱵᱚᱱ ᱯᱟᱲᱦᱟᱣ ᱫᱟᱲᱮᱭᱟᱜ ᱠᱟᱱᱟ᱾ ᱮᱱᱛᱮ ᱥᱟᱹᱨᱤᱜᱮ ᱠᱤ ᱪᱮᱫ ᱞᱮᱠᱟ ᱤᱥᱥᱚᱨ ᱫᱚᱭ ᱠᱷᱚᱡᱽ ᱠᱟᱱ ᱟᱡᱨᱮᱱ ᱦᱚᱲ ᱠᱚ ᱡᱩᱫᱤ ᱤᱥᱥᱚᱨᱟᱜ ᱦᱩᱠᱩᱢ ᱵᱟᱠᱚ ᱥᱮ ᱩᱱᱠᱩᱣᱟᱜ ᱵᱚᱱᱫᱳᱵᱚᱥ ᱵᱟᱠᱚ ᱵᱟᱛᱟᱣᱮᱫ ᱠᱟᱱ ᱠᱷᱟᱡ ᱫᱚ ᱩᱱᱠᱩ ᱴᱷᱮᱱ ᱚᱱᱟ ᱡᱚ ᱡᱮ ᱧᱮᱞᱚᱜ, ᱚᱱᱟ ᱵᱟᱝ ᱧᱮᱞᱚᱜ ᱛᱟᱠᱚᱣᱟ᱾ ᱟᱨ ᱱᱚᱰᱮ ᱵᱚᱱ ᱧᱮᱞ ᱠᱚᱣᱟ ᱰᱤᱴᱳᱱᱚᱢᱤ ᱥᱚᱫᱚᱨ ᱞᱮᱫ ᱛᱤᱱ ᱥᱚᱢᱚᱭ ᱵᱚᱱ ᱯᱟᱲᱦᱟᱜ ᱠᱟᱱ, ᱟᱨ ᱢᱚᱥᱮ ᱚᱱᱮ ᱠᱚᱭ ᱡᱚᱝ ᱠᱮᱫ ᱟᱡ ᱠᱚᱨᱮᱱ ᱦᱚᱲ ᱠᱚ ᱞᱟᱹᱜᱤᱫ, ᱤᱥᱨᱟᱭᱮᱞᱤ ᱞᱟᱹᱜᱤᱫ ᱠᱚᱛᱮ, ᱮᱱᱛᱮ ᱩᱱᱠᱩ ᱫᱚ ᱵᱟᱪᱷᱟᱣᱱᱤᱡ ᱦᱚᱲ ᱠᱚ ᱛᱟᱦᱮᱸ ᱞᱮᱱᱟ᱾ ᱚᱱᱮ ᱚᱱᱠᱟ ᱜᱮ ᱫᱟᱱᱤᱭᱮᱞ ᱦᱚᱸᱵᱚᱱ ᱧᱮᱞᱮ ᱠᱟᱱᱟ, ᱟᱡ ᱨᱮᱱ ᱛᱤᱱᱟᱹᱜ ᱩᱱᱠᱩ ᱤᱥᱨᱟᱭᱮᱞᱤ ᱠᱚ ᱛᱟᱦᱮᱸ ᱞᱮᱱ ᱵᱮᱞ ᱨᱮ, ᱩᱱᱠᱩ ᱞᱟᱹᱜᱤᱫ ᱪᱤᱠᱟᱹ ᱡᱚᱝ ᱠᱟᱱᱟ, ᱠᱚᱭ ᱡᱚᱝ ᱠᱟᱱᱟ ᱟᱨ ᱤᱥᱚᱨ ᱴᱷᱮᱱ ᱱᱮᱦᱚᱨ ᱡᱚᱝ ᱠᱟᱱᱟ᱾ ᱟᱨ ᱱᱚᱰᱮ ᱢᱮᱱᱮᱫ ᱠᱟᱱ ᱞᱮᱠᱟ, ᱩᱱᱠᱩ ᱫᱚᱠᱚ ᱪᱤᱠᱟᱹᱜ ᱠᱟᱱᱟ, ᱤᱥᱚᱨᱟᱜ ᱦᱩᱠᱩᱢ ᱵᱟᱠᱚ ᱵᱟᱛᱟᱣᱮᱫ ᱠᱟᱱᱛᱮ ᱩᱱᱠᱩ ᱫᱚᱠᱚ ᱪᱤᱠᱟᱹᱜ ᱠᱟᱱᱟ, ᱩᱱᱠᱩ ᱫᱚ ᱠᱟᱹᱭ ᱨᱮᱠᱚ ᱧᱩᱨᱩᱜ ᱠᱟᱱᱟ ᱠᱚ ᱟᱨ ᱜᱩᱞᱟᱹᱢᱤ ᱨᱮᱠᱚ ᱟᱨᱦᱚᱸ ᱠᱚ ᱪᱟᱞᱟᱣ ᱫᱚᱲᱦᱟᱜ ᱠᱟᱱᱟ᱾ ᱟᱨ ᱱᱚᱰᱮ ᱫᱚ ᱟᱹᱰᱤ ᱢᱮᱱ ᱞᱮᱠᱷᱟᱡ ᱢᱮᱱᱮᱫ ᱠᱟᱱᱟ, ᱥᱟᱹᱨᱤᱜᱮ ᱢᱮᱱ ᱨᱮᱦᱚᱸ ᱟᱹᱰᱤ ᱦᱟᱦᱟᱲᱟ ᱞᱮᱠᱟ ᱛᱮᱜᱮ ᱱᱚᱰᱮ ᱫᱚᱭ ᱞᱟᱹᱭᱮᱫ ᱠᱟᱱᱟᱭ ᱥᱟᱵᱟᱫ ᱯᱟᱴ ᱠᱤ ᱮᱱ ᱨᱮᱦᱚᱸ ᱱᱩᱠᱩ ᱤᱥᱨᱟᱭᱮᱞᱤ ᱠᱚ ᱢᱩᱫᱽ ᱨᱮ, ᱱᱩᱠᱩᱣᱟᱜ ᱫᱤᱥᱚᱢ ᱨᱮ ᱢᱩᱫᱽ ᱨᱮ ᱱᱩᱠᱩ ᱫᱚ ᱟᱹᱰᱤ ᱢᱮᱱᱫᱟᱭ ᱟᱹᱠᱤᱞᱟᱹᱱᱤᱡ ᱟᱨ ᱵᱩᱡᱷᱟᱹᱱᱛᱟᱨ ᱦᱚᱲ ᱠᱚ ᱛᱟᱦᱮᱸ ᱞᱮᱱᱟ᱾ ᱵᱩᱫ ᱟᱹᱠᱤᱞ ᱛᱮᱠᱚ ᱯᱮᱨᱮᱡ ᱠᱚ ᱛᱟᱦᱮᱸ ᱞᱮᱱᱟ᱾ ᱟᱨ ᱱᱩᱠᱩ ᱫᱚᱠᱚ ᱪᱤᱠᱟᱹᱜ ᱠᱟᱱᱟ, ᱟᱹᱰᱤ ᱩᱥᱟᱹᱨᱟ ᱠᱚ ᱪᱤᱠᱟᱹᱜ ᱠᱟᱱᱟ, ᱞᱟᱦᱟ ᱤᱫᱤᱜ ᱠᱟᱱ ᱠᱚ ᱦᱚᱲ ᱠᱚ ᱛᱟᱦᱮᱸ ᱠᱟᱱᱟ᱾ ᱟᱨ ᱱᱩᱠᱩ ᱫᱚ ᱢᱮᱱᱮᱫ ᱠᱟᱱᱟᱭ, ᱱᱚᱣᱟ ᱤᱥᱚᱨᱟᱜ ᱵᱟᱭ ᱵᱟᱛᱟᱣ ᱠᱟᱨᱚᱱ ᱛᱮᱜᱮ ᱚᱱᱮ ᱡᱮ ᱜᱩᱞᱟᱹᱢᱤ ᱩᱱᱠᱩᱣᱟᱜ ᱡᱤᱭᱚᱱ ᱨᱮ ᱦᱮᱡ ᱮᱱ ᱟᱨ ᱩᱱᱠᱩ ᱵᱟᱹᱲᱤᱡᱟᱜ ᱠᱚ ᱟᱹᱭᱠᱟᱹᱜ ᱠᱟᱨᱚᱱ ᱛᱮᱜᱮ ᱱᱩᱭ ᱫᱚ ᱪᱤᱠᱟᱹᱜ ᱠᱟᱱᱟ, ᱨᱟᱜ ᱡᱚᱝ ᱠᱟᱱᱟᱭ᱾ ᱟᱨ ᱧᱮᱞ ᱞᱮᱠᱷᱟᱡ ᱵᱚᱱ ᱰᱤᱴᱳᱱᱚᱢᱤ ᱨᱮ ᱪᱮᱫ ᱞᱮᱠᱟ ᱵᱟᱨ ᱵᱟᱨ ᱪᱮᱦᱟᱣᱱᱟ ᱮᱢᱟ ᱠᱚ ᱠᱟᱱ ᱢᱚᱥᱮ, ᱮᱱ ᱨᱮᱦᱚᱸ ᱢᱮᱱᱮᱫ ᱠᱟᱱᱟ ᱡᱚᱛᱚ ᱠᱷᱚᱱ ᱢᱟᱨᱟᱝ ᱫᱚ ᱠᱟᱱᱟ ᱡᱩᱫᱤ ᱤᱥᱚᱨ ᱴᱷᱮᱱ ᱠᱚᱭ ᱡᱚᱝ ᱢᱚᱱ ᱛᱮᱵᱚᱱ ᱦᱮᱡ ᱞᱮᱱᱠᱷᱟᱡ, ᱠᱷᱟᱹᱱᱫᱽᱨᱤ ᱢᱚᱱ ᱛᱮ ᱤᱥᱚᱨ ᱴᱷᱮᱱ ᱵᱚᱱ ᱱᱮᱦᱚᱨ ᱞᱮᱱᱠᱷᱟᱡ, ᱛᱚᱵᱮ ᱤᱥᱚᱨ ᱪᱤᱠᱟ ᱵᱚᱱ ᱠᱟᱱᱟ, ᱮᱱᱦᱚᱸ ᱢᱤᱫᱴᱮᱡ ᱟᱥ ᱟᱨ ᱵᱷᱚᱨᱥᱟ ᱮᱢᱟ ᱵᱚᱱ ᱠᱟᱱᱟ᱾ ᱮᱱᱛᱮ ᱩᱱᱤ ᱫᱚᱭ ᱟᱥᱟᱢ ᱵᱮᱲᱮ ᱫᱩᱞᱟᱹᱲ ᱠᱟᱜ ᱵᱚᱱᱟ ᱟᱨ ᱩᱱᱤ ᱞᱟᱹᱜᱤᱫ ᱟᱹᱰᱤ ᱟᱭᱢᱟ ᱞᱮᱠᱟᱱᱟᱜ ᱯᱚᱱᱛᱷᱟ ᱢᱮᱱᱟᱜ ᱛᱟᱭᱟ᱾ ᱟᱨ ᱱᱚᱰᱮ ᱢᱮᱱᱮᱫ ᱠᱟᱱ ᱞᱮᱠᱟ ᱠᱤ ᱤᱥᱚᱨ ᱫᱚ ᱫᱟᱱᱤᱭᱮᱞ ᱦᱚᱛᱮ ᱛᱮ ᱡᱤᱥᱩ ᱢᱟᱹᱥᱤᱭᱟᱜ ᱦᱚᱸᱭ ᱩᱱᱤ ᱪᱤᱠᱟᱹᱭᱮᱫ ᱠᱟᱱᱟ, ᱩᱱᱤ ᱫᱚᱭ ᱞᱟᱹᱭ ᱥᱚᱫᱚᱨᱮᱫ ᱠᱟᱱᱟ᱾ ᱮᱱᱛᱮ ᱱᱟᱹᱵᱤ ᱠᱟᱛᱷᱟ ᱠᱚ ᱦᱚᱛᱮ ᱛᱮ ᱞᱟᱹᱭᱮᱫ ᱠᱟᱱᱟ ᱠᱤ ᱩᱱᱤ ᱫᱚᱭ ᱪᱤᱠᱟᱹᱜᱼᱟ, ᱦᱤᱡᱩᱜᱼᱟᱭ ᱟᱨ ᱥᱟᱱᱟᱢ ᱠᱚ ᱞᱟᱹᱜᱤᱫ ᱢᱤᱫᱴᱮᱱ ᱵᱟᱧᱪᱟᱣ ᱨᱮᱭᱟᱜ ᱢᱟᱨᱟᱝ ᱵᱚᱱᱫᱳᱵᱚᱥ ᱢᱮᱱᱟᱜᱼᱟ᱾ ᱛᱚ ᱥᱟᱹᱨᱤᱜᱮ ᱱᱚᱰᱮ ᱫᱟᱱᱤᱭᱮᱞᱟᱜ ᱠᱚᱭ ᱡᱚᱝ ᱨᱮᱵᱚᱱ ᱵᱟᱲᱟᱭ ᱡᱚᱝ ᱠᱟᱱᱟ ᱠᱤ ᱠᱚᱭ ᱡᱚᱝ ᱨᱮ ᱟᱹᱰᱤ ᱢᱟᱨᱟᱝ ᱪᱮᱫ ᱢᱮᱱᱟᱜᱼᱟ, ᱫᱟᱲᱮ ᱢᱮᱱᱟᱜᱼᱟ᱾ ᱥᱟᱱᱟᱢ ᱞᱮᱠᱟᱱᱟᱜ ᱵᱟᱹᱲᱤᱡ ᱠᱚ ᱠᱷᱚᱱᱮ ᱨᱩᱠᱷᱤᱭᱟᱹ ᱫᱟᱲᱮᱭᱟᱵᱚᱱᱟ᱾ ᱟᱨ ᱥᱟᱶᱛᱮ ᱢᱟᱨᱟᱝ ᱱᱚᱣᱟ ᱠᱟᱹᱭ ᱠᱷᱚᱱ ᱦᱚᱸ ᱪᱮᱫ ᱵᱚᱱ ᱧᱟᱢ, ᱟᱵᱚ ᱤᱠᱟᱹ ᱵᱚᱱ ᱧᱟᱢ ᱫᱟᱲᱮᱭᱟᱜᱼᱟ᱾ ᱠᱚᱨᱮᱱ ᱚᱸᱰᱮ ᱢᱟᱱᱚᱛᱟᱱ ᱯᱟᱥᱴᱚᱨ ᱢᱮᱱᱟᱭᱟ, ᱟᱨ ᱩᱱᱤ ᱱᱮᱦᱚᱨᱟᱭ ᱠᱟᱱᱟ ᱡᱮᱢᱚᱱ ᱱᱚᱣᱟ ᱯᱟᱴ ᱢᱩᱪᱟᱹᱫ ᱥᱮ ᱤᱫᱤ ᱵᱚᱱᱟ ᱟᱨ ᱱᱚᱣᱟ ᱯᱟᱴ ᱠᱚᱨᱮ ᱢᱟᱨᱥᱟᱞᱮ ᱮᱢᱟᱣ ᱛᱟᱵᱚᱱᱟ᱾ ᱟᱹᱰᱤ ᱢᱚᱡᱽ ᱵᱚᱱ ᱪᱮᱫ ᱟᱹᱜᱩ ᱠᱮᱫ ᱱᱤᱛ ᱫᱷᱟᱹᱵᱤᱡ ᱱᱚᱣᱟ ᱯᱟᱴ ᱠᱷᱚᱱ᱾ ᱟᱵᱚ ᱧᱮᱞ ᱫᱟᱲᱮᱭᱟᱜ ᱠᱟᱱᱟ, ᱱᱚᱣᱟ ᱠᱚᱵᱚᱱ ᱪᱮᱫ ᱠᱮᱫ, ᱚᱱᱮ ᱢᱮᱱᱮᱫ ᱠᱟᱱ ᱡᱳᱥᱟᱭᱟ ᱨᱟᱡᱟ ᱚᱠᱚᱭ ᱛᱟᱦᱮᱸ ᱠᱟᱱᱟ, ᱩᱱᱤ ᱫᱚ ᱟᱹᱰᱤ ᱢᱟᱨᱟᱝ ᱵᱚᱫᱚᱞ ᱟᱹᱜᱩ ᱟᱠᱟᱫᱼᱟ᱾ ᱢᱤᱫᱴᱮᱱ ᱟᱹᱰᱤ ᱯᱟᱹᱛᱭᱟᱹᱨ, ᱢᱤᱫᱴᱮᱱ ᱜᱩᱛᱤ ᱞᱮᱠᱟᱱᱟᱜ ᱮ ᱠᱟᱹᱢᱤ ᱠᱮᱫᱟ ᱩᱱᱤ ᱫᱚ᱾ ᱩᱱᱤ ᱠᱷᱚᱱ ᱞᱟᱦᱟ ᱨᱮ ᱛᱤᱱᱟᱹᱜ ᱨᱟᱡᱟ ᱠᱚ ᱛᱟᱦᱮᱸ ᱠᱟᱱ, ᱩᱱᱠᱩ ᱫᱚ ᱟᱠᱚᱣᱟᱜ ᱫᱤᱥᱚᱢ ᱨᱮᱱ, ᱟᱠᱚᱨᱮᱱ ᱛᱤᱱᱟᱹᱜ ᱦᱚᱲ ᱠᱚ ᱛᱟᱦᱮᱱ, ᱩᱱᱠᱩ ᱫᱚ ᱤᱥᱥᱚᱨ ᱠᱷᱚᱱ ᱮᱴᱟᱜ ᱥᱮᱫ ᱠᱚ ᱟᱹᱭᱩᱨ ᱤᱫᱤ ᱠᱮᱫ ᱠᱚᱣᱟ᱾ ᱢᱮᱱᱠᱷᱟᱱ ᱱᱩᱭ ᱡᱳᱥᱟᱭᱟ ᱨᱟᱡᱟ ᱵᱚᱱ ᱧᱮᱞᱮ ᱠᱟᱱ, ᱱᱩᱭ ᱫᱚ ᱪᱮᱫ ᱮ ᱪᱤᱠᱟ ᱠᱮᱫᱟ? ᱟᱨᱦᱚᱸ ᱩᱱᱠᱩ ᱦᱚᱲ ᱚᱠᱚᱭ ᱠᱚ ᱜᱷᱟᱸᱡᱮᱲ ᱴᱷᱤᱠ ᱠᱟᱱ ᱛᱟᱦᱮᱸ ᱠᱟᱱ, ᱩᱱᱠᱩ ᱫᱚ ᱟᱹᱜᱩ ᱨᱩᱣᱟᱹᱲᱮᱫ ᱠᱚᱣᱟ᱾ ᱤᱱᱟᱹ ᱢᱚᱛᱚ ᱫᱚ ᱵᱟᱝ, ᱛᱤᱱᱟᱹᱜ ᱛᱷᱟᱱ ᱠᱚ ᱛᱟᱦᱮᱸ ᱠᱟᱱ, ᱯᱤᱸᱰ ᱠᱚ ᱛᱟᱦᱮᱸ ᱠᱟᱱ, ᱵᱚᱸᱜᱟ ᱵᱩᱨᱩ ᱫᱮᱣᱟ ᱥᱮᱣᱟ ᱠᱚ ᱞᱟᱹᱜᱤᱫ, ᱚᱱᱟ ᱠᱚ ᱪᱤᱠᱟ ᱠᱮᱫᱟᱭ? ᱩᱱᱤ ᱫᱚ ᱩᱛᱩᱲ ᱜᱤᱰᱤ ᱠᱟᱫᱟᱭ᱾ ᱟᱨ ᱤᱥᱥᱚᱨᱟᱜ ᱢᱚᱱᱫᱤᱨ ᱠᱚ ᱡᱩᱛ ᱟᱹᱨᱩ ᱠᱮᱫᱟᱭ᱾ ᱦᱚᱸᱜᱼᱚ ᱱᱚᱝᱠᱟᱱᱟᱜ ᱵᱚᱫᱚᱞ ᱟᱹᱜᱩ ᱠᱮᱫᱟ᱾ ᱟᱨ ᱱᱚᱣᱟ ᱠᱷᱚᱱ ᱥᱤᱠᱷᱱᱟᱹᱛ ᱱᱚᱣᱟ ᱜᱮᱵᱚᱱ ᱧᱟᱢᱮᱫ ᱠᱟᱱ, ᱛᱮᱦᱮᱧ ᱡᱩᱫᱤ ᱟᱵᱚᱣᱟᱜ ᱢᱟᱱᱰᱤ ᱨᱮ ᱱᱚᱝᱠᱟᱱ ᱡᱟᱦᱟᱱᱟᱜ ᱵᱟᱹᱲᱤᱡᱟᱜ ᱢᱮᱱᱟᱜ ᱠᱷᱟᱱ, ᱚᱱᱟ ᱠᱷᱚᱱ ᱵᱚᱱ ᱪᱤᱠᱟᱹᱭᱟᱵᱚᱱ? ᱚᱱᱟ ᱫᱚ ᱵᱚᱫᱚᱞ ᱢᱟᱵᱚᱱ, ᱚᱱᱟ ᱵᱟᱹᱲᱤᱡᱟᱜ ᱫᱚᱵᱚᱱ ᱩᱛᱩᱲ ᱜᱤᱰᱤ ᱠᱟᱜ ᱢᱟ᱾ ᱟᱨ ᱢᱤᱫᱴᱮᱡ ᱡᱤᱣᱮᱫ ᱤᱥᱥᱚᱨ ᱥᱮᱫ ᱩᱱᱤᱭᱟᱜ ᱦᱚᱨ ᱨᱮᱵᱚᱱ ᱪᱤᱠᱟᱹᱭᱟᱵᱚᱱ? ᱛᱟᱲᱟᱢ᱾ ᱦᱚᱸᱜᱼᱚ ᱱᱚᱝᱠᱟᱱᱟᱜ ᱟᱹᱰᱤ ᱵᱷᱟᱹᱜᱤ ᱮ ᱠᱟᱹᱢᱤ ᱠᱮᱫᱟ ᱩᱱᱤ ᱨᱟᱡᱟ᱾ ᱧᱮᱞ ᱠᱮᱜᱼᱟ ᱵᱚᱱ ᱩᱱᱤ 8 ᱵᱚᱪᱷᱚᱨ ᱩᱢᱮᱨ ᱨᱮᱱ, ᱦᱩᱫᱤᱥ ᱠᱮᱜᱼᱟ ᱵᱚᱱ ᱱᱤᱛ ᱚᱠᱛᱮ ᱨᱮᱱ 8 ᱵᱚᱪᱷᱚᱨ ᱩᱢᱮᱨ ᱨᱮᱱ ᱜᱤᱫᱽᱨᱟᱹ ᱫᱚ ᱛᱤᱱ ᱢᱟᱨᱟᱝ ᱦᱩᱭ ᱠᱚᱜᱼᱟ, ᱛᱤᱱᱟᱹᱜ ᱜᱟᱱ ᱩᱱᱤᱭᱟᱜ ᱦᱩᱫᱤᱥ ᱵᱩᱸᱫᱤᱥ ᱦᱩᱭ ᱫᱟᱲᱮ ᱠᱚᱜᱼᱟ᱾ ᱢᱮᱱᱠᱷᱟᱱ ᱱᱩᱭᱟᱜ ᱡᱤᱭᱚᱱ ᱨᱮᱫᱚ ᱤᱥᱥᱚᱨᱮ ᱛᱟᱦᱮᱸ ᱠᱟᱱᱟ, ᱤᱥᱥᱚᱨᱮ ᱟᱹᱭᱩᱨ ᱠᱟᱫᱮᱭᱟ, ᱟᱨ ᱤᱥᱥᱚᱨᱟᱜ ᱠᱟᱹᱢᱤ ᱞᱟᱹᱜᱤᱫ ᱩᱱᱤ ᱫᱚ ᱪᱤᱠᱟ ᱠᱟᱱᱟ, ᱵᱟᱪᱷᱟᱣ ᱦᱚᱪᱚ ᱠᱟᱱᱟᱭ᱾ ᱟᱨ ᱛᱮᱦᱮᱧ ᱦᱚᱸ ᱟᱵᱚᱨᱮᱱ ᱜᱤᱫᱽᱨᱟᱹ ᱠᱚ ᱞᱮᱠ ᱠᱟᱱᱟ, ᱩᱱᱠᱩ ᱪᱤᱠᱟ ᱵᱚᱱ ᱥᱤᱠᱷᱟᱹᱣ ᱢᱟᱵᱚᱱ ᱠᱟᱹᱴᱤᱡ ᱠᱷᱚᱱ ᱜᱮ᱾ ᱟᱭᱢᱟ ᱚᱠᱛᱮ ᱵᱚᱱ ᱢᱮᱱᱟ, ᱟᱪᱪᱷᱟ ᱱᱟᱦᱟᱜ ᱦᱟᱨᱟ ᱧᱚᱜ ᱠᱟᱛᱮ ᱦᱟᱸᱜ, ᱟᱪᱪᱷᱟ ᱱᱤᱛᱚᱜ ᱫᱚ ᱠᱟᱹᱴᱤᱡ ᱜᱮᱭᱟ, ᱚᱱᱠᱟ ᱫᱚ ᱵᱟᱝ ᱠᱟᱱᱟ᱾ ᱢᱮᱱᱠᱷᱟᱱ ᱤᱥᱥᱚᱨᱟᱜ ᱥᱤᱠᱷᱱᱟᱹᱛ ᱞᱟᱹᱜᱤᱫ ᱫᱚ ᱠᱟᱹᱴᱤᱡ ᱠᱷᱚᱱ ᱜᱮ ᱩᱱᱤ ᱫᱚ ᱪᱤᱠᱟ ᱥᱤᱠᱷᱟᱹᱣ ᱯᱟᱲᱦᱟᱣ ᱦᱩᱭᱩᱜᱼᱟ᱾ ᱰᱤᱴᱳᱱᱚᱢᱤ ᱫᱚ ᱚᱱᱮ ᱚᱱᱟᱜᱮ ᱢᱮᱱᱮᱫ ᱠᱟᱱᱟ, ᱰᱤᱴᱳᱱᱚᱢᱤ ᱯᱩᱛᱷᱤ ᱵᱚᱱ ᱯᱟᱲᱦᱟᱣ ᱞᱮᱠᱷᱟᱡ ᱚᱱᱟ ᱧᱟᱢᱚᱜ ᱠᱟᱱᱟ, ᱵᱚᱞᱮ ᱜᱤᱫᱽᱨᱟᱹ ᱠᱚ ᱪᱮᱫ ᱟᱠᱚ ᱯᱮ ᱫᱩᱲᱩᱵ ᱛᱤᱸᱜᱩᱜ ᱨᱮ, ᱡᱟᱦᱟᱸ ᱛᱤᱱ ᱨᱮᱜᱮ, ᱦᱮᱸ ᱥᱮ ᱵᱟᱝ? ᱟᱨ ᱛᱚᱵᱮ ᱟᱹᱱᱤᱡ ᱜᱮ ᱩᱱᱠᱩ ᱫᱚᱠᱚ ᱦᱟᱨᱟᱜ ᱨᱮᱦᱚᱸ ᱤᱥᱥᱚᱨ ᱵᱚᱨ ᱵᱚᱛᱚᱨ ᱨᱮᱠᱚ ᱦᱟᱨᱟᱜᱼᱟ᱾ ᱤᱱᱟᱹ ᱠᱟᱛᱮ ᱱᱚᱣᱟ ᱵᱚᱱ ᱪᱮᱫ ᱟᱹᱜᱩ ᱠᱮᱫᱟ, ᱱᱮᱦᱮᱢᱤᱭᱟ ᱠᱚᱭ ᱡᱚᱝ ᱵᱚᱱ ᱧᱮᱞᱮᱫ ᱠᱟᱱ, ᱩᱱᱤ ᱦᱚᱸ ᱢᱤᱫᱴᱮᱱ ᱟᱹᱰᱤ ᱢᱟᱨᱟᱝ ᱵᱚᱫᱚᱞ ᱚᱸᱰᱮ ᱟᱹᱜᱩ ᱦᱚᱪᱚᱭᱮᱫ ᱠᱟᱱ᱾ ᱚᱱᱮ ᱵᱚᱱ ᱪᱮᱫ ᱠᱮᱫ ᱱᱮᱦᱮᱢᱤᱭᱟ, ᱚᱱᱮ ᱵᱚᱱ ᱪᱮᱫ ᱠᱮᱫᱟ ᱵᱟᱝᱢᱟ ᱛᱤᱱᱟᱹᱜ ᱩᱱᱠᱩ ᱫᱚ ᱡᱳᱨ ᱡᱩᱞᱩᱢ ᱠᱚ ᱠᱟᱹᱢᱤᱭᱮᱫ ᱠᱟᱱ ᱛᱟᱦᱮᱸ ᱠᱟᱱᱟ᱾ ᱟᱨ ᱤᱥᱥᱚᱨ ᱫᱚᱭ ᱠᱷᱚᱡᱚᱜ ᱠᱟᱱᱟ ᱚᱱᱟ ᱠᱚᱫᱚ ᱡᱮᱢᱚᱱ ᱟᱞᱚ ᱦᱩᱭᱩᱜ ᱢᱟ᱾ ᱟᱨ ᱱᱚᱜᱼᱚ ᱱᱚᱣᱟ ᱥᱤᱠᱷᱱᱟᱹᱛ ᱠᱚ ᱩᱱᱤ ᱫᱚ ᱪᱤᱠᱟᱹᱛᱮ ᱫᱚᱦᱚ ᱠᱮᱫᱟ, ᱡᱮᱢᱚᱱ ᱵᱚᱫᱚᱞ ᱠᱚᱭ ᱡᱚᱝ ᱠᱮᱫᱟᱭ ᱟᱡ ᱟᱠᱚᱨᱮᱱ ᱦᱚᱲ ᱠᱚ ᱞᱟᱹᱜᱤᱫ, ᱢᱤᱫᱴᱮᱱ ᱫᱮᱱᱮ ᱵᱟᱱᱟ ᱨᱮᱭᱟᱜ ᱠᱚᱭ ᱡᱚᱝ ᱞᱮᱠᱟ, ᱚᱱᱟ ᱦᱚᱸᱵᱚᱱ ᱢᱮᱱ ᱠᱮᱫ᱾ ᱪᱮᱫ ᱞᱮᱠᱟ ᱢᱩᱥᱟᱹ ᱦᱚᱸᱭ ᱠᱚᱭ ᱠᱮᱫᱟ, ᱫᱮᱱᱮ ᱵᱟᱫᱟ ᱨᱮ ᱠᱚᱭ ᱡᱚᱝ, ᱱᱚᱰᱮ ᱵᱚᱱ ᱧᱮᱞᱮ ᱠᱟᱱ ᱱᱮᱦᱮᱢᱤᱭᱟ, ᱤᱱᱟᱹ ᱠᱟᱛᱮ ᱫᱟᱱᱤᱭᱮᱞ ᱦᱚᱸᱵᱚᱱ ᱧᱮᱞᱮ ᱠᱟᱱ, ᱩᱱᱤ ᱦᱚᱸ ᱠᱚᱭ ᱡᱚᱝ ᱠᱟᱱᱟ ᱫᱮᱱᱮ ᱵᱟᱫᱟ ᱞᱟᱹᱜᱤᱫ, ᱟᱡ ᱨᱮᱱ ᱦᱚᱲ ᱠᱚ ᱞᱟᱹᱜᱤᱫ᱾ ᱟᱨ ᱚᱱᱠᱟ ᱞᱮᱠᱟᱛᱮ ᱵᱚᱱ ᱧᱮᱞ ᱟᱹᱜᱩ ᱠᱮᱫᱟ ᱱᱚᱣᱟ ᱯᱟᱴ ᱨᱮ, ᱤᱥᱥᱚᱨ ᱫᱚ ᱱᱤᱛ ᱦᱚᱸᱭ ᱫᱩᱞᱟᱹᱲ ᱠᱟᱱ ᱜᱮᱭᱟ᱾ ᱤᱥᱥᱚᱨ ᱫᱚ ᱵᱟᱭ ᱠᱷᱚᱡᱚᱜ ᱠᱟᱱ ᱢᱟᱱᱣᱟ ᱠᱚ ᱵᱤᱪᱟᱹᱨ ᱠᱚ ᱞᱟᱹᱜᱤᱫ ᱥᱮ ᱱᱚᱥᱴᱚ ᱠᱚ ᱞᱟᱹᱜᱤᱫ᱾ ᱟᱨ ᱚᱱᱮ ᱛᱮ ᱵᱚᱱ ᱧᱮᱞ ᱠᱮᱫ ᱱᱚᱰᱮ ᱡᱮᱨᱢᱤᱭᱟ ᱨᱮᱵᱚᱱ ᱧᱮᱞ ᱞᱮᱠᱷᱟᱡ 1 ᱠᱷᱚᱱ 7, ᱢᱮᱱᱮᱫ ᱠᱟᱱᱟ, ᱟᱯᱮᱭᱟᱜ ᱪᱚᱞᱚᱱ ᱟᱨ ᱠᱟᱹᱢᱤ ᱠᱚ ᱪᱤᱠᱟᱹᱭ ᱯᱮ, ᱡᱩᱛ ᱛᱟᱯᱮ ᱢᱮᱱᱮᱫ ᱠᱟᱱᱟ᱾ ᱨᱮᱸᱜᱮᱡ ᱴᱩᱣᱟᱹᱨ ᱟᱢᱟᱨ ᱫᱩᱠᱷᱟᱹᱞᱤ ᱠᱚᱫᱚ ᱟᱞᱚᱯᱮ ᱪᱤᱠᱟ ᱠᱚᱣᱟ, ᱡᱚᱨ ᱡᱩᱞᱩᱢ ᱠᱚᱣᱟ᱾ ᱧᱮᱞ ᱫᱟᱵᱚᱱ ᱱᱚᱜᱼᱚ ᱱᱚᱣᱟ ᱠᱚ ᱯᱟᱥᱮᱡ ᱵᱚᱱ ᱢᱮᱱ ᱠᱮᱭᱟ ᱚᱱᱟ ᱚᱠᱛᱮ ᱨᱮ ᱛᱟᱦᱮᱸ ᱠᱟᱱᱟ᱾ ᱟᱨ ᱤᱥᱥᱚᱨ ᱫᱚ ᱢᱚᱥᱮ ᱦᱚᱛᱮ ᱛᱮ ᱱᱚᱝᱠᱟᱱ ᱦᱩᱠᱩᱢ ᱠᱚᱭ ᱮᱢᱚᱜ ᱠᱟᱱ ᱛᱟᱦᱮᱸ ᱠᱟᱱᱟ᱾ ᱟᱨ ᱱᱤᱛᱟᱜ ᱚᱠᱛᱮ ᱵᱚᱱ ᱧᱮᱞ ᱞᱮᱠᱷᱟᱱ ᱚᱱᱟ ᱠᱚᱫᱚ ᱧᱮᱞᱚᱜ ᱠᱟᱱᱟ ᱱᱤᱛ ᱦᱚᱸ᱾ ᱟᱨ ᱟᱵᱚ ᱠᱚ ᱞᱟᱹᱜᱤᱫ ᱫᱚ ᱥᱤᱠᱷᱱᱟᱹᱛ ᱱᱚᱣᱟ ᱜᱮ, ᱡᱮᱢᱚᱱ ᱚᱱᱠᱟ ᱨᱮᱸᱜᱮᱡ ᱴᱩᱣᱟᱹᱨ ᱟᱢᱟᱨ ᱠᱚ ᱫᱩᱠᱷᱟᱹᱞᱤ ᱠᱚᱫᱚ ᱟᱞᱚᱵᱚᱱ ᱡᱚᱨ ᱡᱩᱞᱩᱢ ᱠᱚ, ᱵᱤᱪᱠᱚᱢ ᱵᱚᱱ ᱜᱚᱲᱚ ᱟᱠᱚ ᱢᱟᱵᱚᱱ ᱟᱨ ᱵᱚᱱ ᱫᱟᱭᱟ ᱟᱠᱚ᱾ ᱦᱚᱸᱜᱼᱚ ᱱᱚᱣᱟ ᱠᱚ ᱟᱹᱰᱤ ᱡᱟᱹᱨᱩᱲ ᱠᱟᱱ ᱜᱮᱭᱟ᱾ ᱤᱥᱥᱚᱨᱟᱜ ᱦᱩᱠᱩᱢ ᱫᱚᱦᱚᱭ ᱫᱚ ᱱᱚᱜᱼᱚ ᱱᱚᱣᱟ ᱠᱚ ᱠᱟᱱ ᱜᱮᱭᱟ᱾ ᱢᱤᱫ ᱮᱴᱟᱜ ᱠᱚ ᱞᱟᱹᱜᱤᱫ ᱵᱷᱟᱹᱞᱟᱹᱭ ᱠᱟᱹᱢᱤ, ᱵᱩᱜᱤᱭᱟᱜ ᱠᱟᱹᱢᱤ, ᱱᱚᱣᱟ ᱠᱚ ᱠᱟᱱᱟ᱾ ᱟᱨ ᱵᱟᱠᱷᱟᱡ ᱤᱥᱥᱚᱨᱟᱜ ᱦᱩᱠᱩᱢ ᱵᱚᱱ ᱫᱚᱦᱚᱭ ᱟᱨ ᱟᱵᱚᱨᱮᱱ ᱟᱰᱮ ᱯᱟᱥᱮ ᱦᱚᱲ ᱥᱟᱶᱛᱮ ᱟᱵᱚᱣᱟᱜ ᱢᱚᱡᱽ ᱥᱚᱢᱵᱚᱱᱫᱷ ᱵᱟᱹᱱᱩᱜ ᱠᱷᱟᱱ, ᱛᱚᱵᱮ ᱫᱚ ᱱᱚᱣᱟ ᱪᱮᱫ ᱞᱮᱠᱟᱱ ᱫᱩᱞᱟᱹᱲ ᱦᱩᱭ ᱠᱚᱜᱼᱟ? ᱛᱤᱥ ᱦᱚᱸ ᱵᱟᱝ ᱦᱩᱭ ᱠᱚᱜᱼᱟ ᱱᱚᱝᱠᱟ ᱫᱚ᱾ ᱤᱥᱥᱚᱨᱟᱜ ᱦᱩᱠᱩᱢ ᱵᱚᱱ ᱫᱚᱦᱚᱭᱮᱫ ᱠᱟᱱ ᱠᱷᱟᱡ ᱢᱟᱱᱮ ᱟᱵᱚ ᱟᱯᱱᱟᱨ ᱟᱰᱮ ᱯᱟᱥᱮ ᱦᱚᱲ ᱵᱚᱱ ᱪᱤᱠᱟ ᱵᱚᱱ ᱫᱩᱞᱟᱹᱲ ᱠᱚᱢᱟ ᱵᱚᱱ, ᱥᱩᱞᱩᱠ ᱛᱮᱵᱚᱱ ᱛᱟᱦᱮᱱ ᱢᱟ, ᱚᱱᱟ ᱦᱩᱭᱩᱜ ᱠᱟᱱᱟ᱾ ᱤᱱᱟᱹ ᱠᱟᱛᱮ ᱢᱤᱫᱴᱮᱡ ᱠᱟᱛᱷᱟ ᱱᱚᱰᱮ ᱟᱹᱰᱤ ᱢᱚᱡᱽ ᱵᱚᱱ ᱪᱮᱫ ᱠᱮᱫ, ᱢᱤᱠᱟ 6 ᱨᱮᱭᱟᱜ 1 ᱠᱷᱚᱱ 8᱾ ᱱᱚᱣᱟ ᱫᱚ ᱟᱹᱰᱤ ᱥᱚᱨᱚᱥᱟᱜ ᱠᱟᱱᱟ᱾ ᱛᱮᱦᱮᱧ ᱵᱚᱱ ᱧᱮᱞ ᱠᱷᱟᱱ ᱱᱚᱣᱟ ᱟᱹᱰᱤ ᱡᱟᱹᱨᱩᱲ ᱠᱟᱱᱟ ᱛᱮᱦᱮᱧ ᱦᱚᱸ᱾ ᱢᱮᱱᱮᱫ ᱠᱟᱱᱟ, ᱦᱚᱠᱟᱜ ᱮᱢ ᱠᱟᱹᱢᱤ, ᱫᱟᱭᱟᱢ ᱫᱩᱞᱟᱹᱲ ᱟᱨ ᱱᱤᱫᱷᱟᱹᱱ ᱛᱮ ᱟᱢ ᱤᱥᱥᱚᱨ ᱛᱩᱞᱩᱡ ᱮᱢ ᱛᱟᱲᱟᱢ᱾ ᱱᱚᱰᱮ ᱯᱮᱭᱟ ᱡᱤᱱᱤᱥ ᱧᱮᱞᱚᱜ ᱠᱟᱱᱟ, ᱦᱚᱠᱟᱜ ᱮᱢ ᱠᱟᱹᱢᱤ, ᱫᱟᱭᱟᱢ ᱫᱩᱞᱟᱹᱲ ᱟᱨ ᱱᱤᱫᱷᱟᱹᱱ ᱛᱮ ᱟᱢ ᱤᱥᱥᱚᱨ ᱛᱩᱞᱩᱡ ᱮᱢ ᱪᱤᱠᱟᱹ ᱛᱟᱲᱟᱢ᱾ ᱱᱚᱣᱟ ᱜᱮ ᱯᱩᱥᱴᱟᱹᱜ ᱠᱟᱱᱟ ᱤᱥᱥᱚᱨᱟᱜ ᱦᱩᱠᱩᱢ, ᱚᱠᱟ ᱟᱹᱱ ᱟᱹᱨᱤ ᱠᱚ ᱮᱢ ᱠᱟᱱ ᱚᱱᱟ ᱪᱤᱠᱟᱹ ᱫᱚᱦᱚᱭ ᱵᱟᱛᱟᱣ ᱛᱟᱭ ᱢᱟᱵᱚᱱ᱾ ᱢᱮᱱᱮᱫ ᱠᱟᱱᱟ, ᱤᱥᱥᱚᱨ ᱫᱩᱞᱟᱹᱲ ᱜᱤᱧ ᱵᱟᱹᱥᱩᱛᱟᱜᱼᱟ, ᱤᱥᱥᱚᱨ ᱫᱩᱞᱟᱹᱲ ᱜᱤᱧ ᱵᱟᱹᱥᱩᱛᱟᱜᱼᱟ ᱟᱨ ᱫᱷᱚᱨᱚᱢ ᱵᱤᱪᱟᱹᱨ ᱡᱮᱢᱚᱱ ᱦᱩᱭᱩᱜ, ᱚᱱᱟ ᱠᱚᱭ ᱠᱷᱚᱡᱚᱜ ᱠᱟᱱ ᱤᱥᱥᱚᱨ ᱫᱚ᱾ ᱟᱨ ᱚᱱᱟᱛᱮ ᱚᱱᱮ ᱵᱚᱱ ᱪᱮᱫ ᱠᱮᱫ ᱥᱟᱹᱨᱤᱜᱮ ᱱᱩᱱᱟᱹᱜ ᱢᱚᱡᱽ ᱠᱟᱛᱷᱟ ᱠᱚ ᱱᱚᱣᱟ ᱯᱟᱴ ᱠᱷᱚᱱ, ᱚᱱᱟ ᱰᱤᱴᱳᱱᱚᱢᱤ ᱨᱮ ᱚᱞ ᱟᱠᱟᱱ ᱟᱭᱢᱟ ᱵᱚᱪᱷᱚᱨ ᱞᱟᱦᱟ, ᱚᱱᱟ ᱠᱚ ᱠᱟᱛᱷᱟ ᱜᱮ ᱪᱤᱠᱟᱹᱜ ᱠᱟᱱᱟ, ᱟᱨᱦᱚᱸ ᱫᱚᱦᱲᱟᱜ ᱠᱟᱱᱟ ᱮᱴᱟᱜ ᱮᱴᱟᱜ ᱱᱟᱹᱵᱤ ᱠᱚ ᱦᱚᱛᱮᱛᱮ᱾ ᱱᱮᱦᱮᱢᱤᱭᱟ ᱵᱚᱱ ᱧᱮᱞ, ᱡᱮᱨᱮᱢᱤᱭᱟ ᱵᱚᱱ ᱧᱮᱞ, ᱥᱮᱨᱮᱧ ᱠᱚ ᱚᱱᱮ ᱫᱟᱣᱩᱫ ᱮ ᱚᱞᱚᱜ ᱠᱟᱱ, ᱚᱱᱟ ᱠᱟᱛᱷᱟ ᱠᱚ ᱪᱮᱫᱟᱜ ᱮ ᱚᱞᱚᱜ ᱠᱟᱱᱟ? ᱪᱮᱫᱟᱜ ᱡᱮ ᱤᱥᱥᱚᱨᱟᱜ ᱠᱟᱛᱷᱟ ᱠᱟᱱᱟ ᱱᱚᱣᱟ ᱫᱚ, ᱩᱱᱤᱭᱟᱜ ᱦᱩᱠᱩᱢ ᱫᱚ ᱱᱤᱛ ᱦᱚᱸ ᱠᱚ ᱫᱚᱦᱚᱭ ᱢᱟᱱᱣᱟ ᱠᱚ, ᱚᱱᱟ ᱢᱮᱱᱛᱮ᱾ ᱮᱠᱮᱱ ᱤᱱᱟᱹ ᱢᱚᱛᱚ ᱫᱚ ᱵᱟᱝ, ᱵᱤᱪᱠᱚᱢ ᱰᱤᱴᱳᱱᱚᱢᱤ ᱨᱮᱵᱚᱱ ᱧᱮᱞᱮᱫ ᱠᱟᱱ ᱠᱷᱟᱡ ᱵᱟᱨ ᱵᱟᱨ ᱫᱚᱦᱲᱟᱜ ᱠᱟᱱᱟ, ᱦᱩᱠᱩᱢ ᱵᱟᱛᱟᱣ ᱢᱮ, ᱡᱤᱣᱮᱫ ᱮᱢ ᱛᱟᱦᱮᱱᱟ, ᱟᱢᱟᱜ ᱜᱮ ᱡᱮ ᱵᱩᱜᱤ ᱦᱩᱭᱩᱜ ᱛᱟᱢ, ᱱᱚᱜᱼᱚ ᱱᱚᱣᱟ ᱠᱟᱛᱷᱟ ᱪᱮᱫᱟᱜ ᱢᱮᱱᱮᱫ ᱠᱟᱱᱟ? ᱤᱥᱥᱚᱨ ᱫᱚ ᱢᱟᱱᱣᱟᱭ ᱫᱩᱞᱟᱹᱲᱮᱫ ᱠᱚᱣᱟ, ᱩᱱᱤ ᱠᱷᱚᱡᱚᱜ ᱠᱟᱱᱟ ᱩᱱᱤᱭᱟᱜ ᱦᱩᱠᱩᱢ ᱫᱚᱦᱚᱭ ᱛᱮ ᱩᱱᱠᱩᱣᱟᱜ ᱡᱤᱭᱚᱱ ᱨᱮ ᱪᱮᱫ ᱵᱷᱟᱹᱞᱟᱹᱭ ᱦᱩᱭᱩᱜ᱾ ᱦᱚᱸ, ᱱᱚᱣᱟ ᱠᱟᱱᱟ ᱟᱥᱚᱞᱟᱜ ᱫᱚ, ᱦᱮᱸ ᱥᱮ ᱵᱟᱝ? ᱟᱨ ᱵᱟᱠᱷᱟᱡ ᱫᱚ ᱦᱩᱠᱩᱢ ᱫᱚᱦᱚᱭ ᱠᱟᱛᱮ ᱡᱩᱫᱤ ᱟᱵᱚᱣᱟᱜ ᱵᱷᱟᱹᱞᱟᱹᱭ ᱵᱟᱝ ᱦᱩᱭᱩᱜ ᱠᱷᱟᱡ ᱪᱮᱫ ᱯᱚᱨᱦᱚ, ᱦᱮᱸ ᱥᱮ ᱵᱟᱝ? ᱤᱥᱥᱚᱨ ᱫᱚ ᱚᱱᱟᱛᱮ ᱠᱷᱚᱡᱚᱜ ᱠᱟᱱᱟ ᱟᱵᱚᱣᱟᱜ ᱵᱷᱟᱹᱞᱟᱹᱭ ᱦᱩᱭᱩᱜ ᱢᱟ᱾ ᱡᱟᱣᱜᱮ ᱤᱧᱟᱹᱜ ᱢᱚᱱᱮ ᱨᱮ ᱤᱧ ᱫᱚ ᱱᱚᱝᱠᱟᱧ ᱢᱮᱱᱟ, ᱦᱩᱠᱩᱢ ᱫᱚ ᱟᱵᱚᱣᱟᱜ ᱨᱩᱠᱷᱤᱭᱟᱹᱣᱟᱜ ᱠᱟᱱᱟ᱾ ᱟᱵᱚ ᱨᱩᱠᱷᱤᱭᱟᱹ ᱫᱚᱦᱚ ᱵᱚᱱ ᱞᱟᱹᱭᱮᱫ ᱠᱟᱱᱟ ᱦᱩᱠᱩᱢ ᱠᱚᱫᱚ, ᱦᱮᱸ ᱥᱮ ᱵᱟᱝ? ᱮᱱᱛᱮ ᱚᱱᱟ ᱦᱩᱠᱩᱢ ᱫᱚᱦᱚᱭ ᱛᱮ ᱟᱵᱚ ᱫᱚ ᱪᱮᱫ ᱠᱟᱱᱟ ᱵᱚᱱ, ᱵᱟᱹᱲᱤᱡ ᱠᱷᱚᱱ ᱵᱚᱱ ᱥᱟᱦᱟᱲᱚᱜ ᱠᱟᱱᱟ᱾ ᱚᱱᱟᱛᱮ ᱤᱥᱥᱚᱨ ᱫᱚᱭ ᱵᱟᱲᱟᱭ ᱜᱮᱭᱟ ᱪᱮᱫ ᱞᱮᱠᱟᱛᱮ ᱟᱡ ᱨᱮᱱ ᱦᱚᱲ ᱠᱚᱫᱚ ᱪᱤᱠᱟ ᱠᱚᱣᱟ, ᱢᱤᱫᱴᱮᱱ ᱜᱷᱮᱨᱟ ᱵᱷᱤᱛᱨᱤ ᱨᱮ ᱫᱚᱦᱚ ᱠᱚ, ᱢᱤᱫᱴᱮᱱ ᱯᱟᱹᱪᱨᱤ ᱵᱷᱤᱛᱨᱤ ᱨᱮ ᱫᱚᱦᱚ ᱠᱚ, ᱡᱮᱢᱚᱱ ᱩᱱᱠᱩ ᱫᱚ ᱚᱱᱟ ᱵᱟᱹᱲᱤᱡ ᱠᱷᱚᱱ ᱠᱚ ᱥᱟᱦᱟᱲ ᱫᱟᱲᱮᱭᱟᱜ ᱟᱨ ᱵᱩᱜᱤᱭᱟᱜ ᱠᱚ ᱠᱟᱹᱢᱤ ᱫᱟᱲᱮᱭᱟᱜ᱾ ᱚᱱᱟᱛᱮ ᱟᱹᱰᱤ ᱞᱮᱠ ᱠᱟᱱ ᱛᱟᱵᱚ ᱟᱵᱚ ᱛᱮᱦᱮᱧ ᱡᱮ ᱤᱥᱥᱚᱨᱟᱜ ᱦᱩᱠᱩᱢ ᱵᱚᱱ ᱫᱚᱦᱚᱭᱟ᱾ ᱢᱮᱱᱮᱫ ᱠᱟᱱᱟ ᱱᱚᱰᱮ, ᱯᱨᱚᱵᱷᱩ ᱟᱢᱨᱮᱱ ᱤᱥᱥᱚᱨ ᱵᱚᱛᱚᱨᱟᱭ ᱢᱮ, ᱩᱱᱤᱭᱟᱜ ᱥᱟᱱᱟᱢ ᱦᱚᱨ ᱠᱚᱨᱮ ᱛᱟᱲᱟᱢ ᱢᱮ, ᱦᱮᱸ, ᱩᱱᱤ ᱫᱩᱞᱟᱹᱲᱮᱢ᱾ ᱯᱨᱚᱵᱷᱩ ᱟᱢᱨᱮᱱ ᱤᱥᱥᱚᱨ ᱵᱟᱲᱮ ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱡᱤᱣᱤ ᱛᱮ ᱪᱤᱠᱟᱹᱭ ᱢᱮ, ᱥᱮᱵᱟᱣᱟᱭ ᱢᱮ᱾ ᱛᱤᱱᱟᱹᱜ ᱥᱚᱨᱚᱥ ᱠᱟᱛᱷᱟ ᱱᱚᱰᱮ ᱧᱟᱢᱚᱜ ᱠᱟᱱᱟ, ᱥᱮ ᱵᱟᱝ? ᱟᱨ ᱱᱚᱜᱼᱚ ᱱᱚᱣᱟ ᱜᱮ ᱤᱥᱥᱚᱨ ᱫᱚ ᱠᱷᱚᱡᱚᱜ ᱠᱟᱱᱟ, ᱯᱨᱚᱵᱷᱩ ᱟᱢᱨᱮᱱ ᱤᱥᱥᱚᱨ ᱵᱚᱛᱚᱨᱟᱭ ᱢᱮ, ᱩᱱᱤᱭᱟᱜ ᱥᱟᱱᱟᱢ ᱦᱚᱨ ᱠᱚᱨᱮ ᱛᱟᱲᱟᱢ ᱢᱮ, ᱩᱱᱤ ᱫᱩᱞᱟᱹᱲᱮᱢ, ᱯᱨᱚᱵᱷᱩ ᱟᱢᱨᱮᱱ ᱤᱥᱥᱚᱨ ᱵᱟᱲᱮ ᱟᱢᱟᱜ ᱜᱚᱴᱟ ᱢᱚᱱ ᱛᱮ ᱟᱨ ᱜᱚᱴᱟ ᱡᱤᱣᱤ ᱛᱮ ᱪᱤᱠᱟᱹᱭ ᱢᱮ, ᱥᱮᱵᱟᱣᱟᱭ ᱢᱮ᱾ ᱛᱮᱦᱮᱧᱟᱜ ᱡᱩᱜᱽ ᱨᱮ, ᱛᱮᱦᱮᱧᱟᱜ ᱯᱤᱲᱦᱤ ᱨᱮᱵᱚᱱ ᱧᱮᱞ ᱞᱮᱠᱷᱟᱱ, ᱱᱚᱜᱼᱚ ᱱᱚᱣᱟ ᱫᱮᱣᱟ ᱥᱮᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱟᱭᱢᱟ ᱛᱮᱦᱮᱧ ᱢᱮᱱᱟᱜ ᱠᱚᱣᱟ ᱚᱠᱚᱭ ᱫᱚ ᱫᱷᱚᱱ ᱫᱩᱨᱤᱵᱽ ᱠᱚ ᱥᱮᱣᱟᱣᱟᱜ ᱠᱟᱱᱟ᱾ ᱟᱭᱢᱟ ᱱᱚᱝᱠᱟᱱ ᱦᱚᱲ ᱢᱮᱱᱟᱜ ᱠᱚᱣᱟ ᱚᱠᱚᱭ ᱫᱚ ᱵᱩᱨᱩ, ᱪᱟᱹᱴᱟᱹᱭᱱᱤ ᱠᱚ, ᱜᱟᱰᱟ ᱥᱚᱰᱚᱜ, ᱥᱤᱧ ᱪᱟᱸᱫᱳ, ᱧᱤᱫᱟᱹ ᱫᱚᱠᱚ ᱪᱤᱠᱟᱹ ᱠᱟᱱᱟ? ᱫᱮᱣᱟ ᱥᱮᱣᱟ ᱠᱟᱱᱟ᱾ ᱢᱮᱱᱠᱷᱟᱱ ᱟᱢ ᱟᱨ ᱤᱧ ᱟᱵᱚ ᱥᱚᱥᱛᱚᱨ ᱵᱚᱱ ᱯᱟᱲᱦᱟᱜ ᱠᱟᱱ ᱦᱚᱲ ᱫᱚ ᱪᱮᱫ? ᱢᱤᱫ ᱜᱚᱴᱮᱱ ᱜᱮᱭᱟ ᱩᱱᱤ ᱤᱥᱥᱚᱨ, ᱚᱱᱮ ᱚᱠᱚᱭ ᱠᱟᱱᱟᱭ? ᱥᱤᱥᱤᱨᱡᱟᱹᱣᱤᱡ, ᱦᱮᱸ ᱥᱮ ᱵᱟᱝ? ᱦᱚᱸᱜᱼᱚ ᱱᱚᱣᱟ ᱠᱟᱱᱟ ᱟᱵᱚ ᱞᱟᱹᱜᱤᱫ ᱫᱚ᱾ ᱚᱱᱮ ᱵᱚᱱ ᱪᱮᱫ ᱠᱮᱫ ᱱᱚᱣᱟ ᱦᱚᱸ, ᱟᱢ ᱮᱥᱠᱟᱨ ᱜᱮ, ᱟᱢ ᱫᱚ ᱥᱮᱨᱢᱟ ᱟᱨ ᱥᱮᱨᱢᱟ ᱠᱚ ᱨᱮᱭᱟᱜ ᱦᱚᱸᱢ ᱪᱤᱠᱟᱹ ᱟᱠᱟᱫ? ᱥᱤᱨᱡᱟᱹᱣ ᱟᱠᱟᱫ᱾ ᱩᱱᱤ ᱡᱤᱣᱤ ᱤᱥᱥᱚᱨ ᱜᱮ᱾ ᱚᱱᱟ ᱛᱮᱜᱮ ᱵᱚᱱ ᱪᱮᱫ ᱠᱮᱫ ᱥᱮᱨᱢᱟ ᱠᱚ ᱨᱮᱭᱟᱜ ᱥᱮᱨᱢᱟ᱾ ᱢᱮᱛᱟᱜ ᱢᱮ, ᱥᱟᱱᱟᱢᱟᱜ ᱨᱮ ᱥᱤᱨᱡᱟᱹᱣᱤᱡ ᱫᱚ ᱚᱠᱚᱭ ᱠᱟᱱᱟᱭ? ᱩᱱᱤ ᱤᱥᱥᱚᱨ ᱠᱟᱱ ᱜᱮᱭᱟ᱾ ᱥᱮᱨᱢᱟ ᱨᱮ ᱛᱤᱱᱟᱹᱜ ᱢᱮᱱᱟᱜ ᱟᱨ ᱥᱟᱱᱟᱢᱟᱜ ᱜᱮ ᱩᱱᱤ ᱤᱥᱥᱚᱨ ᱜᱮ ᱪᱤᱠᱟᱹᱣ ᱠᱟᱜᱼᱟᱭ? ᱥᱤᱨᱡᱟᱹᱣ ᱟᱠᱟᱫᱟ᱾ ᱚᱱᱟ ᱤᱭᱟᱹᱛᱮ ᱢᱟᱱᱚᱛᱟᱱ ᱠᱚ, ᱥᱟᱹᱨᱤᱜᱮ ᱱᱚᱜᱼᱚ ᱱᱚᱣᱟ ᱯᱟᱴ ᱚᱸᱰᱮ ᱵᱚᱱ ᱪᱮᱫ ᱟᱹᱜᱩ ᱠᱮᱫ ᱱᱤᱛ ᱫᱷᱟᱹᱵᱤᱡ, ᱥᱮ ᱱᱚᱜᱼᱚᱭ ᱵᱚᱱ ᱪᱮᱫ ᱠᱮᱫ ᱛᱮᱦᱮᱧ, ᱱᱚᱣᱟ ᱫᱚ ᱟᱵᱚᱣᱟᱜ ᱡᱤᱭᱚᱱ ᱨᱮ ᱦᱩᱭᱩᱜ ᱡᱟᱹᱨᱩᱲ ᱠᱟᱱᱟ᱾ ᱢᱤᱠᱟ 6 ᱨᱮᱭᱟᱜ 1 ᱠᱷᱚᱱ 8 ᱨᱮᱫᱚ ᱟᱹᱰᱤ ᱵᱤᱥᱮᱥ ᱠᱟᱛᱷᱟ ᱜᱮ ᱧᱟᱢᱚᱜᱚᱜ ᱠᱟᱱᱟ, ᱢᱮᱱᱮᱫ ᱠᱟᱱᱟ᱾ ᱟᱹᱰᱤ ᱵᱤᱥᱮᱥ ᱫᱚ ᱱᱚᱜᱼᱚᱭ, ᱦᱚᱠ ᱮᱢ ᱠᱟᱹᱢᱤ, ᱟᱨ ᱫᱟᱭᱟᱢ ᱫᱩᱞᱟᱹᱲ, ᱟᱨ ᱤᱥᱥᱚᱨ ᱥᱟᱶᱛᱮ ᱱᱤᱫᱷᱟᱹᱱ ᱨᱮᱢ ᱛᱟᱲᱟᱢ᱾ ᱱᱚᱣᱟ ᱠᱷᱚᱱ ᱢᱟᱨᱟᱝ ᱫᱚ ᱟᱨ ᱪᱮᱫ ᱦᱩᱭ ᱫᱟᱲᱮᱭᱟᱜᱼᱟ? ᱤᱥᱨᱟᱭᱮᱞ ᱠᱚ ᱚᱠᱛᱮ ᱨᱮ ᱟᱹᱰᱤ ᱟᱭᱢᱟ ᱫᱚ, ᱟᱭᱢᱟ ᱫᱟᱲᱮ ᱠᱚ ᱥᱟᱢᱟᱝ ᱠᱮᱫᱟ, ᱟᱭᱢᱟ ᱫᱟᱲᱮ ᱠᱚ ᱥᱟᱢᱟᱝ ᱠᱮᱫᱟ᱾ ᱟᱨ ᱫᱟᱲᱮ ᱥᱟᱢᱟᱝ ᱠᱟᱛᱮ ᱩᱱᱠᱩ ᱫᱚ ᱪᱮᱫ ᱠᱚ ᱪᱤᱠᱟᱹ ᱠᱮᱫᱟ? ᱵᱟᱹᱲᱤᱡ ᱠᱚ ᱠᱟᱹᱢᱤ ᱠᱮᱫᱟ, ᱡᱚᱨ ᱡᱩᱞᱩᱢ, ᱨᱮᱸᱜᱮᱡ, ᱴᱩᱣᱟᱹᱨ, ᱟᱢᱟᱨ, ᱩᱱᱠᱩ ᱠᱚ ᱪᱤᱠᱟ ᱠᱮᱫᱟ? ᱩᱱᱠᱩ ᱵᱮᱦᱚᱠ ᱠᱚ ᱠᱟᱹᱢᱤᱭᱮᱫ ᱠᱚᱣᱟ ᱩᱱᱠᱩ ᱫᱚ᱾ ᱚᱱᱟ ᱤᱭᱟᱹᱛᱮ ᱱᱚᱰᱮ ᱢᱮᱱᱮᱫ ᱠᱟᱱᱟ, ᱦᱚᱠ ᱮᱢ ᱠᱟᱹᱢᱤ ᱟᱨ ᱫᱟᱭᱟᱢ ᱫᱩᱞᱟᱹᱲ ᱟᱨ ᱱᱤᱨᱟᱹᱭ ᱛᱮᱢ ᱛᱟᱲᱟᱢ ᱠᱷᱟᱡ ᱫᱚ ᱪᱮᱫ ᱦᱩᱭ ᱫᱟᱲᱮᱭᱟᱜᱼᱟ ᱚᱱᱟ ᱠᱷᱚᱱ ᱢᱟᱨᱟᱝ? ᱛᱮᱦᱮᱧ ᱟᱵᱚ ᱦᱚᱸ ᱚᱱᱟ ᱠᱟᱛᱷᱟ ᱟᱵᱚ ᱞᱟᱹᱭᱮᱫ ᱠᱟᱱᱟ᱾ ᱦᱩᱭ ᱫᱟᱲᱮᱭᱟᱜᱼᱟ ᱟᱵᱚ ᱫᱚ ᱫᱮᱣᱟ ᱥᱮᱵᱟ ᱞᱟᱹᱜᱤᱫ ᱵᱚᱱ ᱪᱟᱞᱟᱜᱼᱟ ᱜᱤᱨᱡᱟᱹ ᱚᱲᱟᱜ ᱠᱚ, ᱜᱮᱞᱟ ᱦᱤᱸᱥ ᱠᱚᱵᱚᱱ ᱮᱢᱟ, ᱟᱨ ᱟᱭᱢᱟ ᱵᱚᱱ ᱠᱟᱹᱢᱤᱭᱟ᱾ ᱟᱨ ᱵᱚᱱ ᱨᱚᱲᱟ, "ᱵᱟᱝ, ᱤᱧ ᱫᱚᱧ ᱪᱟᱞᱟᱜ ᱠᱟᱱᱟ ᱜᱤᱨᱡᱟᱹ ᱦᱚᱸ, ᱤᱧ ᱫᱚ ᱜᱮᱞᱟ ᱦᱤᱸᱥ ᱤᱧ ᱮᱢᱮᱫ ᱠᱟᱱᱟ", ᱢᱮᱱᱠᱷᱟᱱ ᱟᱯᱱᱟᱨ ᱟᱰᱮ ᱯᱟᱥᱮ ᱨᱮᱱ ᱦᱚᱲ ᱱᱤᱡᱮ ᱞᱮᱠᱟ ᱵᱟᱵᱚᱱ ᱫᱩᱞᱟᱹᱲ ᱠᱚ, ᱥᱮ ᱩᱱᱤᱭᱟᱜ ᱦᱩᱠᱩᱢ ᱛᱟᱵᱮᱨ ᱨᱮ ᱵᱟᱵᱚᱱ ᱛᱟᱦᱮᱱ, ᱛᱚᱵᱮ ᱫᱚ ᱯᱟᱥᱮᱡ ᱟᱵᱚ ᱦᱚᱸᱵᱚᱱ ᱪᱤᱠᱟᱹᱜ ᱠᱟᱱᱟ, ᱜᱷᱟᱸᱡᱮᱲᱚᱜ ᱠᱟᱱᱟ ᱵᱚᱱ, ᱥᱟᱺᱜᱤᱧ ᱵᱚᱱ ᱪᱟᱞᱟᱜ ᱠᱟᱱᱟ᱾ ᱚᱱᱟ ᱤᱭᱟᱹᱛᱮ ᱢᱤᱫᱴᱮᱱ ᱵᱚᱫᱚᱞ ᱡᱟᱹᱨᱩᱲᱟ᱾ ᱩᱱᱤ ᱡᱳᱥᱟᱭᱟ ᱨᱟᱡᱟ ᱢᱤᱫᱴᱮᱱ ᱵᱚᱫᱚᱞ ᱟᱹᱜᱩ ᱠᱮᱫ ᱞᱮᱠᱟ ᱩᱱᱤᱭᱟᱜ ᱨᱟᱡᱽ ᱨᱮ᱾ ᱩᱱᱤ ᱠᱷᱚᱱ ᱞᱟᱦᱟ ᱨᱮᱱ ᱨᱟᱡᱟ ᱠᱚᱫᱚ ᱵᱟᱹᱲᱤᱡ ᱠᱚ ᱠᱟᱹᱢᱤ ᱠᱮᱫᱟ, ᱩᱱᱤ ᱪᱮᱫ ᱢᱤᱫᱴᱮᱱ ᱵᱚᱫᱚᱞ ᱟᱹᱜᱩ ᱠᱮᱫᱟ, ᱢᱮᱛᱟᱜ ᱢᱮ ᱤᱥᱥᱚᱨ ᱥᱮᱱ ᱟᱡ ᱨᱮᱱ ᱦᱚᱲ ᱠᱚ ᱪᱤᱠᱟᱹ ᱠᱚ ᱟᱹᱭᱩᱨ ᱟᱹᱜᱩ ᱠᱮᱫ ᱠᱚᱣᱟᱭ᱾ ᱟᱨ ᱛᱮᱦᱮᱧ ᱟᱵᱚ ᱦᱚᱸ ᱚᱱᱠᱟ ᱠᱟᱱᱟ, ᱟᱵᱚ ᱦᱚᱸ ᱦᱚᱲ ᱤᱥᱥᱚᱨ ᱥᱮᱫ ᱵᱚᱱ ᱪᱤᱠᱟ ᱠᱚᱵᱚᱱ ᱟᱹᱭᱩᱨ ᱟᱹᱜᱩ ᱠᱚᱵᱚᱱ᱾ ᱟᱨ ᱱᱚᱝᱠᱟ ᱞᱮᱠᱟᱛᱮ ᱤᱥᱥᱚᱨᱟᱜ ᱜᱮ ᱢᱟᱱ ᱟᱨ ᱢᱚᱦᱤᱢᱟ ᱫᱚ ᱦᱩᱭᱩᱜᱼᱟ᱾ ᱟᱨ ᱱᱚᱣᱟ ᱦᱚᱸᱵᱚᱱ ᱵᱟᱰᱟᱭ ᱠᱟᱜ ᱢᱟ ᱡᱮ ᱱᱚᱣᱟ ᱵᱚᱫᱚᱞ ᱫᱚ ᱚᱱᱮ ᱩᱱᱨᱮ ᱦᱩᱭᱩᱜᱼᱟ, ᱛᱤᱱᱨᱮ ᱟᱵᱚ ᱯᱟᱹᱦᱤᱞ ᱫᱚ ᱟᱵᱚᱣᱟᱜ ᱡᱤᱭᱚᱱ ᱨᱮ ᱤᱥᱥᱚᱨ ᱴᱷᱟᱹᱭ ᱵᱚᱱ ᱟᱲᱟᱜ ᱟᱭ, ᱥᱮ ᱤᱥᱥᱚᱨᱟᱜ ᱦᱩᱠᱩᱢ ᱟᱵᱚ ᱨᱮ ᱛᱟᱦᱮᱱ, ᱟᱨ ᱚᱱᱠᱟ ᱞᱮᱠᱟᱛᱮ ᱱᱚᱣᱟ ᱵᱚᱫᱚᱞ ᱫᱚ ᱦᱩᱭ ᱫᱟᱲᱮᱭᱟᱜᱼᱟ᱾ ᱟᱨ ᱵᱟᱝᱠᱷᱟᱱ ᱱᱚᱣᱟ ᱵᱚᱫᱚᱞ ᱟᱹᱜᱩ ᱫᱚ ᱢᱩᱥᱠᱤᱞ ᱜᱮᱭᱟ᱾ ᱟᱨ ᱤᱥᱥᱚᱨ ᱫᱚ ᱚᱱᱟᱜᱮ ᱠᱷᱚᱡᱚᱜ ᱠᱟᱱᱟ, ᱡᱮ ᱩᱱᱤ ᱵᱚᱱ ᱫᱩᱞᱟᱹᱲᱤ ᱜᱚᱴᱟ ᱢᱚᱱ ᱛᱮ, ᱜᱚᱴᱟ ᱡᱤᱣᱤ ᱛᱮ, ᱜᱚᱴᱟ ᱫᱟᱲᱮ ᱛᱮ, ᱟᱨ ᱚᱱᱠᱟ ᱞᱮᱠᱟᱛᱮ ᱰᱷᱮᱨ ᱦᱚᱲ ᱦᱚᱸ ᱟᱵᱚ ᱥᱮᱫ ᱵᱚᱱ ᱟᱹᱜᱩ ᱫᱟᱲᱮᱭᱟᱠᱚ᱾ ᱟᱫᱚ ᱢᱟᱱᱚᱛᱟᱱ ᱠᱚ, ᱦᱚᱸᱜᱼᱚᱭ ᱵᱚᱱ ᱪᱮᱫ ᱠᱮᱫ ᱛᱮᱦᱮᱧ ᱱᱚᱣᱟ ᱯᱟᱴ, ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ, ᱤᱭᱩᱴᱤᱭᱩᱵᱽ ᱨᱮᱵᱚᱱ ᱫᱚᱦᱚ ᱫᱟᱲᱮᱭᱟᱜᱼᱟ, ᱡᱮᱢᱚᱱ ᱱᱚᱰᱮ ᱟᱞᱮ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱜ᱾ ᱤᱥᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱫᱩᱞᱟᱹᱲ ᱛᱮ ᱯᱮᱨᱮᱡ ᱢᱟᱨᱟᱝ ᱡᱤᱣᱮᱫ ᱤᱥᱥᱚᱨ ᱠᱟᱱᱟᱢ, ᱟᱨ ᱥᱟᱢᱵᱲᱮᱢ ᱫᱩᱞᱟᱹᱲ ᱠᱟᱜ ᱞᱮᱭᱟ᱾ ᱛᱮᱦᱮᱧ ᱱᱚᱜᱼᱚ ᱱᱚᱝᱠᱟᱱᱟᱜ ᱟᱹᱛ ᱟᱨ ᱚᱯᱥᱚᱨ ᱠᱚᱢ ᱫᱟᱱ ᱠᱟᱜ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ᱾ ᱥᱟᱹᱨᱤᱜᱮ ᱯᱨᱚᱵᱷᱩ, ᱟᱢ ᱫᱚᱢ ᱫᱩᱞᱟᱹᱲ ᱠᱟᱜ ᱞᱮᱭᱟ, ᱫᱟᱭᱟᱣ ᱠᱟᱜ ᱞᱮᱭᱟᱢ, ᱟᱨᱮᱢ ᱠᱷᱚᱡᱚᱜ ᱠᱟᱱᱟ ᱟᱢᱟᱜ ᱦᱩᱠᱩᱢ ᱛᱟᱵᱮᱨ ᱨᱮᱞᱮ ᱛᱟᱦᱮᱱ, ᱡᱮᱢᱚᱱ ᱟᱞᱮᱭᱟᱜ ᱡᱤᱭᱚᱱ ᱨᱮᱫᱚ ᱵᱷᱟᱹᱜᱤ ᱟᱨ ᱵᱷᱟᱹᱞᱟᱹᱭ ᱦᱩᱭ ᱫᱟᱲᱮᱭᱟᱜ᱾ ᱵᱟᱵᱟ ᱤᱥᱥᱚᱨ, ᱛᱮᱦᱮᱧᱟᱜ ᱫᱤᱱ ᱨᱮ ᱥᱩᱨ ᱟᱨ ᱥᱟᱺᱜᱤᱧ ᱠᱷᱚᱱ ᱛᱤᱱᱟᱹᱜ ᱠᱚ ᱪᱮᱫ ᱥᱮ ᱠᱚ ᱟᱸᱡᱚᱢ ᱠᱮᱫ, ᱩᱱᱠᱩ ᱥᱟᱶᱛᱮᱢ ᱦᱩᱭᱩᱜᱼᱟ ᱯᱨᱚᱵᱷᱩ, ᱩᱱᱠᱩ ᱦᱚᱸ ᱜᱚᱲᱚᱢ ᱵᱷᱚᱨ ᱠᱚᱣᱟ, ᱡᱮᱢᱚᱱ ᱟᱢᱟᱜ ᱦᱩᱠᱩᱢ ᱨᱮᱠᱚ ᱛᱟᱦᱮᱱ ᱛᱮ ᱡᱟᱣᱜᱮ ᱩᱱᱠᱩᱣᱟᱜ ᱡᱤᱭᱚᱱ ᱨᱮ ᱵᱷᱟᱹᱞᱟᱹᱭ ᱦᱩᱭ ᱫᱟᱲᱮᱭᱟᱜ ᱯᱨᱚᱵᱷᱩ᱾ ᱵᱟᱲᱟᱭ ᱠᱟᱱᱟᱞᱮ ᱯᱨᱚᱵᱷᱩ, ᱥᱟᱹᱨᱤᱜᱮ ᱟᱞᱮ ᱫᱚ ᱱᱚᱣᱟ ᱫᱷᱟᱹᱨᱛᱤ ᱨᱮᱭᱟᱜ ᱢᱩᱪᱟᱹᱫ ᱚᱠᱛᱮ ᱞᱮ ᱛᱟᱦᱮᱱ ᱠᱟᱱ, ᱟᱨ ᱥᱟᱭᱛᱟᱱ ᱵᱟᱹᱭᱨᱤ ᱩᱱᱟᱹᱜ ᱜᱮ ᱠᱟᱹᱢᱤ, ᱡᱮᱢᱚᱱ ᱟᱞᱮᱭᱟᱜ ᱱᱚᱣᱟ ᱫᱷᱚᱨᱚᱢ ᱨᱮᱭᱟᱜ ᱠᱟᱹᱢᱤ ᱠᱚᱫᱚ ᱚᱱᱟ ᱠᱟᱹᱭ ᱥᱮᱫ ᱟᱹᱭᱩᱨ ᱞᱮ, ᱢᱮᱱᱠᱷᱟᱱ ᱵᱟᱵᱟ ᱤᱥᱥᱚᱨ, ᱟᱞᱮ ᱫᱚᱞᱮ ᱵᱷᱚᱨᱥᱟᱣ ᱠᱟᱱᱟ ᱟᱢ ᱴᱷᱮᱡ᱾ ᱟᱢ ᱫᱚ ᱥᱟᱹᱨᱤ ᱟᱨ ᱡᱤᱣᱮᱫ ᱤᱥᱥᱚᱨ ᱠᱟᱱᱟᱢ᱾ ᱟᱢᱜᱮ ᱫᱟᱲᱮᱢ ᱮᱢᱟ ᱞᱮᱭᱟ, ᱡᱮᱢᱚᱱ ᱩᱱᱤ ᱥᱚᱭᱛᱟᱱ ᱵᱟᱹᱞᱤ ᱞᱮ ᱵᱷᱟᱜᱟᱣᱮ, ᱟᱨ ᱚᱱᱠᱟ ᱞᱮᱠᱟᱛᱮ ᱱᱚᱣᱟ ᱢᱩᱪᱟᱹᱫ ᱚᱠᱛᱮ ᱨᱮᱦᱚᱸ ᱯᱟᱹᱛᱭᱟᱹᱣ ᱞᱮ ᱛᱟᱦᱮᱱ, ᱟᱢ ᱨᱮ ᱵᱷᱚᱨᱥᱟ ᱠᱟᱞᱮ ᱛᱟᱦᱮᱱ᱾ ᱟᱨ ᱚᱱᱠᱟ ᱞᱮᱠᱟᱛᱮ ᱢᱟᱱᱮ ᱟᱢ ᱨᱮᱱ ᱦᱚᱯᱚᱱ ᱡᱤᱥᱩ ᱢᱟᱹᱥᱤ ᱟᱹᱰᱤ ᱩᱥᱟᱹᱨᱟᱭ ᱦᱤᱡᱩᱜ ᱠᱟᱱ ᱫᱚᱥᱟᱨ ᱫᱚᱢ ᱟᱡ ᱨᱮᱱ ᱠᱚ ᱤᱫᱤ, ᱚᱱᱟ ᱨᱮ ᱟᱞᱮ ᱦᱚᱸᱞᱮ ᱦᱩᱭ ᱫᱟᱲᱮᱭᱟᱜ ᱯᱨᱚᱵᱷᱩ᱾ ᱥᱟᱱᱟᱢ ᱠᱚ ᱟᱢᱟᱜ ᱛᱤ ᱨᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱟᱹᱢᱤ ᱠᱚ ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱛᱮᱦᱮᱧᱟᱜ ᱯᱟᱴ ᱦᱚᱸ ᱟᱹᱰᱤ ᱢᱚᱡᱽ ᱵᱚᱱ ᱪᱮᱫ ᱠᱮᱜᱼᱟ, ᱟᱨ ᱱᱩᱠᱩ ᱢᱟᱦᱟᱥᱚᱭ ᱠᱚ ᱚᱱᱮ ᱠᱚ ᱵᱩᱡᱷᱟᱹᱣᱟᱫ ᱵᱚᱱ, ᱚᱱᱟ ᱤᱫᱤ ᱛᱮ ᱟᱹᱰᱤ ᱟᱹᱰᱤ ᱥᱟᱨᱦᱟᱣ᱾ ᱟᱨ ᱟᱯᱮ ᱛᱤᱱᱟᱹᱜ ᱤᱭᱩᱴᱤᱭᱩᱵᱽ ᱛᱮᱯᱮ ᱡᱚᱲᱟᱜ ᱠᱟᱱ, ᱟᱸᱡᱚᱢᱮᱫ ᱠᱟᱱ ᱟᱨ ᱯᱮ ᱧᱮᱞᱮᱫ ᱠᱟᱱ, ᱟᱯᱮ ᱦᱚᱸ ᱟᱹᱰᱤ ᱟᱹᱰᱤ ᱥᱟᱨᱦᱟᱣ᱾ ᱟᱨᱦᱚᱸ ᱫᱟᱨᱟᱭ ᱠᱟᱱ ᱥᱚᱯᱛᱟ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾